ᱦᱚᱯᱚᱱ ᱵᱟᱹᱵᱩ, ᱟᱹᱰᱤ ᱟᱹᱰᱤ ᱥᱟᱨᱦᱟᱣ᱾ ᱪᱚᱞᱚ, ᱯᱷᱟᱥᱴ ᱨᱮᱢ ᱡᱚᱭᱮᱱ ᱟᱠᱟᱱᱟ᱾ ᱪᱮᱫ ᱮᱢ ᱪᱤᱠᱟᱹᱭᱟ ᱱᱤᱛᱚᱜ ᱫᱚ? ᱛᱟᱨᱟᱥ ᱚᱯᱷᱤᱥᱤᱭᱟᱞ, ᱥᱟᱹᱜᱩᱱ ᱫᱟᱨᱟᱢ ᱞᱟᱭᱤᱵᱷ ᱨᱮ᱾ ᱥᱚᱱᱛᱳᱥ, ᱡᱚᱦᱟᱨ ᱜᱮ᱾ ᱪᱮᱫ ᱮᱢ ᱪᱤᱠᱟᱹᱭᱮᱫᱼᱟ ᱦᱚᱯᱚᱱ ᱵᱟᱹᱵᱩ ᱱᱤᱛᱚᱜ? ᱛᱟᱨᱟᱥ ᱚᱯᱷᱤᱥᱤᱭᱟᱞ, ᱛᱮᱦᱮᱧ ᱡᱟᱦᱟᱸ ᱥᱮᱛᱟᱜ ᱨᱮ ᱵᱷᱤᱰᱤᱭᱳ ᱟᱯᱞᱳᱰ ᱦᱩᱭ ᱞᱮᱱ ᱫᱚ, ᱚᱱᱟ ᱫᱚ ᱚᱠᱟ ᱯᱷᱳᱱ ᱛᱮ ᱟᱯᱞᱳᱰ ᱦᱩᱭ ᱞᱮᱱᱟ? ᱡᱟᱦᱟᱸ ᱱᱟᱣᱟ ᱯᱷᱳᱱ, ᱚᱱᱟ ᱯᱷᱳᱱ ᱛᱮ ᱥᱮ ᱪᱮᱫ? ᱵᱟᱝ ᱜᱮ, ᱵᱟᱝ ᱜᱮ᱾ ᱥᱚᱱᱛᱳᱥ, ᱵᱟᱝ ᱜᱮ, ᱢᱩᱴ ᱠᱚᱫᱚ ᱵᱟᱝ ᱜᱮ, ᱴᱷᱤᱠ ᱜᱮᱭᱟ᱾ ᱵᱟᱝ ᱜᱮ, ᱵᱟᱝ ᱜᱮ, ᱚᱱᱠᱟ ᱫᱚ ᱪᱮᱫ ᱦᱚᱸ ᱜᱮ ᱵᱟᱝ᱾ ᱵᱟᱵᱞᱩ ᱥᱟᱸᱜᱟᱛ, ᱡᱚᱦᱟᱨ ᱜᱮ᱾ ᱥᱚᱨᱤ, ᱵᱟᱵᱞᱩ ᱦᱟᱸᱥᱫᱟ, ᱡᱚᱦᱟᱨ ᱜᱮ᱾ ᱵᱟᱝ ᱜᱮ, ᱞᱟᱸᱜᱟ ᱠᱚᱫᱚ ᱵᱟᱝ ᱜᱮ᱾ ᱟᱨ ᱚᱱᱛᱮ ᱨᱮ ᱩᱱᱤ ᱛᱮᱦᱮᱧ ᱢᱟ ᱨᱟᱢ ᱱᱚᱵᱚᱢᱤ, ᱛᱚ ᱚᱱᱟ ᱠᱚ ᱚᱱᱛᱮ ᱨᱮ ᱯᱩᱡᱟᱹ ᱠᱚ ᱦᱩᱭᱩᱜ ᱜᱮᱭᱟ ᱥᱮ ᱵᱟᱝ ᱜᱮ? ᱫᱮᱵᱮᱱᱫᱨᱚ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱚ, ᱛᱟᱦᱞᱮ ᱪᱟᱸᱫᱚ ᱵᱚᱱ ᱧᱮᱞᱮᱫ ᱠᱚᱣᱟ ᱵᱟᱝ ᱯᱷᱳᱱ ᱛᱮ? ᱱᱟᱯᱟᱭ ᱠᱟᱛᱷᱟ ᱠᱟᱱᱟ ᱚᱱᱟ ᱦᱚᱸ᱾ ᱚᱱᱟ ᱫᱚ ᱨᱟᱢ ᱱᱚᱵᱚᱢᱤ ᱡᱟᱦᱟᱸ, ᱪᱮᱫ ᱠᱚ ᱞᱟᱹᱭᱟ, ᱨᱟᱢ ᱱᱚᱵᱚᱢᱤ ᱢᱤᱫᱴᱟᱝ ᱯᱩᱡᱟᱹ ᱵᱟᱝ ᱦᱩᱭᱩᱜ ᱜᱮᱭᱟ, ᱛᱚ ᱞᱚᱠᱠᱷᱤᱢᱚᱱᱤ, ᱡᱚᱦᱟᱨ ᱜᱮ᱾ ᱦᱳᱭ, ᱚᱱᱟ ᱫᱚ ᱛᱟᱨᱟᱥ ᱜᱮ ᱮᱠᱢᱟᱛᱨᱚ ᱞᱟᱹᱭ ᱫᱟᱲᱮᱭᱟᱜᱼᱟ ᱡᱮ ᱪᱟᱸᱫᱚ ᱪᱮᱫ ᱞᱮᱠᱟᱭ ᱧᱮᱞ ᱠᱮᱫᱮᱭᱟᱭ ᱡᱩᱢ ᱠᱟᱛᱮ᱾ ᱛᱟᱨᱟ ᱜᱮ ᱪᱟᱜ ᱮ ᱧᱮᱞ ᱠᱟᱫᱮᱭᱟᱭ ᱥᱮ ᱪᱮᱫ ᱠᱮ ᱡᱟᱹᱱᱤ᱾ ᱟᱹᱣᱨᱤᱭᱟ, ᱩᱱᱟᱹᱜ ᱞᱚᱜᱚᱱ ᱫᱚ ᱚᱠᱚᱭ ᱡᱚᱢ ᱞᱟᱹᱜᱤᱫ ᱟᱭ? ᱢᱟᱥᱮ ᱦᱚᱯᱚᱱ ᱵᱟᱹᱵᱩ, ᱟᱢᱮᱢ ᱡᱚᱢ ᱠᱮᱜᱼᱟ ᱥᱮ ᱪᱮᱫ? ᱛᱮᱦᱮᱧ ᱫᱚ ᱪᱮᱫ ᱯᱮ ᱩᱛᱩ ᱠᱮᱜᱼᱟ ᱟᱫᱚ? ᱟᱪᱪᱷᱟ ᱦᱚᱯᱚᱱ ᱵᱟᱹᱵᱩ, ᱟᱫᱚ ᱱᱚᱣᱟ ᱨᱮᱫᱚ ᱵᱷᱤᱰᱤᱭᱳ ᱠᱚᱫᱚᱢ ᱟᱯᱞᱳᱰᱮᱜᱼᱟ ᱥᱮ ᱵᱟᱝ ᱜᱮ? ᱪᱮᱫ ᱦᱚᱸ ᱜᱮ ᱵᱟᱝ ᱜᱮ, ᱵᱟᱵᱞᱩ ᱦᱟᱸᱥᱫᱟ, ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚ ᱪᱮᱫ ᱠᱚᱯᱮ ᱪᱤᱠᱟᱹᱭᱮᱫ ᱛᱟᱵᱚᱣᱟ, ᱵᱟᱵᱞᱩ ᱦᱟᱸᱥᱫᱟ? ᱟᱪᱪᱷᱟ, ᱵᱟᱢ ᱵᱟᱲᱟᱭᱟ, ᱪᱚᱞᱚ, ᱱᱟᱯᱟᱭ ᱠᱟᱛᱷᱟ ᱠᱟᱱᱟ᱾ ᱥᱟᱱᱛᱳᱥᱮ ᱠᱩᱞᱤ ᱠᱮᱫ ᱢᱮᱭᱟᱭ, ᱪᱮᱫ ᱞᱮᱠᱟᱢ ᱧᱮᱞ ᱠᱮᱫᱮᱭᱟ ᱪᱟᱸᱫᱚ? ᱥᱢᱟᱨᱴᱤ ᱵᱚᱞᱨᱟᱢ, ᱡᱚᱦᱟᱨ ᱜᱮ᱾ ᱞᱚᱠᱠᱷᱤᱢᱚᱱᱤ ᱫᱮᱵᱤ, ᱚᱞᱪᱤᱠᱤ ᱛᱮᱫᱚ ᱟᱞᱚᱵᱤᱱ ᱚᱞᱟ ᱥᱮ᱾ ᱤᱧ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱚᱵᱚᱱ ᱚᱞᱮᱜᱼᱟ ᱢᱮᱱᱛᱮ᱾ ᱚᱵᱚᱥᱥᱳᱭ, ᱚᱵᱚᱥᱥᱳᱭ, ᱪᱮᱫᱟᱜ ᱵᱟᱝ ᱜᱮ? ᱩᱱᱟᱹᱜ ᱱᱟᱯᱟᱭ ᱯᱷᱳᱱ ᱠᱟᱱᱟ, ᱛᱚ ᱧᱮᱞᱚᱜ ᱜᱮᱭᱟ ᱠᱚ᱾ ᱵᱟᱵᱩᱞᱟᱞ ᱢᱩᱨᱢᱩ, ᱯᱨᱚᱛᱷᱚᱢᱚᱛᱚ ᱠᱟᱛᱷᱟ, ᱚᱠᱟ ᱣᱟᱨᱞᱰ ᱠᱷᱚᱱᱮᱢ ᱞᱟᱹᱭᱮᱜᱼᱟ, ᱚᱱᱟ ᱫᱚ ᱵᱟᱹᱧ ᱵᱟᱰᱟᱭᱟ ᱱᱟᱜ᱾ ᱡᱟᱦᱟᱸ ᱫᱤᱥᱚᱢ ᱠᱷᱚᱱ ᱜᱮᱢ ᱞᱟᱹᱭᱮᱫ, ᱡᱩᱫᱤ ᱢᱟᱱᱮ, ᱱᱟᱯᱟᱭ ᱛᱮ ᱡᱩᱫᱤ ᱵᱟᱢ ᱨᱚᱲ ᱫᱟᱲᱮᱭᱟᱜᱼᱟ, ᱛᱟᱦᱚᱞᱮ ᱱᱚᱣᱟ ᱞᱟᱭᱤᱵᱷ ᱨᱮ ᱟᱞᱚᱢ ᱛᱟᱦᱮᱱᱟ᱾ ᱟᱨ ᱡᱩᱫᱤ ᱛᱟᱦᱮᱱ ᱜᱮᱭᱟᱢ, ᱛᱟᱦᱚᱞᱮ ᱠᱷᱟᱱ ᱫᱚ ᱱᱟᱯᱟᱭ ᱛᱮ ᱨᱚᱲ ᱢᱮ᱾ Thank you, Bijoy. ᱴᱷᱤᱠ ᱜᱮᱭᱟ, ᱧᱮᱞ ᱦᱩᱭᱩᱜᱼᱟ ᱱᱟᱜ᱾ ᱮᱵᱟᱨᱴᱮ ᱡᱟᱦᱟᱸ ᱦᱚᱯᱚᱱ ᱵᱟᱹᱵᱩ ᱡᱟᱦᱟᱸ ᱵᱷᱤᱰᱤᱭᱳ, ᱟᱢᱟᱜ ᱵᱷᱤᱰᱤᱭᱳ ᱜᱮᱛᱚ ᱵᱟᱢ ᱟᱯᱞᱳᱰ ᱟᱠᱟᱜᱼᱟ᱾ ᱱᱚᱜᱼᱚᱭ ᱛᱚ ᱞᱟᱸᱫᱟ ᱠᱟᱛᱮ ᱜᱤᱧ ᱨᱚᱲᱮᱜᱼᱟ, ᱥᱚᱱᱛᱳᱥ᱾ ᱞᱟᱸᱫᱟ ᱠᱟᱛᱮ ᱵᱟᱹᱧ ᱨᱚᱲᱮᱜᱼᱟ, ᱚᱱᱠᱟ ᱢᱚᱱᱮ ᱦᱩᱭᱩᱜ ᱠᱟᱱᱟ ᱥᱮ ᱪᱮᱫ? ᱨᱚᱲᱮᱜ ᱟᱹᱧ ᱛᱚ᱾ ᱵᱤᱥᱟᱞ, ᱡᱚᱦᱟᱨ ᱜᱮ᱾ Thank you, ᱵᱤᱥᱟᱞ᱾ ᱚᱠᱟ ᱠᱷᱚᱱ ᱵᱚᱱ ᱞᱟᱹᱭᱮᱜᱼᱟ? ᱨᱚᱵᱤᱞᱟᱞ ᱦᱟᱸᱥᱫᱟ, ᱡᱚᱦᱟᱨ ᱜᱮ᱾ ᱟᱱᱵᱩ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱵᱤᱡᱚᱭ, ᱚᱠᱟ ᱠᱷᱚᱱ ᱵᱚᱱ ᱞᱟᱹᱭᱮᱜᱼᱟ? ᱵᱟᱝᱜᱮ, ᱡᱚᱢ ᱦᱩᱭ ᱠᱟᱱ ᱜᱮᱭᱟ, ᱛᱟᱨᱟᱥ ᱚᱯᱷᱤᱥᱤᱭᱟᱞ, ᱡᱚᱢ ᱦᱩᱭ ᱠᱟᱱ ᱜᱮᱭᱟ᱾ ᱟᱢ ᱱᱚᱣᱟ ᱛᱟᱨᱟᱥ ᱜᱚᱥᱚᱭ ᱧᱮᱞᱤᱧ ᱠᱟᱱᱟᱭ ᱟᱨ ᱟᱢᱮᱢ ᱞᱟᱹᱭᱮᱜᱼᱟ ᱡᱮ ᱞᱟᱸᱫᱟ ᱠᱟᱛᱮ ᱨᱚᱲ ᱢᱮ᱾ ᱞᱟᱸᱫᱟ ᱠᱟᱛᱮ ᱜᱮᱛᱚᱧ ᱨᱚᱲ ᱠᱟᱱᱟ, ᱠᱳᱱᱳ ᱪᱮᱫ ᱦᱚᱸ ᱫᱤᱠᱠᱟᱛ ᱜᱮ ᱵᱟᱹᱪᱩᱜ ᱟᱹᱱᱤᱡ᱾ ᱡᱷᱚᱛᱚ ᱠᱤᱪᱷᱩ ᱜᱮ ᱱᱟᱯᱟᱭ ᱜᱮᱭᱟ᱾ ᱤᱧᱟᱹᱜ ᱦᱚᱯᱚᱱ ᱵᱮᱜᱽ ᱯᱮ ᱚᱠᱟ ᱠᱮᱜᱼᱟ? ᱧᱮᱞ ᱢᱮ, ᱚᱸᱰᱮ ᱜᱮ ᱚᱠᱟ ᱨᱮᱪᱚᱢ ᱫᱚᱦᱚ ᱠᱟᱜᱼᱟ ᱦᱚᱯᱚᱱ ᱵᱮᱜᱽ ᱠᱚ᱾ ᱢᱚᱱᱜᱚᱞᱟ ᱢᱟᱱᱰᱤ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱦᱳᱭ, ᱦᱚᱯᱚᱱ ᱵᱟᱹᱵᱩ, ᱵᱟᱨᱟ ᱯᱟᱛᱟ ᱦᱩᱭᱩᱜ ᱠᱟᱱᱟ 17 ᱛᱟᱹᱨᱤᱠᱷ, ᱛᱟᱭ ᱛᱚ? ᱱᱤᱭᱟᱹ ᱢᱟᱥ ᱨᱮᱱᱟᱜ 17 ᱛᱟᱹᱨᱤᱠᱷ ᱛᱚ? ᱥᱟᱱᱛᱟᱞᱤ ᱠᱚᱲᱟ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱩᱰᱤᱥᱟ ᱠᱷᱚᱡ? ᱟᱪᱪᱷᱟ, ᱢᱚᱝᱜᱚᱞᱟ ᱢᱟᱱᱰᱤ, ᱟᱹᱰᱤ ᱟᱹᱰᱤ ᱱᱟᱯᱟᱭ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱪᱚᱞᱚ᱾ ᱯᱩᱨᱩᱞᱤᱭᱟᱹ ᱵᱟᱝ? ᱯᱩᱨᱩᱞᱤᱭᱟᱹ ᱜᱮᱛᱚ, ᱦᱚᱯᱚᱱ ᱵᱟᱹᱵᱩ? ᱵᱟᱝᱜᱮ, ᱨᱚᱡᱚ ᱢᱟ ᱦᱩᱭᱩᱜ ᱠᱟᱱᱟ ᱥᱮ ᱡᱩᱱ ᱨᱮ, ᱡᱩᱱ ᱨᱮᱜᱮ ᱛᱚ ᱨᱚᱡᱚ ᱢᱟ᱾ ᱵᱟᱝᱜᱮ, ᱨᱚᱡᱚ ᱫᱚ ᱱᱚᱛᱮ ᱫᱚ ᱠᱷᱩᱵ ᱮᱠᱴᱟ ᱵᱟᱝ ᱦᱩᱭᱩᱜ ᱜᱮᱭᱟ᱾ ᱛᱚ ᱡᱟᱦᱟᱸᱭ ᱠᱚ ᱨᱚᱡᱚ, ᱡᱮᱢᱚᱱ ᱦᱟᱛᱚᱢ ᱵᱩᱰᱷᱤ ᱛᱟᱠᱚ, ᱱᱩᱠᱩ ᱫᱚ ᱯᱟᱹᱦᱤᱞ ᱟᱠᱚ ᱚᱲᱟᱜ ᱨᱮ, ᱢᱟᱱᱮ ᱫᱤᱥᱚᱢ ᱟᱨᱠᱤ, ᱩᱲᱤᱥᱥᱟ ᱨᱮ, ᱩᱱᱠᱩ ᱫᱚ ᱯᱟᱹᱦᱤᱞ ᱫᱚ ᱢᱟᱱᱟᱣ ᱞᱮᱫ ᱜᱮᱭᱟ ᱠᱚ᱾ ᱟᱨ ᱪᱟᱞᱟᱜ ᱦᱚᱸ ᱥᱟᱱᱟ ᱠᱚᱣᱟ ᱡᱮ ᱨᱚᱡᱚ ᱨᱮ ᱫᱤᱥᱚᱢ ᱞᱮ ᱪᱟᱞᱟᱜᱼᱟ, ᱱᱤᱝᱠᱟᱹ ᱪᱟᱞᱟᱜ ᱥᱟᱱᱟ ᱠᱚᱜᱮᱭᱟ᱾ ᱟᱫᱚ ᱫᱤᱥᱚᱢ ᱚᱲᱟᱜ ᱨᱮᱜᱮ ᱡᱟ ᱨᱚᱡᱚ ᱠᱚᱫᱚ ᱢᱟᱱᱟᱣ ᱦᱩᱭᱩᱜᱼᱟ, ᱱᱚᱛᱮ ᱨᱮᱫᱚ ᱚᱱᱠᱟ ᱫᱚ ᱵᱟᱠᱚ ᱢᱟᱱᱟᱣ ᱜᱮᱭᱟ ᱠᱚ᱾ ᱥᱤᱵᱟ ᱢᱩᱨᱢᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱡᱚᱦᱟᱨ ᱜᱮ᱾ ᱞᱟᱹᱭ ᱢᱮ᱾ ᱟᱹᱣᱨᱤᱭᱟ ᱵᱟᱵᱞᱩ, ᱵᱟᱵᱞᱩ ᱦᱟᱸᱥᱫᱟ, ᱟᱹᱣᱨᱤᱭᱟ᱾ ᱟᱯᱮ ᱯᱮ ᱡᱚᱢ ᱠᱮᱜᱼᱟ ᱥᱮ ᱵᱟᱝ ᱜᱮ? ᱨᱤᱛᱟ ᱫᱮᱵᱽᱨᱟᱡᱽ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ ᱨᱤᱛᱟ? ᱤᱧ ᱫᱚ ᱱᱟᱯᱟᱭ ᱜᱤᱭᱟᱹᱧ᱾ ᱤᱧ ᱫᱚ ᱱᱟᱯᱟᱭ ᱜᱤᱭᱟᱹᱧ ᱨᱤᱛᱟ, ᱟᱢ ᱪᱮᱫ ᱞᱮᱠᱟ ᱢᱮᱱᱟᱜ ᱢᱮᱭᱟ? ᱟᱨ ᱩᱲᱤᱥᱥᱟ ᱥᱮᱱ ᱨᱮᱢᱟ ᱨᱚᱡᱚ ᱯᱚᱨᱚᱵᱽ ᱢᱟ ᱦᱩᱭᱩᱜ ᱜᱮᱭᱟ, ᱵᱟᱥᱮ? ᱟᱨ ᱢᱮᱞᱟ ᱠᱚᱦᱚᱸ ᱵᱟᱹᱭᱥᱟᱹᱜ ᱜᱮᱭᱟ ᱥᱮ ᱪᱮᱫ? ᱩᱱᱟᱹᱜ ᱟᱸᱴ ᱫᱚ ᱵᱟᱹᱧ ᱵᱟᱲᱟᱭᱟ ᱱᱟᱜ᱾ ᱛᱚᱵᱮ ᱨᱚᱡᱚ ᱯᱚᱨᱚᱵᱽ ᱨᱮ ᱟᱹᱰᱤ ᱜᱟᱱ ᱠᱤᱪᱷᱩ ᱜᱮ ᱡᱚᱢᱟᱜ ᱠᱚᱠᱚ ᱛᱮᱭᱟᱨ ᱜᱮᱭᱟ ᱠᱚ᱾ ᱱᱤᱭᱟᱹ ᱴᱩᱠᱩᱧ ᱟᱸᱡᱚᱢ ᱟᱠᱟᱫᱼᱟ᱾ ᱡᱟᱛᱨᱟ ᱠᱚ ᱨᱚᱡᱚ ᱨᱮᱜᱮ ᱵᱟᱝ? ᱨᱚᱡᱚ ᱢᱟ ᱡᱩᱱ ᱢᱟᱥ ᱨᱮᱱᱟᱜ 15 ᱛᱟᱹᱨᱤᱠᱷ ᱠᱷᱚᱱ ᱥᱴᱟᱨᱴᱤᱝ ᱦᱩᱭᱩᱜ ᱜᱮᱭᱟ ᱛᱚ, ᱨᱚᱡᱚ ᱯᱚᱨᱚᱵᱽ᱾ ᱡᱳᱭᱥᱴᱷᱚ ᱢᱟᱥ ᱨᱮ ᱡᱮᱴᱟ ᱦᱩᱭᱩᱜ ᱜᱮ ᱫᱚ ᱵᱟᱝ? ᱡᱳᱭᱥᱴᱷᱚ ᱢᱟᱥ ᱨᱮᱜᱮ ᱛᱚ ᱚᱱᱟ ᱢᱟ᱾ ᱪᱚᱞᱚ, ᱟᱹᱰᱤ ᱱᱟᱯᱟᱭ᱾ ᱟᱪᱪᱷᱟ, ᱡᱷᱟᱲᱠᱷᱚᱸᱰ ᱡᱟᱢᱥᱮᱫᱽᱯᱩᱨ ᱠᱷᱚᱱ ᱵᱟᱝ? ᱱᱤᱛᱚᱜ ᱢᱟ ᱥᱴᱮᱰᱤᱭᱟᱢ ᱨᱮ ᱠᱷᱮᱞᱟ ᱦᱩᱭᱩᱜ ᱠᱟᱱᱟ, ᱥᱤᱵᱟ ᱢᱩᱨᱢᱩ, ᱡᱷᱟᱲᱠᱷᱚᱸᱰ ᱨᱮ᱾ ᱮᱢᱟ᱾ ᱪᱚᱞᱚ, ᱧᱟᱢᱚᱜ ᱠᱷᱟᱱ ᱥᱚᱢᱚᱭ ᱠᱚ ᱪᱟᱞᱟᱜ ᱦᱩᱭᱩᱜᱼᱟ, ᱥᱚᱱᱛᱳᱥ᱾ ᱞᱟᱹᱭ ᱠᱟᱹᱧ, ᱜᱚᱛᱚ ᱵᱚᱪᱷᱚᱨ ᱡᱮᱢᱚᱱ ᱩᱲᱤᱥᱥᱟ, ᱠᱚ ᱞᱟᱹᱭᱟ, ᱪᱮᱫ ᱢᱤᱫᱴᱟᱝ ᱰᱮᱢ ᱦᱤᱲᱤᱧ ᱠᱮᱜ ᱟᱹᱧ, ᱚᱱᱟᱨᱮ ᱢᱟᱱᱮ ᱟᱜᱚᱥᱴ ᱢᱟᱥ ᱨᱮ ᱚᱸᱰᱮ ᱢᱟᱱᱮ ᱫᱚᱢᱮ ᱮᱱᱮᱡ ᱠᱚ ᱦᱩᱭᱩᱜ ᱜᱮᱭᱟ᱾ ᱚᱠᱟᱨᱮ ᱦᱩᱭᱩᱜ ᱜᱮᱭᱟ ᱥᱚᱱᱛᱳᱥ, ᱞᱟᱹᱭ ᱢᱮ᱾ আচ্ছা রীতা, আমি ওয়েস্ট বেঙ্গল থেকে বলছি, তুমি কোথা থেকে বলছো? কোন জায়গা, কোন ডিস্ট্রিক্ট থেকে? আমি নদিয়া ডিস্ট্রিক্ট থেকে বলছি, হ্যাঁ। ᱡᱚᱦᱟᱨ ᱜᱮ᱾ ᱡᱚᱦᱟᱨ ᱜᱮ ᱢᱚᱱᱢᱳᱦᱚᱱ᱾ ᱪᱮᱫ ᱠᱚᱯᱮ ᱪᱤᱠᱟᱹᱭᱮᱜᱼᱟ ᱛᱮᱦᱮᱧ ᱥᱟᱱᱰᱮ ᱨᱮ? ᱪᱷᱩᱴᱤ ᱛᱚ ᱛᱮᱦᱮᱧ ᱥᱟᱱᱰᱮ ᱨᱮ? ᱯᱤ ᱦᱮᱢᱵᱨᱚᱢ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ ᱯᱤ ᱦᱮᱢᱵᱨᱚᱢ? ᱟᱪᱪᱷᱟ, ᱟᱹᱰᱤ ᱥᱮᱬᱟ ᱜᱮ ᱥᱮ ᱪᱮᱫ? ᱟᱞᱮ ᱥᱮᱱ ᱠᱚᱫᱚ ᱵᱟᱝ ᱦᱩᱭᱩᱜ ᱜᱮᱭᱟ᱾ ᱥᱟᱱᱛᱟᱞᱤ ᱠᱚᱲᱟ, ᱛᱮᱦᱮᱧ ᱫᱚ ᱩᱛᱩ ᱪᱟᱹᱞᱩᱜ ᱠᱟᱱ ᱜᱮᱭᱟ ᱱᱟᱜ ᱛᱮᱦᱮᱧ ᱫᱚ᱾ ᱦᱟᱯᱮ ᱵᱟᱵᱟ ᱪᱟᱞᱟᱣ ᱠᱟᱱᱟᱭ ᱛᱮᱦᱮᱧ ᱫᱚ, ᱪᱮᱫ ᱠᱚ ᱞᱟᱹᱭᱟ, ᱛᱮᱦᱮᱧ ᱫᱚ ᱱᱟᱜ ᱩᱛᱩ ᱠᱚ ᱠᱟᱹᱴᱤᱡ ᱞᱮᱴ ᱠᱟᱛᱮ ᱦᱩᱭᱩᱜᱼᱟ᱾ ᱛᱮᱦᱮᱧ ᱫᱚ ᱵᱟᱵᱟ ᱯᱟᱨᱟᱭ ᱪᱟᱞᱟᱣ ᱠᱟᱱ, ᱯᱟᱨᱟ ᱫᱚ ᱵᱟᱝ, ᱫᱷᱩᱞᱟᱹᱴᱮ ᱪᱟᱞᱟᱣ ᱠᱟᱱᱟᱭ᱾ ᱟᱫᱚ ᱚᱸᱰᱮ ᱠᱷᱚᱱ ᱦᱟᱯᱮ ᱛᱤᱨᱮ ᱦᱤᱡᱩᱜ ᱠᱟᱱᱟᱭ᱾ ᱯᱷᱳᱱ ᱢᱟ ᱯᱷᱳᱱ ᱟᱠᱟᱫ ᱟᱭ ᱞᱟᱦᱟᱨᱮ, ᱞᱚᱞᱚ ᱫᱟᱜ ᱠᱚ ᱨᱮᱰᱤ ᱦᱟᱛᱟᱲ ᱯᱮ᱾ ᱟᱪᱪᱷᱟ, ᱫᱮᱵᱽᱨᱟᱡᱽ ᱢᱩᱨᱢᱩ, ᱟᱹᱰᱤ ᱱᱟᱯᱟᱭ᱾ ᱟᱨ ᱚᱠᱟ ᱠᱷᱚᱱᱮᱢ ᱞᱟᱹᱭᱮᱜᱼᱟ ᱫᱮᱵᱽᱨᱟᱡᱽ? ᱯᱟᱛᱟᱥᱤᱱᱤ ᱥᱩᱨ ᱨᱮ᱾ ᱟᱪᱪᱷᱟ, ᱟᱹᱰᱤ ᱱᱟᱯᱟᱭ᱾ ᱟᱪᱪᱷᱟ, ᱪᱚᱞᱚ, ᱫᱮᱵᱽᱨᱟᱡᱽ ᱢᱩᱨᱢᱩ, ᱱᱟᱯᱟᱭ ᱠᱟᱛᱷᱟ ᱠᱟᱱᱟ᱾ ᱚᱠᱟ ᱠᱷᱚᱱᱮᱢ ᱞᱟᱹᱭᱮᱜᱼᱟ ᱟᱢ ᱫᱚ? ᱚᱲᱟᱜ ᱫᱚ ᱚᱠᱟᱨᱮ ᱠᱟᱱ ᱛᱟᱵᱚᱣᱟ? ᱠᱟᱱᱯᱩᱨ, ᱩᱛᱛᱚᱨ ᱯᱨᱚᱫᱮᱥ, ᱠᱟᱱᱯᱩᱨ᱾ ᱟᱪᱪᱷᱟ, ᱯᱤ ᱦᱮᱢᱵᱨᱚᱢ, ᱚᱲᱟᱜ ᱫᱚ ᱚᱠᱟᱨᱮ ᱠᱟᱱ ᱛᱟᱵᱚᱣᱟ, ᱫᱤᱥᱚᱢ ᱚᱲᱟᱜ ᱫᱚ? ᱟᱪᱪᱷᱟ, ᱫᱤᱜᱷᱟ, ᱫᱤᱜᱷᱟ ᱠᱷᱚᱡ ᱵᱟ? ᱛᱟᱨᱟᱥ ᱚᱯᱷᱤᱥᱤᱭᱟᱞ ᱡᱚᱦᱟᱨ᱾ ᱞᱟᱹᱭ ᱢᱮ, ᱳᱠᱮ᱾ ᱛᱟᱨ ᱢᱟᱱᱮ ᱡᱟᱭᱜᱟ ᱠᱚᱫᱚ ᱪᱮᱱᱟ ᱯᱚᱨᱤᱪᱚᱭ ᱡᱟᱭᱜᱟ ᱜᱮ ᱠᱟᱱᱟ ᱥᱮ ᱪᱮᱫ, ᱛᱟᱨᱟᱥ? ᱪᱚᱞᱚ᱾ ᱛᱟᱦᱞᱮ ᱫᱤᱜᱷᱟ ᱫᱟᱬᱟᱱ ᱢᱟ ᱮᱵᱷᱨᱤ ᱰᱮ ᱜᱮᱵᱚᱱ ᱪᱟᱞᱟᱜ ᱜᱮᱭᱟ ᱥᱮ ᱪᱮᱫ, ᱫᱮᱵᱽᱨᱟᱡᱽ? ᱦᱳᱭ, ᱦᱳᱭ, ᱱᱚᱛᱮ ᱫᱚ ᱵᱟᱝ ᱦᱩᱭᱩᱜ ᱜᱮᱭᱟ ᱚᱱᱠᱟ ᱫᱚ, ᱱᱚᱣᱟ ᱠᱚᱫᱚ᱾ ᱡᱮᱢᱚᱱ ᱪᱮᱫ ᱠᱚᱠᱚ ᱞᱟᱹᱭᱟ, ᱨᱟᱵᱚᱱ ᱯᱩᱨᱟ, ᱟᱨ ᱩᱲᱤᱥᱥᱟ ᱥᱮᱱ ᱨᱮᱢᱟ ᱱᱚᱣᱟ ᱠᱚᱢᱟ ᱯᱷᱮᱢᱟᱥ ᱜᱮᱭᱟ, ᱦᱮᱸ ᱥᱮ? ᱨᱟᱵᱚᱱ ᱯᱩᱨᱟ, ᱛᱟᱨᱯᱚᱨ ᱨᱚᱡᱚ ᱯᱚᱨᱚᱵᱽ, ᱛᱟᱨᱯᱚᱨ ᱦᱩᱭᱩᱜ ᱠᱟᱱᱟ ᱟᱹᱰᱤᱜᱟᱱ ᱠᱤᱪᱷᱩ ᱜᱮ ᱡᱮᱴᱟ ᱚᱱᱛᱮ ᱨᱮ ᱢᱟᱱᱟᱣ ᱦᱩᱭᱩᱜᱼᱟ, ᱟᱨ ᱱᱚᱛᱮ ᱨᱮᱫᱚ ᱵᱟᱝ ᱜᱮ ᱚᱱᱠᱟ ᱫᱚ, ᱢᱟᱱᱮ ᱡᱷᱚᱛᱚ ᱜᱮᱛᱚ ᱚᱱᱛᱮ ᱠᱷᱚᱱ ᱜᱮᱛᱚ ᱟᱫᱷᱟᱱ ᱢᱟ ᱱᱚᱛᱮ ᱨᱮᱜᱮ, ᱟᱫᱷᱟᱱ ᱢᱟ ᱥᱤᱯᱷᱴ ᱠᱟᱱᱟ ᱠᱚ᱾ ᱱᱚᱛᱮ ᱨᱮᱫᱚ ᱪᱤᱞᱤ ᱟᱵᱚ ᱱᱤᱡᱚᱥᱥᱚ ᱵᱟᱥᱚᱥᱛᱷᱟᱱ ᱱᱚᱛᱮ ᱨᱮᱱ ᱫᱚ ᱵᱟᱹᱪᱩᱜ ᱠᱚᱣᱟ, ᱡᱷᱚᱛᱚ ᱫᱤᱥᱚᱢ ᱠᱷᱚᱱ ᱜᱮ ᱦᱮᱡ ᱟᱠᱟᱱᱟ ᱠᱚ, ᱱᱚᱛᱮ ᱨᱮ ᱵᱚᱥᱚᱵᱟᱥ ᱟᱠᱟᱫᱼᱟ ᱠᱚ ᱱᱚᱝᱠᱟᱱ ᱦᱚᱲ ᱜᱮ᱾ ᱟᱪᱪᱷᱟ, ᱪᱚᱞᱚ, ᱟᱹᱰᱤ ᱱᱟᱯᱟᱭ᱾ ᱟᱫᱚ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ, ᱫᱮᱵᱽᱨᱟᱡᱽ? ᱥᱩᱨᱮᱱᱫᱨᱚ, ᱡᱚᱦᱟᱨ ᱜᱮ᱾ RJ official, ᱡᱚᱦᱟᱨ ᱜᱮ᱾ ᱦᱳᱭ, ᱧᱟᱯᱟᱢ ᱦᱩᱭᱩᱜᱼᱟ ᱱᱟᱜ ᱛᱟᱦᱚᱞᱮ ᱥᱚᱱᱛᱳᱥ ᱥᱟᱞᱟᱜ, ᱵᱟᱝ? ᱟᱨ ᱤᱧ ᱫᱚ ᱵᱟᱫ ᱠᱟᱹᱧᱟ ᱵᱤᱱ, ᱦᱮᱸ ᱥᱮ? ᱟᱪᱪᱷᱟ, ᱵᱤᱦᱟᱨ ᱠᱷᱚᱡ᱾ ᱟᱪᱪᱷᱟ, ᱟᱪᱪᱷᱟ, ᱪᱚᱞᱚ᱾ ᱪᱮᱫ ᱠᱚᱵᱚᱱ ᱪᱤᱠᱟᱹᱭ ᱜᱮᱭᱟ, ᱯᱤ ᱦᱮᱢᱵᱨᱚᱢ? ᱞᱟᱹᱭ ᱢᱮ, ᱥᱩᱨᱮᱱᱫᱨᱚ, ᱪᱮᱫ ᱮᱢ ᱪᱤᱠᱟᱹᱭᱮᱫᱼᱟ? ᱯᱤ ᱥᱴᱟᱨ, ᱡᱚᱦᱟᱨ ᱜᱮ᱾ ᱱᱟᱯᱟᱭ ᱠᱟᱛᱷᱟ ᱠᱟᱱᱟ, ᱫᱮᱵᱽᱨᱟᱡᱽ᱾ ᱤᱧ ᱢᱟ ᱵᱷᱟᱜᱮ ᱴᱷᱤᱠ ᱫᱤᱜᱷᱟ ᱪᱟᱞᱟᱣ ᱦᱩᱭ ᱞᱮᱱᱟ, ᱵᱟᱴ ᱚᱱᱠᱟ ᱵᱷᱟᱜᱮ ᱴᱷᱤᱠ ᱫᱟᱬᱟ ᱵᱟᱝ ᱦᱩᱭ ᱠᱟᱱᱟ᱾ ᱛᱚᱵᱮ ᱱᱮᱠᱥᱴ ᱴᱟᱭᱤᱢ ᱤᱧ ᱞᱟᱹᱭᱮᱫᱼᱟ ᱱᱟᱜ, ᱪᱟᱞᱟᱣ ᱞᱮᱱᱠᱷᱟᱱ ᱠᱤᱪᱷᱩ ᱠᱤᱪᱷᱩ ᱡᱟᱭᱜᱟ ᱫᱚ ᱫᱟᱬᱟ ᱟᱹᱜᱩᱭ ᱜᱤᱭᱟᱹᱧ᱾ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ, ᱫᱮᱵᱽᱨᱟᱡᱽ? ᱥᱟᱫᱚᱢ, ᱟᱪᱪᱷᱟ, ᱥᱟᱫᱚᱢ ᱵᱤᱱ ᱟᱹᱥᱩᱞ ᱟᱠᱟᱫ ᱠᱚᱣᱟ? CS ᱵᱟᱹᱵᱩ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱠᱨᱚᱥ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? PT star, ᱤᱧᱟᱹᱜ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ, ᱟᱨ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ CS, ᱤᱧ ᱫᱚ ᱱᱟᱯᱟᱭ ᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱪᱚᱞᱚ᱾ ᱞᱟᱹᱭ ᱠᱷᱟᱱ ᱫᱚᱵᱤᱱ ᱪᱮᱫᱟᱜ ᱵᱟᱹᱧ ᱪᱟᱞᱟᱜᱼᱟ? ᱚᱵᱚᱥᱥᱳᱭ ᱤᱧ ᱪᱟᱞᱟᱜᱼᱟ᱾ ᱠᱤᱱᱛᱩ ᱦᱚᱭᱛᱳ ᱚᱠᱟ ᱡᱟᱭᱜᱟ ᱚᱱᱟ ᱥᱚᱴᱷᱤᱠ ᱵᱟᱹᱧ ᱵᱟᱰᱟᱭᱟ, ᱡᱮ ᱚᱠᱟ ᱡᱟᱭᱜᱟ ᱠᱚᱨᱮ ᱱᱚᱣᱟ ᱠᱚ ᱡᱤᱱᱤᱥ ᱯᱚᱨᱚᱵᱽ ᱦᱩᱭᱩᱜ ᱜᱮᱭᱟ, ᱵᱟᱹᱧ ᱵᱟᱰᱟᱭᱟ᱾ ᱟᱯᱮ ᱯᱮ ᱞᱟᱹᱭ ᱠᱷᱟᱱ ᱪᱟᱞᱟᱣ ᱦᱩᱭᱩᱜᱼᱟ ᱱᱟᱜ᱾ ᱥᱚᱵᱟᱭ, ᱵᱚᱭᱦᱟ ᱫᱚ ᱛᱤᱱᱟᱹᱜ ᱟᱯᱮ, ᱫᱮᱵᱽᱨᱟᱡᱽ? ᱢᱟᱲᱟᱝ ᱨᱮ ᱛᱟᱨᱟᱥ ᱠᱟᱛᱷᱟᱭ ᱮᱢ ᱠᱮᱜᱼᱟᱭ, ᱪᱟᱞᱟᱜᱼᱟᱭ᱾ ᱠᱮᱢᱮᱞ, ᱚᱠᱟ ᱠᱷᱚᱱᱮᱢ ᱞᱟᱹᱭᱮᱜᱼᱟ ᱟᱢ ᱫᱚ? ᱟᱹᱰᱤ ᱱᱟᱯᱟᱭ ᱨᱮᱜᱮ ᱵᱟ, ᱠᱨᱳᱪᱞᱚ, ᱱᱟᱯᱟᱭ ᱨᱮᱜᱮ ᱛᱟᱦᱮᱱ ᱛᱟᱵᱚ ᱯᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱱᱮᱞᱥᱚᱱ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱤᱧ ᱫᱚ ᱳᱭᱮᱥᱴ ᱵᱮᱝᱜᱚᱞ ᱠᱷᱚᱱ᱾ ᱦᱳᱭ, ᱦᱳᱭ, ᱤᱧ ᱫᱚ ᱯᱚᱨᱮᱛᱮ, ᱟᱹᱵᱤᱱ ᱫᱚ ᱢᱟᱲᱟᱝ ᱢᱟᱲᱟᱝ ᱪᱟᱞᱟᱜ ᱵᱤᱱ, ᱤᱧ ᱫᱚ ᱯᱚᱨᱮᱛᱮ᱾ ᱱᱤᱨᱢᱚᱞ ᱵᱮᱥᱨᱟ, ᱡᱚᱦᱟᱨ ᱜᱮ᱾ ᱪᱟᱞᱟᱜ ᱦᱩᱭᱩᱜᱼᱟ᱾ ᱫᱮᱵᱽᱨᱟᱡᱽ, ᱥᱟᱱᱛᱟᱞᱤ ᱠᱚᱲᱟ, ᱟᱞᱮ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱮᱱᱟᱜ ᱞᱮᱭᱟ᱾ ᱠᱚᱞᱞᱟᱱᱤ ᱡᱩᱫᱤ ᱯᱮ ᱟᱸᱡᱚᱢ ᱟᱠᱟᱫ, ᱚᱸᱰᱮ ᱠᱷᱚᱱ ᱫᱚ ᱢᱤᱱᱤᱢᱟᱢ, ᱢᱟᱱᱮ 15 ᱛᱷᱮᱠᱮ 16 ᱠᱤᱞᱳᱢᱤᱴᱟᱨ ᱢᱮᱱᱟᱜ ᱞᱮᱭᱟ᱾ ᱪᱮᱫ ᱦᱚᱸ ᱜᱮ ᱵᱟᱝ ᱜᱮ, ᱠᱨᱳ, ᱱᱤᱛᱚᱜ ᱫᱚ ᱟᱯᱮ ᱠᱚ ᱥᱟᱞᱟᱜ, ᱢᱟᱱᱮ ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚᱜᱮ ᱪᱮᱫ ᱠᱚᱯᱮ ᱪᱤᱠᱟᱹᱭᱮᱫᱼᱟ ᱛᱮᱦᱮᱧ ᱥᱟᱱᱰᱮ ᱨᱮ? ᱪᱮᱫ ᱠᱚᱯᱮ ᱪᱤᱠᱟᱹ ᱠᱮᱫ ᱛᱟᱵᱚᱣᱟ? ᱟᱪᱪᱷᱟ, ᱯᱤᱴᱤ ᱥᱴᱟᱨ, ᱟᱞᱮ ᱚᱲᱟᱜ ᱨᱮᱫᱚ ᱢᱚᱴᱟᱢᱩᱴᱤ 10 ᱟᱯ ᱢᱮᱢᱵᱟᱨ ᱢᱮᱱᱟᱜ ᱞᱮᱭᱟ, ᱵᱚᱭᱚᱥᱠᱚ ᱛᱷᱮᱠᱮ ᱡᱩᱱᱤᱭᱟᱨ ᱯᱚᱨᱡᱚᱱᱛᱚ᱾ ᱢᱚᱴᱟᱢᱩᱴᱤ ᱠᱤᱪᱷᱩ ᱫᱤᱱ ᱯᱚᱨᱮ ᱜᱮ ᱱᱟᱜ 100 ᱮ ᱠᱚᱵᱷᱟᱨᱟᱭ ᱱᱟᱜ, ᱢᱤᱫᱴᱟᱝ ᱢᱮᱱᱟᱭᱟ᱾ ᱟᱹᱰᱤ ᱱᱟᱯᱟᱭ ᱠᱟᱛᱷᱟ ᱠᱟᱱᱟ ᱛᱟᱦᱚᱞᱮ᱾ ᱛᱚ ᱚᱱᱟ ᱫᱚ ᱪᱮᱫ, ᱚᱱᱟ ᱥᱩᱨ ᱠᱚᱨᱮ ᱜᱮ, ᱢᱟᱱᱮ ᱪᱮᱫ ᱠᱚ ᱞᱟᱹᱭᱟ, ᱚᱱᱟ ᱫᱚ ᱢᱤᱫᱴᱟᱝ ᱵᱤᱡᱽᱱᱮᱥ ᱠᱟᱱ ᱛᱟᱵᱤᱱᱟ, ᱫᱮᱵᱽᱨᱟᱡᱽ? ᱟᱹᱞᱤᱧ, ᱢᱟᱱᱮ ᱯᱩᱱ ᱦᱚᱲ ᱟᱯᱮ? ᱟᱪᱪᱷᱟ, ᱟᱹᱰᱤ ᱱᱟᱯᱟᱭ᱾ ᱵᱟᱨᱤᱯᱟᱫᱟ ᱵᱟᱝ? ᱚᱵᱚᱥᱥᱳᱭ᱾ ᱵᱟᱨᱤᱯᱟᱫᱟ ᱥᱮᱴᱮᱨ ᱞᱮᱱᱠᱷᱟᱱ ᱜᱮ, ᱚᱵᱚᱥᱥᱳᱭ, ᱚᱵᱚᱥᱥᱳᱭ᱾ ᱯᱳᱥᱴ ᱜᱚᱫ ᱠᱟᱜ ᱟᱹᱧ ᱱᱟᱜ, ᱡᱟᱦᱟᱸ ᱨᱮ ᱵᱟᱨᱤᱯᱟᱫᱟ ᱟᱨᱠᱤ, ᱚᱸᱰᱮᱱᱟᱜ ᱯᱤᱠᱪᱟᱨ ᱢᱤᱫᱴᱟᱝ ᱤᱧ ᱯᱳᱥᱴ ᱜᱚᱫ ᱠᱟᱜᱼᱟ, ᱡᱮ ᱱᱚᱣᱟ ᱡᱟᱭᱜᱟ ᱨᱤᱧ ᱥᱮᱴᱮᱨ ᱟᱠᱟᱱᱟ ᱢᱮᱱᱛᱮ᱾ ᱥᱤᱵᱟ ᱢᱩᱨᱢᱩ, ᱤᱧ ᱫᱚ ᱢᱩᱨᱢᱩ ᱠᱟᱹᱱᱟᱹᱧ᱾ ᱟᱪᱪᱷᱟ, ᱵᱤᱡᱽᱱᱮᱥ, ᱟᱪᱪᱷᱟ᱾ ᱪᱚᱞᱚ, ᱱᱟᱯᱟᱭ ᱠᱟᱛᱷᱟ ᱠᱟᱱᱟ᱾ ᱟᱫᱚ ᱚᱱᱟ ᱨᱮᱫᱚ ᱛᱤᱱᱟᱹᱜ ᱠᱟᱛᱮ ᱵᱤᱱ ᱮᱢ, ᱢᱟᱱᱮ, ᱛᱤᱱᱟᱹᱜ ᱠᱟᱛᱮ ᱱᱚᱣᱟ ᱠᱚ ᱡᱤᱱᱤᱥ, ᱢᱟᱱᱮ, ᱵᱤᱡᱽᱱᱮᱥ ᱡᱟᱦᱟᱸ ᱥᱴᱟᱨᱴᱤᱝ ᱠᱟᱜᱼᱟ ᱵᱤᱱ ᱱᱚᱣᱟ ᱥᱟᱫᱚᱢ ᱱᱤᱭᱮ, ᱛᱚ ᱚᱱᱟ ᱨᱮᱱᱟᱜ ᱛᱤᱱᱟᱹᱜ ᱴᱟ ᱪᱟᱨᱡᱽ? ᱜᱷᱚᱱᱴᱟ ᱦᱤᱥᱟᱹᱵ ᱛᱮ ᱪᱟᱨᱡᱽ ᱥᱮ ᱱᱚᱣᱟ ᱫᱚ? ᱟᱪᱪᱷᱟ, ᱯᱤᱴᱤ ᱥᱴᱟᱨ, ᱦᱮᱸ, ᱡᱚᱵ ᱨᱮᱭᱟᱜ ᱫᱚ, ᱢᱟᱱᱮ, ᱱᱤᱛᱚᱜ ᱠᱚᱢᱯᱤᱴᱤᱴᱤᱵᱷ ᱯᱨᱮᱠᱴᱤᱥ ᱪᱟᱹᱞᱩᱜ ᱠᱟᱱ ᱛᱤᱧᱟᱹ ᱡᱚᱵ ᱞᱟᱹᱜᱤᱫ ᱜᱮ᱾ ᱟᱨ ᱵᱟᱲᱟᱭᱟᱯᱮ ᱡᱮ ᱡᱚᱵ ᱨᱮᱱᱟᱜ ᱱᱤᱛᱚᱜ ᱪᱮᱫ ᱞᱮᱠᱟ ᱳᱭᱮᱥᱴ ᱵᱮᱝᱜᱚᱞ ᱨᱮ ᱪᱟᱹᱞᱩᱜ ᱠᱟᱱᱟ, ᱠᱷᱚᱵᱚᱨ ᱠᱚᱯᱮ ᱟᱸᱡᱚᱢ ᱟᱠᱟᱫ ᱜᱮᱭᱟ ᱯᱟᱞᱮ᱾ ᱚᱵᱚᱥᱥᱳᱭ, ᱞᱳᱠᱮᱥᱚᱱ ᱵᱟᱨ ᱵᱟᱨ ᱴᱟᱭᱤᱯ ᱟᱹᱧ ᱟᱨᱤᱧ ᱞᱟᱹᱭᱟ ᱱᱟᱜ᱾ ᱛᱟ ᱥᱚᱛᱛᱮ ᱨᱮᱦᱚᱸ, ᱢᱟᱱᱮ, ᱱᱤᱡᱮᱨᱟᱜ ᱢᱤᱫᱴᱟᱝ ᱡᱟᱱᱟ ᱛᱟᱦᱮᱱᱟ᱾ ᱟᱨ ᱚᱸᱰᱮ ᱢᱟ ᱫᱤᱥᱚᱢ ᱚᱲᱟᱜ ᱯᱞᱟᱥ ᱦᱟᱛᱚᱢ ᱛᱟᱠᱚ ᱠᱚ ᱥᱩᱨ ᱨᱮᱜᱮ ᱢᱮᱱᱟᱜ ᱠᱚᱣᱟ᱾ 1 ᱜᱷᱚᱱᱴᱟ ᱨᱮᱱᱟᱜ ᱦᱤᱥᱟᱹᱵ ᱨᱮᱱᱟᱜ ᱛᱤᱱᱟᱹᱜ ᱪᱟᱨᱡᱽ ᱦᱟᱛᱟᱣᱟᱭ ᱚᱱᱟ? ᱞᱚᱠᱥᱢᱤ ᱨᱟᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ᱾ ᱟᱨ ᱚᱠᱟ ᱠᱷᱚᱱ ᱵᱚᱱ ᱞᱟᱹᱭᱮᱜᱼᱟ? ᱟᱨ ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱦᱳᱭ, ᱟᱨ ᱯᱤᱴᱤ ᱥᱴᱟᱨ, ᱟᱢ ᱫᱚ ᱪᱮᱫ ᱠᱚᱢ ᱪᱤᱠᱟᱹᱭ ᱜᱮᱭᱟ? 1 ᱜᱷᱚᱱᱴᱟ ᱨᱮ 300 ᱴᱟᱠᱟ? ᱟᱨ ᱚᱠᱚᱭ ᱦᱚᱸ, ᱢᱟᱱᱮ, 1 ᱜᱷᱚᱱᱴᱟ ᱛᱟᱦᱮᱸ ᱥᱟᱱᱟ ᱠᱚᱣᱟ? ᱡᱟᱨᱱᱤ ᱥᱟᱱᱟ ᱠᱚᱣᱟ 1 ᱜᱷᱚᱱᱴᱟ? ᱱᱮᱞᱥᱚᱱ ᱦᱟᱸᱥᱫᱟ, ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ᱾ ᱱᱚᱣᱟ ᱫᱚ ᱤᱧᱟᱹᱜ ᱨᱤᱠᱩᱭᱮᱥᱴ ᱟᱯᱮ ᱴᱷᱮᱱ ᱛᱟᱦᱮᱱ ᱠᱟᱱᱟ᱾ ᱡᱷᱚᱛᱚ ᱠᱤᱪᱷᱩ ᱰᱤᱴᱮᱞᱥ ᱢᱮᱱᱟᱜ ᱟᱠᱟᱜᱼᱟ, ᱤᱧᱟᱹᱜ ᱧᱩᱛᱩᱢ, ᱤᱧ ᱚᱠᱟᱨᱤᱧ ᱛᱟᱦᱮᱱᱟ, ᱡᱷᱚᱛᱚ ᱠᱤᱪᱷᱩ᱾ ᱟᱨ ᱚᱸᱰᱮ ᱡᱩᱫᱤ ᱤᱢᱯᱚᱨᱴᱮᱱᱴ ᱠᱟᱛᱷᱟ ᱠᱚ ᱡᱩᱫᱤ ᱛᱟᱦᱮᱱ ᱛᱟᱯᱮᱭᱟ, ᱛᱚᱵᱮ ᱚᱵᱚᱥᱥᱳᱭ ᱠᱩᱞᱤ ᱫᱟᱲᱮᱭᱟᱹᱧᱟ ᱯᱮ᱾ ᱟᱪᱪᱷᱟ᱾ ᱪᱚᱞᱚ, ᱱᱟᱯᱟᱭ ᱜᱮᱭᱟ ᱱᱚᱣᱟ ᱦᱚᱸ᱾ ᱫᱮᱵᱽᱨᱟᱡᱽ᱾ ᱦᱳᱭ, ᱛᱚᱵᱮ ᱯᱤᱠᱪᱟᱨ ᱨᱮᱦᱚᱸ ᱤᱱᱟᱹᱜᱤᱧ ᱧᱮᱞᱮᱜᱼᱟ ᱱᱟᱜ᱾ ᱞᱟᱞ ᱥᱚᱨᱮᱱ, ᱡᱚᱦᱟᱨ ᱜᱮ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱵᱟᱨᱤᱯᱟᱫᱟ ᱡᱟᱦᱟᱸ ᱵᱟᱥ ᱥᱴᱮᱱᱰ, ᱢᱟᱱᱮ ᱵᱟᱨᱤᱯᱟᱫᱟ ᱡᱟᱦᱟᱸ ᱴᱟᱣᱩᱱ ᱟᱨᱠᱤ, ᱚᱸᱰᱮ ᱠᱷᱚᱱ ᱫᱚ ᱡᱷᱚᱛᱚ ᱮᱵᱮᱞᱮᱵᱮᱞ ᱵᱟᱥ ᱠᱚ ᱧᱟᱢᱚᱜ ᱜᱮᱭᱟ ᱵᱟᱝ? ᱥᱟᱱᱛᱳᱥ ᱟᱨ ᱛᱟᱨᱟᱥ᱾ ᱯᱤᱵᱤ ᱠᱚᱨᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱦᱟᱯᱮᱧ ᱠᱩᱞᱤ ᱵᱚᱱ ᱞᱮᱜᱮ, ᱡᱮᱴᱟ ᱦᱩᱭᱩᱜ ᱠᱟᱱᱟ, ᱵᱟᱨᱤᱯᱟᱫᱟ ᱠᱷᱚᱱ ᱰᱟᱭᱨᱮᱠᱴ ᱠᱳᱞᱠᱟᱛᱟ ᱵᱟᱥ ᱦᱤᱡᱩᱜ ᱜᱮᱭᱟ ᱥᱮ ᱵᱟᱝ ᱜᱮ? ᱚ, ᱢᱟᱱᱮ ᱫᱮᱵᱽᱨᱟᱡᱽ, ᱢᱟᱱᱮ ᱣᱟᱭᱤᱯᱷ ᱢᱮᱱᱟᱭ ᱜᱮᱭᱟ? ᱚᱵᱚᱥᱥᱳᱭ, ᱚᱵᱚᱥᱥᱳᱭ, ᱯᱤᱴᱤ ᱥᱴᱟᱨ ᱪᱟᱞᱟᱣ ᱦᱩᱭᱩᱜᱼᱟ, ᱪᱟᱞᱟᱣ ᱦᱩᱭᱩᱜᱼᱟ᱾ ᱡᱷᱟᱲᱠᱷᱚᱸᱰ ᱩᱱᱟᱹᱜ ᱪᱮᱨᱦᱟ ᱡᱟᱭᱜᱟ ᱠᱟᱱᱟ, ᱪᱟᱞᱟᱣ ᱫᱚ ᱚᱵᱚᱥᱥᱳᱭ ᱜᱮ ᱫᱚᱨᱠᱟᱨ ᱠᱟᱱ ᱜᱮᱭᱟ᱾ ᱚᱱᱠᱟᱱᱟᱜ ᱡᱟᱭᱜᱟ ᱦᱚᱭᱛᱳ ᱟᱞᱮ ᱱᱚᱛᱮ ᱠᱚᱨᱮ ᱚᱱᱠᱟᱱᱟᱜ ᱯᱞᱮᱥ ᱫᱚ ᱵᱟᱹᱪᱩᱜ ᱟᱠᱟᱜᱼᱟ᱾ ᱦᱟᱨᱤᱭᱟᱞᱤ, ᱚᱠᱟᱨᱮ ᱦᱤᱞ ᱢᱮᱱᱟᱜ ᱟᱠᱟᱜᱼᱟ, ᱱᱤᱝᱠᱟᱱᱟᱜ ᱡᱟᱭᱜᱟ ᱠᱚᱫᱚ ᱵᱟᱹᱪᱩᱜ ᱟᱹᱱᱤᱡ᱾ ᱟᱪᱪᱷᱟ, ᱟᱪᱪᱷᱟ, ᱚᱱᱟ ᱯᱤᱠᱪᱟᱨ ᱫᱚ, ᱟᱪᱪᱷᱟ, ᱟᱪᱪᱷᱟ, ᱦᱮᱸ, ᱠᱤᱪᱷᱩᱴᱟ ᱢᱟᱱᱮ ᱧᱮᱞᱚᱜ ᱠᱟᱱᱟ, ᱯᱩᱨᱟᱹᱴᱟ ᱫᱚ ᱵᱟᱹᱧ ᱧᱮᱞ ᱫᱟᱲᱮᱭᱟᱜ ᱠᱟᱱᱟ ᱱᱟᱜ᱾ ᱪᱮᱫ ᱵᱤᱱ ᱚᱞ ᱠᱮᱜᱼᱟ? ᱯᱤᱵᱤ, ᱵᱟᱹᱧ ᱵᱩᱡᱷᱟᱹᱣ ᱞᱮᱜᱼᱟ, ᱵᱚᱦᱚᱜ ᱪᱮᱛᱟᱱ ᱛᱮ ᱪᱟᱞᱟᱣᱮᱱᱟ᱾ ᱦᱮᱸ, ᱦᱮᱸ, ᱚᱵᱚᱥᱥᱳᱭ ᱪᱟᱞᱟᱜ ᱟᱹᱧ, ᱢᱚᱱᱢᱳᱦᱚᱱ, ᱚᱵᱚᱥᱥᱳᱭ ᱪᱟᱞᱟᱜ ᱟᱹᱧ, ᱪᱟᱞᱟᱜ ᱟᱹᱧ, ᱪᱮᱫᱟᱜ ᱵᱟᱝ ᱜᱮ? ᱨᱚᱡᱚ ᱨᱮ ᱵᱟᱠᱷᱟᱱᱤᱧ ᱪᱟᱞᱟᱜᱼᱟ ᱱᱟᱜ᱾ ᱱᱤᱭᱟᱹ ᱫᱚᱴᱩᱠᱩ ᱫᱚᱧ ᱢᱚᱱ ᱟᱠᱟᱫᱼᱟ ᱡᱮ ᱫᱤᱥᱚᱢ ᱫᱚᱧ ᱪᱟᱞᱟᱜ ᱜᱮᱭᱟ ᱱᱟᱜ, ᱵᱟᱵᱟ ᱛᱟᱠᱚ ᱤᱫᱤ ᱠᱟᱛᱮ᱾ ᱛᱟᱨᱯᱚᱨ ᱚᱸᱰᱮ ᱠᱷᱚᱱ ᱠᱟᱹᱴᱤᱡ ᱠᱤᱪᱷᱩ ᱫᱤᱱ ᱫᱟᱬᱟ ᱦᱩᱭᱩᱜᱼᱟ᱾ ᱛᱟᱨᱯᱚᱨ ᱤᱧ ᱡᱟᱦᱟᱸᱭ ᱦᱟᱛᱚᱢ ᱟᱨᱠᱤ, ᱦᱟᱛᱚᱢ ᱵᱩᱰᱷᱤ ᱟᱨᱠᱤ, ᱡᱷᱚᱛᱚ ᱠᱷᱚᱱ ᱦᱩᱰᱤᱧ ᱦᱟᱛᱚᱢ ᱵᱩᱰᱷᱤ ᱛᱟᱠᱚ, ᱛᱚ ᱩᱱᱤ ᱢᱚᱴᱟᱢᱩᱴᱤ ᱫᱚᱨᱭᱟ ᱫᱷᱟᱨᱮ ᱨᱮ ᱛᱟᱦᱮᱱ ᱜᱮᱭᱟᱭ᱾ ᱢᱤᱫᱴᱟᱝ ᱦᱩᱰᱤᱧ ᱡᱚᱠᱷᱚᱡ ᱠᱚ ᱤᱫᱤ ᱞᱤᱫᱤᱧᱟ ᱠᱚ, ᱢᱚᱱᱮ ᱛᱟᱦᱮᱸ ᱞᱮᱱ ᱛᱤᱧᱟᱹ, ᱛᱚᱠᱷᱚᱱ ᱫᱚ ᱱᱤᱡᱮᱨᱟᱜ ᱯᱟᱨᱥᱚᱱᱟᱞ ᱜᱟᱹᱰᱤ ᱛᱟᱦᱮᱸ ᱞᱮᱱ ᱛᱟᱞᱮᱭᱟ, ᱛᱚ ᱚᱱᱟ ᱛᱮᱜᱮ ᱫᱟᱬᱟᱱ ᱞᱮ ᱪᱟᱞᱟᱣ ᱞᱮᱱᱟ ᱪᱷᱩᱴᱤ ᱨᱮ ᱟᱨᱠᱤ᱾ ᱩᱱ ᱡᱚᱠᱷᱚᱡ ᱢᱟᱱᱮ ᱱᱤᱝᱠᱟᱹ ᱚᱱᱛᱮᱱᱟᱜ ᱥᱟᱭᱤᱰ ᱦᱟᱯᱮ ᱞᱟᱹᱭ ᱞᱮᱜᱤᱧ, ᱦᱮᱸ, ᱡᱚᱠᱷᱚᱱ ᱱᱤᱭᱟᱹ ᱥᱴᱟᱨᱴ ᱠᱮᱜ ᱤᱧ ᱜᱚᱞᱯᱷᱚᱴᱟᱜ, ᱢᱟᱱᱮ ᱚᱱᱛᱮᱱᱟᱜ ᱚᱲᱟᱜ ᱪᱮᱫ ᱞᱮᱠᱟ, ᱢᱟᱱᱮ ᱩᱱᱠᱩ ᱦᱟᱛᱚᱢ ᱵᱩᱰᱷᱤ ᱛᱟᱠᱚᱣᱟᱜ ᱚᱲᱟᱜ, ᱡᱷᱚᱛᱚ ᱠᱷᱚᱱ ᱦᱟᱛᱚᱢ ᱵᱩᱰᱷᱤ, ᱢᱟᱱᱮ ᱡᱷᱚᱛᱚ ᱠᱷᱚᱱ ᱦᱩᱰᱤᱧᱤᱡ ᱦᱟᱛᱚᱢ ᱵᱩᱰᱷᱤ ᱠᱟᱱ ᱛᱟᱞᱮᱭᱟᱭ ᱟᱨᱠᱤ᱾ ᱛᱚ ᱩᱱᱤ ᱦᱟᱛᱚᱢ ᱵᱩᱰᱷᱤ ᱛᱟᱠᱚᱣᱟᱜ ᱚᱲᱟᱜ ᱫᱚ, ᱢᱟᱱᱮ ᱪᱮᱫ ᱞᱟᱹᱭᱟ, ᱱᱚᱣᱟ ᱛᱚ ᱫᱚᱨᱭᱟ ᱠᱟᱱᱟ, ᱛᱚ ᱫᱚᱨᱭᱟ ᱠᱷᱚᱱ ᱢᱟ ᱢᱟᱱᱮ ᱥᱮᱛᱟᱜ ᱟᱹᱭᱩᱵ ᱥᱟᱨᱟᱠᱷᱚᱱ ᱜᱮ ᱦᱟᱣᱟ ᱦᱤᱡᱩᱜᱼᱟ᱾ ᱟᱫᱚ ᱩᱱᱠᱩᱣᱟᱜ ᱚᱲᱟᱜ ᱫᱚ ᱢᱟᱱᱮ ᱡᱚᱠᱷᱚᱱᱮᱢ ᱵᱚᱞᱚᱱᱟ ᱥᱮ ᱠᱟᱹᱴᱤᱡ ᱢᱟᱱᱮ ᱵᱚᱦᱚᱜ ᱞᱟᱛᱟᱨ ᱠᱟᱛᱮ ᱦᱚᱸᱢ ᱵᱚᱞᱚᱱᱟ, ᱢᱟᱱᱮ ᱱᱤᱝᱠᱟᱹ ᱡᱟᱹᱥᱛᱤ ᱪᱮᱫ ᱤᱧ ᱞᱟᱹᱭᱟ, ᱪᱟᱞᱴᱟᱜ ᱠᱟᱹᱴᱤᱡ ᱢᱟᱱᱮ ᱞᱟᱛᱟᱨ ᱧᱚᱜ ᱜᱮᱛᱟ ᱠᱚᱣᱟ, ᱢᱟᱱᱮ ᱥᱮ ᱢᱟᱱᱮ ᱚᱛ ᱥᱚᱢᱮᱛ ᱱᱚᱝᱠᱟ ᱤᱭᱟᱹ ᱜᱮᱛᱟ ᱠᱚᱣᱟ᱾ ᱡᱚᱠᱷᱚᱱᱮᱢ ᱵᱚᱞᱚᱱᱟ ᱵᱚᱦᱚᱜ ᱞᱟᱛᱟᱨ ᱠᱟᱛᱮ ᱮᱢ ᱵᱚᱞᱚᱱᱟ, ᱱᱤᱝᱠᱟᱹᱱ ᱛᱟᱠᱚ ᱡᱟᱭᱜᱟ᱾ ᱟᱨ ᱚᱱᱟ ᱡᱟᱭᱜᱟ ᱫᱚᱢᱮ ᱯᱨᱚᱪᱩᱨ ᱜᱮ ᱴᱷᱟᱱᱰᱟ ᱜᱮ ᱵᱩᱡᱷᱟᱹᱜᱼᱟ᱾ ᱡᱟᱭᱜᱟᱴᱟᱜ ᱨᱟᱵᱟᱝ ᱩᱛᱟᱹᱨ ᱢᱮᱭᱟ, ᱱᱚᱝᱠᱟᱱᱟᱜ ᱡᱟᱭᱜᱟ ᱠᱟᱱ ᱛᱟᱠᱚᱣᱟ, ᱯᱩᱨᱟᱹ ᱫᱚᱨᱭᱟ ᱥᱟᱢᱟᱝ ᱨᱮ᱾ ᱪᱟᱞᱟᱜ ᱜᱮᱭᱟ ᱠᱳᱞᱠᱟᱛᱟ ᱵᱟᱝ? ᱪᱚᱞᱚ, ᱟᱹᱰᱤ ᱱᱟᱯᱟᱭ ᱠᱟᱛᱷᱟ ᱠᱟᱱᱟ ᱱᱚᱣᱟ ᱦᱚᱸ᱾ ᱯᱟᱯᱯᱩ ᱢᱩᱨᱢᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱱᱟᱭᱠᱮ ᱦᱮᱢᱵᱨᱚᱢ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ ᱞᱟᱹᱭ ᱛᱟᱵᱚ ᱯᱮ? ᱵᱟᱝᱜᱮ, ᱫᱮᱵᱽᱨᱟᱡᱽ ᱠᱳᱱᱳ ᱫᱤᱱ ᱦᱚᱸ ᱵᱟᱹᱧ ᱫᱮᱡ ᱟᱠᱟᱱᱟ᱾ ᱛᱚᱵᱮ ᱨᱟᱭᱰᱟᱨᱥ ᱫᱚ ᱫᱚᱢᱮ ᱜᱮ ᱠᱩᱥᱤᱭᱟᱜ ᱟᱹᱧ, ᱡᱟᱦᱟᱸ ᱟᱨᱠᱤ ᱥᱟᱫᱚᱢ ᱨᱮ᱾ ᱠᱤᱱᱛᱩ ᱪᱮᱫ ᱨᱮᱱᱟᱜ ᱦᱚᱸ ᱢᱤᱫᱴᱟᱝ ᱥᱚᱠ ᱢᱮᱱᱟᱜ ᱛᱤᱧᱟᱹ, ᱠᱤᱱᱛᱩ ᱵᱟᱹᱧ ᱪᱮᱫ ᱟᱠᱟᱱᱟ᱾ ᱚᱱᱟ ᱠᱚ ᱵᱚᱛᱚᱨ ᱢᱤᱫᱴᱟᱝ ᱡᱤᱱᱤᱥᱴᱟᱜ ᱛᱟᱦᱮᱱᱟ, ᱫᱮᱵᱽᱨᱟᱡᱽ᱾ ᱟᱹᱰᱤ ᱱᱟᱯᱟᱭ ᱠᱟᱛᱷᱟ ᱠᱟᱱᱟ᱾ ᱛᱚᱵᱮ ᱚᱱᱟ PT star ᱡᱟᱭᱜᱟᱴᱟᱜ, ᱡᱮᱴᱟ ᱡᱷᱟᱲᱠᱷᱚᱸᱰ ᱨᱮᱱᱟᱜ ᱡᱟᱦᱟᱸ ᱡᱮᱴᱩᱠᱩ ᱯᱤᱠᱪᱟᱨ ᱤᱧ ᱧᱮᱞ ᱟᱠᱟᱫᱼᱟ, ᱤᱱᱟᱹᱴᱩᱠᱩ ᱯᱤᱠᱪᱟᱨ ᱧᱮᱞ ᱛᱮᱜᱮ ᱡᱟᱭᱜᱟ ᱫᱚᱧ ᱠᱩᱥᱤ ᱟᱠᱟᱫ ᱜᱮᱭᱟ᱾ ᱢᱤᱫ ᱥᱟᱭᱤᱰ ᱨᱮ ᱦᱤᱞᱥ, ᱛᱟᱨᱯᱚᱨᱮ ᱯᱷᱚᱨᱮᱥᱴ ᱠᱚ ᱢᱮᱱᱟᱜᱼᱟ ᱟᱹᱱᱤᱡ, ᱛᱤᱱᱟᱹᱜ ᱪᱮᱦᱨᱟ ᱡᱟᱭᱜᱟ ᱢᱮᱱᱟᱜᱼᱟ ᱟᱹᱱᱤᱡ᱾ ᱦᱮᱸ, ᱤᱧ ᱫᱚ ᱵᱟᱹᱧ ᱫᱮᱡ ᱟᱠᱟᱱᱟ ᱚᱱᱟ ᱠᱚᱨᱮ ᱫᱚ᱾ उमेश, मैं अपनी संताली भाषा में बात कर रहा हूँ, इसलिए आपको समझ में नहीं आ रहा है। ᱢᱟᱱᱰᱤ ᱡᱷᱟᱠᱟᱥ, ᱡᱚᱦᱟᱨ ᱜᱮ᱾ ᱟᱪᱪᱷᱟ, ᱱᱟᱭᱠᱮ ᱦᱮᱢᱵᱨᱚᱢ, ᱪᱮᱫ ᱦᱚᱸ ᱜᱮ ᱵᱟᱝ ᱜᱮ, ᱱᱚᱜᱼᱚᱭ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱚᱱᱛᱮ ᱪᱮᱫ ᱞᱮᱠᱟ ᱥᱤᱛᱩᱝ ᱠᱟᱱᱟ ᱟᱵᱚ ᱫᱤᱥᱚᱢ ᱥᱮᱱ? ᱚᱱᱟ ᱫᱚ ᱪᱮᱫ ᱞᱟᱹᱭᱟ, ᱵᱷᱩᱵᱽᱱᱮᱥᱚᱨ ᱥᱟᱭᱤᱰ ᱜᱮ, ᱞᱟᱹᱭ ᱞᱮᱜᱤᱧ᱾ ᱚᱱᱟ ᱡᱟᱦᱟᱸ ᱡᱟᱭᱜᱟ ᱨᱮᱱᱟᱜ ᱠᱟᱛᱷᱟᱧ ᱞᱟᱹᱭᱟ ᱥᱮ, ᱚᱱᱟ ᱥᱟᱭᱤᱰ ᱨᱮᱜᱮ, ᱪᱮᱫ ᱠᱚ ᱞᱟᱹᱭᱟ, ᱢᱤᱫᱴᱟᱝ ᱥᱮᱬᱟ ᱥᱟᱺᱦᱤᱡᱤᱡ, ᱢᱤᱫᱴᱟᱝ, ᱢᱟᱱᱮ ᱪᱮᱫ ᱤᱧ ᱞᱟᱹᱭᱟ, ᱢᱤᱫᱴᱟᱝ ᱯᱟᱛᱷᱚᱨ, ᱢᱟᱱᱮ ᱚᱱᱟ ᱫᱚᱢᱮ ᱥᱮᱬᱟ ᱠᱟᱱᱟ, ᱱᱚᱝᱠᱟ ᱞᱟᱹᱭ ᱜᱮᱭᱟ ᱠᱚ᱾ ᱚᱸᱰᱮ ᱨᱮᱱ ᱡᱟᱦᱟᱸᱭ ᱢᱟᱱᱮ ᱵᱟᱥᱚᱥᱛᱷᱟᱱ ᱠᱟᱱᱟ ᱠᱚ, ᱩᱱᱠᱩ ᱞᱟᱹᱭ ᱜᱮᱭᱟ ᱠᱚ ᱡᱮ ᱚᱸᱰᱮᱱᱤᱡ ᱵᱚᱸᱜᱟ ᱫᱚ ᱛᱤᱱ ᱦᱩᱰᱤᱧ ᱜᱮ ᱛᱟᱦᱮᱸ ᱞᱮᱱᱟᱭ, ᱟᱡ ᱛᱮᱜᱮ ᱢᱟᱱᱮ ᱟᱹᱰᱤ ᱥᱮᱨᱟ ᱟᱠᱟᱱᱟᱭ, ᱱᱚᱝᱠᱟ ᱢᱤᱫᱴᱟᱝ ᱢᱟᱱᱮ ᱥᱤᱵ ᱢᱚᱱᱫᱤᱨ ᱢᱮᱱᱟᱜᱼᱟ ᱟᱹᱱᱤᱡ ᱱᱤᱝᱠᱟᱱᱟᱜ, ᱟᱹᱰᱤ ᱥᱮᱨᱟ ᱪᱟᱵᱟ ᱟᱠᱟᱱᱟᱭ᱾ ᱩᱱᱟᱹᱜ ᱫᱤᱥᱟᱹ ᱵᱟᱹᱪᱩᱜ ᱛᱤᱧᱟ, ᱡᱟᱥᱴ ᱦᱩᱰᱤᱧ ᱵᱮᱞᱟ ᱪᱟᱞᱟᱣ ᱞᱮᱱᱟᱹᱧ, ᱢᱟᱱᱮ ᱤᱫᱤ ᱞᱤᱫᱤᱧᱟ ᱠᱚ, ᱚᱱᱟ ᱦᱚᱸ ᱱᱤᱡᱮᱨᱟᱜ ᱛᱚᱠᱷᱚᱱ ᱫᱚ ᱯᱟᱨᱥᱚᱱᱟᱞ ᱜᱟᱹᱰᱤ ᱛᱟᱦᱮᱸ ᱞᱮᱱᱟ, ᱚᱱᱟ ᱠᱷᱟᱹᱛᱤᱨ᱾ ᱟᱪᱪᱷᱟ, 11ᱭ ᱮᱯᱨᱤᱞ, ᱦᱩᱭᱱᱟ ᱛᱚ, 11ᱭ ᱮᱯᱨᱤᱞ ᱵᱟᱝ? ᱟᱪᱪᱷᱟ, ᱟᱪᱪᱷᱟ, ᱚᱱᱟ ᱡᱟᱭᱜᱟ ᱨᱮ ᱵᱟᱝ? ᱱᱟᱯᱟᱭ ᱠᱟᱛᱷᱟ ᱠᱟᱱᱟ᱾ ᱟᱨ ᱛᱟᱦᱞᱮ ᱡᱟᱦᱟᱸ 30ᱥᱮ ᱡᱩᱱ, ᱤᱱ ᱦᱤᱞᱳᱜ ᱦᱚᱸᱛᱚ ᱟᱹᱰᱤ ᱢᱟᱨᱟᱝ ᱯᱨᱳᱜᱨᱟᱢ ᱦᱩᱭᱩᱜᱼᱟ ᱚᱱᱟ ᱥᱟᱭᱤᱰ ᱨᱮ᱾ ᱥᱚᱱᱤ ᱢᱩᱨᱢᱩ, ᱡᱚᱦᱟᱨ ᱜᱮ᱾ ᱚᱵᱚᱥᱥᱳᱭ ᱪᱟᱞᱟᱜ ᱟᱹᱧ᱾ ᱱᱤᱭᱩ ᱫᱤᱜᱷᱟ ᱥᱩᱨ ᱨᱮ ᱪᱮᱫᱟᱜ ᱵᱟᱢ ᱞᱟᱹᱭ ᱞᱮᱜᱼᱟ ᱡᱮ ᱱᱤᱭᱩ ᱫᱤᱜᱷᱟ? ᱢᱟᱲᱟᱝ ᱨᱮᱢᱟ ᱯᱚᱨᱤᱪᱚᱭ ᱠᱚ ᱵᱟᱝ ᱦᱩᱭ ᱞᱮᱱᱟ, ᱛᱚᱵᱮ ᱱᱤᱭᱩ ᱫᱤᱜᱷᱟ ᱜᱮ ᱫᱟᱬᱟᱱ ᱫᱚ ᱪᱟᱞᱟᱣ ᱦᱩᱭ ᱞᱮᱱᱟ᱾ ᱥᱚᱱᱤ ᱢᱩᱨᱢᱩ, ᱡᱚᱦᱟᱨ ᱜᱮ᱾ ᱠᱤᱪᱷᱩ ᱱᱟ, ᱵᱟᱝ, ᱵᱟᱝ ᱜᱮ, ᱠᱳᱱᱳ ᱚᱥᱩᱵᱤᱫᱷᱟ ᱵᱟᱹᱪᱩᱜ ᱟᱹᱱᱤᱡ ᱫᱮᱵᱽᱨᱟᱡᱽ᱾ ᱱᱮᱠᱥᱴ ᱴᱟᱭᱤᱢ ᱡᱚᱠᱷᱚᱱᱤᱧ ᱪᱟᱞᱟᱜᱼᱟ, ᱩᱱ ᱡᱚᱠᱷᱚᱡ ᱱᱤᱭᱩ ᱫᱤᱜᱷᱟ ᱯᱞᱟᱥ ᱛᱟᱨᱯᱚᱨ ᱦᱩᱭᱩᱜ ᱠᱟᱱᱟ ᱟᱹᱰᱤ ᱜᱟᱱ ᱠᱤᱪᱷᱩ ᱜᱮ ᱫᱟᱬᱟ ᱨᱮᱱᱟᱜ᱾ ᱛᱟᱨᱟᱥ ᱚᱯᱷᱤᱥᱤᱭᱟᱞ, ᱪᱮᱫ ᱠᱷᱟᱹᱛᱤᱨ ᱵᱮᱥ ᱵᱟᱹᱱᱩᱜ ᱵᱚᱱᱟ? ᱪᱮᱫ ᱠᱷᱟᱹᱛᱤᱨ? ᱞᱟᱹᱭ ᱛᱟᱵᱚ ᱵᱤᱱ, ᱪᱮᱫ ᱠᱚ ᱨᱩᱣᱟᱹ ᱧᱟᱢ ᱠᱮᱫ ᱵᱤᱱᱟ? ᱢᱚᱡᱟ ᱢᱟ ᱵᱩᱡᱷᱟᱹᱜ ᱜᱮᱭᱟ, ᱵᱟᱴ ᱚᱱᱟ ᱛᱷᱮᱠᱮ ᱡᱟᱹᱥᱛᱤ ᱯᱤᱠᱪᱟᱨ ᱥᱩᱴ ᱱᱤᱭᱟᱹ ᱠᱚ ᱡᱟᱹᱥᱛᱤ ᱵᱷᱟᱹᱜᱤᱧ ᱵᱩᱡᱷᱟᱹᱣᱟ᱾ ᱛᱚᱵᱮ ᱚᱱᱠᱟ ᱥᱟᱡᱟᱣ ᱠᱟᱛᱮ ᱫᱚ ᱵᱟᱝ, ᱜᱷᱚᱲᱟ ᱡᱟᱛᱮ ᱱᱚᱨᱢᱟᱞ ᱛᱟᱦᱮᱱ ᱢᱟᱭ, ᱢᱟᱱᱮ ᱥᱟᱫᱚᱢ ᱡᱟᱛᱮ ᱱᱚᱨᱢᱟᱞ ᱛᱟᱦᱮᱱ ᱢᱟᱭ, ᱠᱳᱱᱳ ᱥᱟᱡᱟᱣ ᱜᱩᱡᱟᱹᱣ ᱜᱮ ᱵᱟᱝ ᱜᱮ᱾ ᱩᱱᱤ ᱞᱟᱹᱭ ᱠᱮᱫ ᱫᱚ, ᱵᱷᱩᱵᱽᱱᱮᱥᱚᱨ ᱥᱩᱨ ᱥᱩᱨ ᱜᱮ ᱫᱚᱨᱭᱟ ᱫᱷᱟᱨᱮ ᱩᱱᱤ ᱦᱟᱛᱚᱢ ᱵᱩᱰᱷᱤ ᱫᱚ ᱛᱟᱦᱮᱱ ᱜᱮᱭᱟᱭ᱾ ᱦᱮᱸ, ᱦᱮᱸ, ᱫᱮᱵᱽᱨᱟᱡᱽ, ᱦᱮᱸ, ᱤᱧ ᱫᱚ ᱮᱵᱷᱨᱤᱰᱮ ᱜᱮ ᱞᱟᱭᱤᱵᱷ ᱨᱤᱧ ᱦᱤᱡᱩᱜ ᱠᱟᱱᱟ᱾ ᱠᱤ ᱡᱟᱹᱱᱤ ᱚᱱᱟ ᱫᱚ ᱛᱟᱨᱟᱥ ᱜᱮ ᱱᱟᱜ ᱮ ᱵᱟᱭ ᱞᱟᱹᱭᱮᱜᱼᱟ, ᱪᱤᱠᱟᱹ ᱠᱟᱱᱟᱭ, ᱨᱩᱣᱟᱹᱜ ᱠᱟᱱᱟᱭ ᱥᱮ ᱪᱮᱫ? ᱫᱮᱵᱽᱨᱟᱡᱽ, 8ᱴᱟ ᱠᱷᱚᱱ᱾ ᱦᱮᱸ, ᱨᱤᱛᱮᱥ, ᱡᱚᱦᱟᱨ ᱜᱮ᱾ ᱥᱤᱛᱩᱝ ᱠᱟᱱ ᱜᱮᱭᱟ ᱵᱟᱝ? ᱜᱚᱴᱟ ᱜᱮ ᱱᱚᱣᱟ ᱫᱤᱱ, ᱱᱚᱛᱮ ᱦᱚᱸ ᱥᱤᱛᱩᱝ ᱠᱟᱱ ᱜᱮᱭᱟ᱾ ᱱᱟᱭᱠᱟ, ᱱᱚᱛᱮ ᱦᱚᱸ ᱥᱤᱛᱩᱝ ᱠᱟᱱ ᱜᱮᱭᱟ, ᱱᱚᱝᱠᱟ ᱜᱮ ᱫᱚᱢᱮ ᱜᱮ ᱥᱤᱛᱩᱝ ᱠᱟᱱᱟ, ᱢᱟᱱᱮ ᱥᱤᱛᱩᱝ ᱛᱮ ᱠᱟᱹᱢᱤ ᱦᱚᱸ ᱵᱟᱢ ᱫᱟᱲᱮᱭᱟᱜᱼᱟ ᱱᱤᱝᱠᱟᱹ᱾ ᱪᱚᱞᱚ, ᱱᱟᱯᱟᱭ ᱠᱟᱛᱷᱟ ᱠᱟᱱᱟ ᱫᱮᱵᱽᱨᱟᱡᱽ, ᱱᱮᱠᱥᱴ ᱴᱟᱭᱤᱢ ᱪᱟᱞᱟᱜ ᱦᱩᱭᱩᱜᱼᱟ ᱡᱚᱠᱷᱚᱱ ᱧᱟᱯᱟᱢ ᱦᱩᱭᱩᱜᱼᱟ᱾ ᱢᱟᱱᱰᱤ ᱡᱷᱟᱠᱟᱥ, ᱟᱪᱪᱷᱟ᱾ ᱟᱞᱮ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱮᱱᱟᱜ ᱞᱮᱭᱟ ᱱᱤᱛᱚᱜ, ᱟᱨ ᱫᱤᱥᱚᱢ ᱚᱲᱟᱜ ᱛᱟᱞᱮ ᱫᱚ ᱩᱲᱤᱥᱥᱟ᱾ ᱠᱤᱱᱛᱩ ᱚᱱᱮ ᱯᱨᱚᱯᱷᱟᱭᱤᱞ, ᱢᱟᱱᱮ ᱡᱟᱦᱟᱸ ᱯᱨᱚᱯᱷᱟᱭᱤᱞ ᱮᱢ ᱮᱢ ᱟᱠᱟᱫ, ᱚᱱᱟ ᱨᱮᱱᱟᱜ, ᱢᱟᱱᱮ ᱚᱱᱟᱨᱮ ᱱᱟᱥᱮᱱᱟᱜ ᱤᱧ ᱧᱮᱞᱮᱜᱼᱟ ᱡᱮ ᱦᱮᱰ ᱨᱮ ᱡᱟᱦᱟᱱᱟᱜ ᱠᱤᱪᱷᱩ ᱢᱮᱱᱟᱜ ᱟᱹᱱᱤᱡ᱾ Thank you. ᱪᱚᱞᱚ, ᱱᱤᱭᱟᱹ ᱫᱷᱟᱣ ᱪᱟᱞᱟᱣ ᱞᱮᱱᱟᱹᱧ ᱡᱚᱠᱷᱚᱱ, ᱛᱚ ᱤᱪᱪᱷᱟᱹ ᱫᱚ ᱦᱩᱭ ᱞᱮᱱ ᱜᱮᱭᱟ, ᱠᱤᱱᱛᱩ ᱩᱱᱟᱹᱜ ᱥᱟᱡᱟᱣ ᱜᱩᱡᱟᱣ ᱠᱷᱟᱹᱛᱤᱨ ᱜᱮ ᱟᱫᱚ ᱤᱧ ᱫᱚ ᱨᱤᱡᱮᱠᱴ᱾ ᱱᱤᱭᱟᱹ ᱠᱚᱫᱚ ᱚᱱᱠᱟ ᱥᱟᱡᱟᱣ ᱜᱩᱡᱟᱣ ᱫᱚ ᱵᱟᱹᱧ ᱠᱩᱥᱤᱭᱟᱜ ᱜᱮᱭᱟ, ᱱᱚᱨᱢᱟᱞ᱾ ᱠᱟᱨᱛᱤᱠ ᱢᱟᱱᱰᱤ, ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱵᱚᱱᱟ ᱞᱟᱹᱭ ᱛᱟᱵᱚ ᱯᱮ? ᱵᱟᱝᱜᱮ, ᱫᱩᱞᱟᱹᱲ, ᱟᱪᱪᱷᱟ, ᱦᱳᱭ, ᱮᱠᱫᱚᱢ, ᱮᱠᱫᱚᱢ, ᱛᱟᱨᱟᱥ ᱚᱯᱷᱤᱥ, ᱥᱚᱱᱛᱳᱥ, ᱴᱷᱤᱠᱮᱢ ᱞᱟᱹᱭ ᱠᱟᱜᱼᱟ ᱡᱮ ᱫᱩᱞᱟᱹᱲ ᱨᱩᱣᱟᱹᱜ ᱠᱟᱱᱟ, ᱪᱮᱫᱟᱜ ᱥᱮ ᱱᱟᱣᱟ ᱯᱷᱳᱱᱮ, ᱱᱟᱣᱟ ᱵᱟᱹᱦᱩᱭ ᱟᱹᱜᱩ ᱠᱟᱫᱮᱭᱟᱭ ᱥᱮ, ᱟᱫᱚ ᱚᱱᱟ ᱠᱷᱟᱹᱛᱤᱨ ᱦᱚᱭᱛᱳ ᱠᱟᱹᱴᱤᱡ ᱨᱩᱣᱟᱹᱜ ᱠᱟᱱᱟᱭ᱾ ᱟᱪᱪᱷᱟ, ᱥᱤᱛᱩᱝ ᱨᱩᱣᱟᱹ᱾ ᱱᱟᱯᱟᱭ ᱠᱟᱛᱷᱟ ᱠᱟᱱᱟ ᱚᱱᱟ ᱦᱚᱸ᱾ ᱟᱪᱪᱷᱟ, ᱪᱚᱞᱚ᱾ ᱵᱟᱝᱜᱮ, ᱟᱢᱤᱡ ᱣᱟᱭᱤᱯᱷ ᱢᱟ, ᱢᱟᱱᱮ, ᱫᱩᱲᱩᱵ ᱟᱠᱟᱱᱟᱭ ᱥᱮ ᱛᱤᱸᱜᱩ ᱟᱠᱟᱱᱟᱭ, ᱵᱟᱹᱧ ᱧᱮᱞ ᱫᱟᱲᱮᱭᱟᱭ ᱠᱟᱱᱟ ᱩᱱᱟᱹᱜ ᱟᱸᱴ ᱫᱚ᱾ ᱵᱟᱴ ᱦᱮᱰ ᱨᱮ, ᱢᱟᱱᱮ, ᱥᱟᱫᱚᱢᱟᱜ ᱦᱮᱰ ᱨᱮ ᱡᱟᱦᱟᱱᱟᱜ ᱠᱤᱪᱷᱩ ᱢᱮᱱᱟᱜ ᱟᱠᱟᱜᱼᱟ, ᱚᱱᱠᱟᱧ ᱧᱮᱞᱮᱜᱼᱟ᱾ ᱩᱱᱟᱹᱜ ᱥᱤᱛᱩᱝ ᱡᱟᱞᱟᱛᱮ ᱨᱩᱣᱟᱹᱜ ᱠᱟᱱᱟᱭ ᱩᱱᱤ ᱫᱚ᱾ ᱟᱫᱚ ᱨᱟᱱ ᱠᱚᱢ ᱟᱹᱜᱩ ᱟᱠᱟᱫᱼᱟ ᱥᱮ ᱵᱟᱝᱜᱮ, ᱛᱟᱨᱟᱥ ᱚᱯᱷᱤᱥᱤᱭᱟᱞ? ᱵᱟᱥᱠᱮ ᱥᱚᱧᱡᱩ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱱᱟᱭᱠᱟ, ᱚᱱᱛᱮ ᱨᱮᱫᱚ ᱟᱫᱚ ᱢᱟᱱᱮ ᱱᱤᱛᱚᱜ ᱫᱚ ᱪᱮᱫ ᱠᱟᱹᱢᱤ ᱦᱩᱭᱩᱜ ᱠᱟᱱᱟ ᱱᱮᱛᱟᱨ ᱱᱤᱭᱟᱹ ᱚᱠᱛᱚ ᱫᱚ? ᱱᱟᱭᱠᱟ ᱦᱮᱢᱵᱨᱚᱢ᱾ ᱯᱷᱟᱹᱜᱩ ᱵᱟᱹᱵᱩ, ᱡᱚᱦᱟᱨ ᱜᱮ, ᱥᱟᱹᱜᱩᱱ ᱟᱹᱭᱩᱵ᱾ ᱟᱪᱪᱷᱟ, ᱚᱠᱟ ᱠᱷᱚᱱ ᱵᱚᱱ ᱞᱟᱹᱭᱮᱜᱼᱟ, ᱯᱷᱟᱹᱜᱩ ᱵᱟᱹᱵᱩ? ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱦᱮᱸ, ᱟᱢᱤ ᱫᱚ ᱚᱱᱟ ᱜᱮᱛᱚᱧ ᱞᱟᱹᱭᱮᱜᱼᱟ, ᱡᱮᱴᱟ, ᱦᱳᱭ, ᱠᱤᱪᱷᱩᱴᱟ ᱧᱮᱞ ᱧᱟᱢ ᱠᱮᱜ, ᱚᱱᱟ ᱠᱷᱟᱹᱛᱤᱨ ᱤᱧ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱯᱷᱟᱹᱜᱩ ᱵᱟᱹᱵᱩ, ᱡᱮ ᱢᱚᱭᱩᱨᱵᱷᱚᱸᱡᱽ ᱠᱷᱚᱱ ᱵᱚᱱ ᱞᱟᱹᱭᱮᱜᱼᱟ᱾ ᱪᱚᱞᱚ, ᱟᱨ ᱪᱮᱫ ᱠᱚᱵᱚᱱ ᱪᱤᱠᱟᱹᱭ ᱜᱮᱭᱟ? ᱵᱮᱥᱨᱟ ᱡᱤ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱦᱳᱭ, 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 ᱚᱱᱟ ᱠᱷᱟᱹᱛᱤᱨ ᱜᱮ ᱱᱟᱜ ᱤᱧ ᱞᱟᱹᱭ ᱠᱮᱜᱼᱟ᱾ ᱦᱤᱞᱤ ᱫᱚ ᱵᱟᱹᱪᱩᱜ ᱜᱮᱭᱟ ᱥᱮ ᱪᱮᱫ, ᱥᱚᱱᱛᱳᱥ? ᱦᱤᱞᱤ ᱫᱚ ᱚᱠᱟᱭᱮᱱᱟᱭ? ᱳᱠᱮ, ᱳᱠᱮ, ᱛᱟᱨᱟᱥ ᱚᱯᱷᱤᱥᱤᱭᱟᱞ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱠᱟᱫᱼᱟ᱾ ᱮᱞᱵᱟᱢ ᱵᱷᱤᱰᱤᱭᱳ ᱵᱟᱝ, ᱮᱞᱵᱟᱢ ᱵᱷᱤᱰᱤᱭᱳ ᱠᱷᱟᱹᱛᱤᱨ ᱦᱤᱨᱳᱭᱤᱱ ᱠᱚ ᱵᱟᱠᱚ ᱦᱟᱛᱟᱣᱮᱫ ᱞᱤᱧᱟ, mandijhakas.com᱾ ᱦᱳᱭ, ᱚᱱᱟ ᱴᱷᱤᱠ ᱠᱟᱛᱷᱟ ᱜᱮ ᱠᱟᱱᱟ, ᱱᱟᱭᱤᱠᱟ ᱦᱮᱢᱵᱨᱚᱢ ᱡᱮᱴᱟ ᱵᱤᱥᱚᱭ ᱨᱮ ᱵᱟᱝ᱾ ᱪᱚᱞᱚ, ᱚᱱᱟ ᱫᱚ ᱛᱤᱱ ᱡᱚᱠᱷᱚᱡ ᱚᱠᱟ, ᱢᱟᱱᱮ, ᱮᱠᱥᱤᱰᱮᱱᱴ ᱵᱟ ᱡᱟᱦᱟᱱᱟᱜ ᱵᱤᱯᱚᱫ ᱠᱚ ᱜᱷᱚᱴᱚᱱᱚᱜᱼᱟ ᱥᱮ, ᱚᱱᱟ ᱫᱚ ᱵᱟᱵᱚ ᱴᱷᱤᱠᱟᱹ ᱧᱟᱢᱟ ᱵᱟ ᱪᱮᱫ ᱠᱷᱟᱹᱛᱤᱨ, ᱱᱤᱝᱠᱟᱹᱱᱟᱜ ᱫᱚ ᱦᱩᱭᱩᱜ ᱜᱮᱭᱟ ᱢᱟᱡᱷᱮ ᱢᱟᱡᱷᱮ᱾ ᱵᱟᱴ ᱱᱤᱛᱚᱜ ᱦᱚᱨ ᱵᱟᱧᱪᱟᱣ ᱢᱮᱱᱟᱜ ᱵᱚᱱᱟ, ᱚᱱᱟᱜᱮ ᱢᱟᱨᱟᱝ ᱠᱟᱛᱷᱟ ᱠᱟᱱᱟ, ᱡᱮ ᱦᱚᱨ ᱵᱟᱧᱪᱟᱣ ᱢᱮᱱᱟᱜ ᱵᱚᱱᱟ ᱢᱮᱱᱛᱮ᱾ ᱟᱨ ᱛᱟᱨ ᱢᱚᱫᱽᱫᱷᱮ ᱨᱮ ᱥᱚᱨᱠᱟᱨ ᱠᱷᱚᱱ ᱦᱚᱸ ᱠᱤᱪᱷᱩᱴᱟ ᱦᱮᱞᱯ ᱧᱟᱢ ᱟᱠᱟᱫᱼᱟ ᱠᱚ, ᱱᱤᱭᱟᱹ ᱠᱷᱚᱵᱚᱨ ᱦᱚᱸᱧ ᱟᱸᱡᱚᱢ ᱠᱮᱜᱼᱟ ᱡᱮ ᱦᱮᱞᱯ ᱠᱚᱠᱚ ᱧᱟᱢ ᱟᱠᱟᱫᱼᱟ ᱠᱚ, ᱚᱱᱟ ᱦᱚᱸ ᱱᱟᱯᱟᱭ ᱠᱟᱱ ᱜᱮᱭᱟ, ᱩᱥᱟᱹᱨᱟ ᱜᱮ ᱡᱮ ᱦᱮᱞᱯ ᱠᱚᱠᱚ ᱧᱟᱢ ᱟᱠᱟᱫᱼᱟ ᱠᱚ᱾ ᱟᱨ ᱡᱟᱦᱟᱸᱭ ᱡᱟᱦᱟᱸᱭ ᱟᱵᱚᱨᱮᱱ ᱥᱮᱬᱟ ᱥᱮᱬᱟ ᱤᱭᱩᱴᱤᱭᱩᱵᱟᱨ ᱠᱚᱠᱚ ᱛᱟᱦᱮᱸ ᱞᱮᱱᱟ ᱠᱚ, ᱩᱱᱠᱩ ᱠᱚᱦᱚᱸ ᱢᱟᱱᱮ ᱜᱚᱲᱚ ᱥᱚᱯᱚᱦᱚᱫ ᱟᱠᱟᱫ ᱜᱮᱭᱟ ᱠᱚ ᱢᱚᱴᱟᱢᱩᱴᱤ ᱵᱷᱟᱹᱜᱤ ᱜᱮ᱾ ᱱᱟᱯᱟᱭ ᱠᱟᱛᱷᱟ ᱠᱟᱱᱟ ᱱᱚᱣᱟ ᱦᱚᱸ, ᱫᱮᱵᱽᱨᱟᱡᱽ ᱨᱟᱭᱰᱟᱨ ᱵᱟ? ᱥᱚᱱᱛᱳᱥ ᱦᱤᱞᱤ ᱫᱚ ᱵᱟᱹᱪᱩᱜ ᱮᱭᱟ ᱥᱮ ᱪᱮᱫ? ᱟᱫᱚ ᱡᱟᱦᱟᱸ ᱵᱤᱥᱚᱭ ᱟᱹᱛᱩ, ᱛᱚ ᱚᱸᱰᱮ ᱠᱷᱚᱱ ᱫᱚ ᱟᱵᱚ ᱠᱚᱣᱟᱜ ᱟᱹᱛᱩ ᱫᱚ ᱛᱤᱱᱟᱹᱜ ᱡᱷᱟᱹᱞ ᱠᱟᱱᱟ? ᱯᱟᱲᱦᱟᱣ ᱦᱩᱭᱩᱜ ᱠᱟᱱ ᱜᱮᱭᱟ ᱫᱮᱵᱽᱨᱟᱡᱽ, ᱡᱚᱛᱚ ᱦᱚᱲᱟᱜ ᱡᱮᱴᱩᱠᱩ ᱪᱮᱫ ᱞᱮᱠᱟ ᱵᱷᱟᱵᱮ ᱮᱢ ᱫᱚᱨᱠᱟᱨ, ᱚᱱᱠᱟ ᱜᱮᱛᱚ ᱯᱟᱲᱦᱟᱣ ᱦᱩᱭᱩᱜ ᱠᱟᱱᱟ ᱥᱮ᱾ ᱪᱚᱞᱚ, ᱱᱟᱯᱟᱭ ᱠᱟᱛᱷᱟ ᱠᱟᱱᱟ᱾ ᱛᱚ ᱢᱤᱫ ᱫᱤᱱ ᱪᱟᱞᱟᱣ ᱞᱮᱱᱠᱷᱟᱱ ᱫᱚ ᱚᱵᱚᱥᱥᱳᱭ ᱵᱷᱤᱲᱤ ᱠᱚ᱾ ᱟᱫᱚ ᱱᱤᱭᱟᱹ ᱨᱮᱫᱚ ᱪᱮᱫ, ᱱᱚᱣᱟ ᱫᱚ ᱪᱮᱱᱮᱞ ᱠᱟᱱᱟ ᱥᱮ ᱪᱮᱫ, ᱨᱤᱛᱟ, ᱫᱮᱵᱽᱨᱟᱡᱽ? ᱵᱤᱡᱚᱭ ᱥᱤᱝ, ᱡᱚᱦᱟᱨ ᱜᱮ᱾ ᱥᱚᱱᱛᱳᱥ ᱦᱤᱞᱤ ᱫᱚ ᱵᱟᱹᱪᱩᱜ ᱮᱭᱟ ᱥᱮ ᱪᱮᱫ? ᱦᱮᱸ, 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 ᱧᱮᱞ ᱦᱩᱭ ᱠᱟᱱ ᱜᱮᱭᱟ᱾ ᱯᱷᱟᱹᱜᱩ ᱵᱟᱹᱵᱩ, ᱦᱮᱸ, ᱧᱮᱞ ᱦᱩᱭ ᱠᱟᱱ ᱜᱮᱭᱟ᱾ ᱟᱫᱚ ᱧᱮᱞ ᱦᱩᱭ ᱠᱟᱱ ᱜᱮᱭᱟ ᱡᱮ ᱩᱱᱠᱩ ᱦᱮᱞᱯ, ᱢᱟᱱᱮ ᱦᱮᱞᱯ ᱠᱷᱟᱹᱛᱤᱨ ᱠᱚ ᱪᱟᱞᱟᱣ ᱞᱮᱱ ᱜᱮᱭᱟ ᱠᱚ ᱢᱮᱱᱛᱮ᱾ ᱱᱟᱯᱟᱭ ᱠᱟᱛᱷᱟ ᱠᱟᱱᱟ ᱡᱮ ᱠᱚ ᱪᱟᱞᱟᱣ ᱠᱟᱱᱟ ᱠᱚ᱾ ᱱᱤᱭᱟᱹ ᱠᱟᱛᱷᱟᱧ ᱞᱟᱹᱭᱟ ᱡᱮ ᱡᱟᱦᱟᱸᱭ ᱡᱟᱦᱟᱸᱭ ᱥᱮᱬᱟ ᱥᱮᱬᱟ ᱤᱭᱩᱴᱤᱭᱩᱵᱟᱨ ᱠᱟᱱᱟ ᱠᱚ, ᱪᱟᱞᱟᱣ ᱫᱚᱨᱠᱟᱨ ᱜᱮ ᱠᱟᱱ ᱜᱮᱭᱟ᱾ ᱟᱨ ᱫᱤᱱᱮᱥ ᱠᱤᱥᱠᱩ, ᱡᱚᱦᱟᱨ ᱜᱮ᱾ ᱵᱟᱴ ᱠᱤᱪᱷᱩ ᱠᱤᱪᱷᱩ ᱡᱤᱱᱤᱥ ᱱᱤᱝᱠᱟᱹ ᱢᱮᱱᱟᱜ ᱟᱠᱟᱫᱼᱟ ᱡᱮ ᱡᱚᱠᱷᱚᱱ ᱟᱵᱚ ᱠᱤᱪᱷᱩ ᱵᱷᱟᱹᱜᱤ ᱠᱟᱹᱢᱤ ᱵᱚᱱ ᱠᱟᱹᱢᱤᱭᱟ, ᱛᱚ ᱚᱱᱟ ᱦᱚᱸ ᱢᱟᱱᱮ ᱦᱚᱲ ᱫᱚ ᱵᱟᱠᱚ ᱠᱩᱥᱤᱭᱟᱜ ᱜᱮᱭᱟ ᱠᱚ᱾ ᱟᱪᱪᱷᱟ, ᱡᱷᱚᱛᱚ ᱦᱚᱲ, ᱥᱩᱫᱷᱩ ᱟᱢ ᱮᱠᱞᱟ ᱜᱮ ᱢᱮᱱᱟᱜ ᱢᱮᱭᱟ ᱥᱚᱱᱛᱳᱥ ᱟᱫᱚ? ᱦᱳᱭ, ᱫᱮᱵᱽᱨᱟᱡᱽ᱾ ᱫᱤᱱᱮᱥ ᱠᱤᱥᱠᱩ, ᱢᱟᱱᱮ ᱤᱧ ᱚᱠᱟ ᱠᱷᱚᱱᱤᱧ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱤᱠᱟᱥ ᱢᱩᱨᱢᱩ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚᱱ ᱯᱮ, ᱡᱷᱚᱛᱚ ᱠᱤᱪᱷᱩ ᱰᱤᱴᱮᱞᱥ ᱢᱮᱱᱟᱜ ᱟᱠᱟᱫᱼᱟ᱾ ᱟᱨ ᱦᱮᱸᱥᱮ, ᱟᱨ ᱚᱠᱟ ᱠᱷᱚᱱ ᱵᱮᱱ ᱞᱟᱹᱭᱮᱜᱼᱟ ᱵᱤᱠᱟᱥ? ᱵᱤᱡᱚᱭ, ᱞᱟᱹᱭ ᱢᱮ᱾ ᱟᱪᱪᱷᱟ, ᱫᱤᱱᱮᱥ ᱠᱤᱥᱠᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ᱾ ᱟᱫᱚ ᱛᱮᱦᱮᱧ ᱫᱚ ᱰᱤᱱᱟᱨ ᱨᱮᱫᱚ ᱪᱮᱫ ᱮᱢ ᱰᱤᱥ ᱮᱢ ᱛᱮᱭᱟᱨᱮᱜᱼᱟ, ᱥᱚᱱᱛᱳᱥ? ᱠᱟᱨᱛᱤᱠ, ᱞᱟᱹᱭ ᱢᱮ, ᱚᱠᱟᱭᱮᱱᱟᱢ? ᱵᱟᱢ ᱞᱟᱹᱭᱮᱫ ᱫᱚ᱾ ᱟᱢ ᱫᱚ ᱢᱤᱫ ᱫᱷᱟᱣ, ᱢᱤᱫ ᱡᱚᱠᱷᱟ ᱞᱟᱭᱤᱵᱷ ᱨᱮᱢ ᱦᱮᱡ ᱮᱱᱟ, ᱪᱮᱫ ᱞᱮᱠᱟ ᱢᱮᱱᱟᱜ ᱢᱮᱭᱟ? ᱵᱟᱢ ᱞᱟᱹᱭ ᱞᱮᱜᱼᱟ᱾ ᱠᱟᱨᱛᱤᱠ, ᱢᱟᱨᱥᱟᱞ ᱢᱟᱱᱰᱤ, ᱡᱚᱦᱟᱨ ᱜᱮ᱾ ᱢᱟᱨᱥᱟᱞ, ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱚᱱ ᱞᱟᱹᱭᱮᱜᱼᱟ? ᱵᱮᱝᱜᱚᱞ ᱨᱮᱱᱟᱜ ᱥᱚᱢᱟᱪᱟᱨ ᱢᱟ ᱵᱟᱰᱟᱭ ᱜᱮᱭᱟ ᱯᱮ, ᱫᱤᱱᱮᱥ ᱠᱤᱥᱠᱩ, ᱡᱟᱦᱟᱸ ᱱᱤᱛᱚᱜ SS, ᱢᱟᱱᱮ ᱡᱮᱴᱟ ᱦᱩᱭᱩᱜ ᱠᱟᱱᱟ WBCS ᱨᱮᱱᱟᱜ ᱡᱟᱦᱟᱸ ᱱᱤᱛᱚᱜ ᱪᱟᱹᱞᱩᱜ ᱠᱟᱱᱟ, ᱚᱱᱟ ᱢᱟᱯᱮ ᱵᱟᱰᱟᱭ ᱜᱮᱭᱟ ᱡᱮ ᱥᱩᱯᱨᱤᱢ ᱠᱳᱨᱴ ᱨᱮ ᱡᱟᱦᱟᱸ ᱦᱩᱭᱩᱜ ᱠᱟᱱᱟ ᱡᱮ ᱡᱚᱵ ᱱᱤᱭᱮ, ᱛᱤᱱᱟᱹᱜ ᱜᱟᱱ ᱡᱚᱵ ᱠᱚ ᱦᱟᱛ ᱪᱷᱟᱲᱟ ᱟᱠᱟᱱᱟ, ᱚᱱᱟ ᱢᱟᱯᱮ ᱵᱟᱰᱟᱭᱮᱫ ᱜᱮᱭᱟ᱾ ᱟᱨ ᱛᱤᱱᱟᱹᱜ ᱜᱟᱱ ᱢᱟᱲᱟᱝ ᱠᱷᱚᱡ ᱢᱟᱱᱮ ᱫᱩᱲᱩᱵ ᱠᱟᱛᱮ ᱢᱮᱱᱟᱜ ᱠᱚᱜᱮᱭᱟ ᱡᱮ ᱵᱤᱱᱟᱹ ᱪᱟᱹᱠᱨᱤ ᱠᱚ ᱞᱮᱠᱟ᱾ ᱛᱚ ᱚᱱᱟ ᱱᱤᱭᱮ ᱤᱧ ᱫᱚ ᱠᱳᱱᱳ ᱢᱚᱛᱟᱢᱚᱛ ᱜᱮ ᱵᱟᱹᱧ ᱮᱢᱟ ᱱᱤᱛᱚᱜ ᱫᱚ᱾ ᱵᱟᱸᱠᱩᱲᱟ ᱠᱷᱚᱡ, ᱟᱪᱪᱷᱟ, ᱟᱹᱰᱤ ᱱᱟᱯᱟᱭ᱾ ᱵᱤᱠᱟᱥ, ᱪᱮᱫ ᱠᱚᱵᱚᱱ ᱪᱤᱠᱟᱹᱭ ᱜᱮᱭᱟ? ᱵᱟᱝ ᱜᱮ, ᱱᱚᱨᱢᱟᱞ, ᱚᱱᱟ ᱨᱮᱫᱚ ᱪᱮᱫ, ᱢᱟᱱᱮ ᱪᱮᱫ, ᱱᱚᱨᱢᱟᱞ ᱡᱟᱦᱟᱸ ᱜᱷᱚᱲᱟ ᱛᱟᱦᱮᱱᱟ, ᱚᱱᱟ ᱨᱮ ᱯᱤᱠᱪᱟᱨ ᱨᱮᱱᱟᱜ ᱥᱳ ᱡᱤᱱᱤᱥᱴᱟᱜ ᱜᱮ ᱟᱞᱟᱫᱟᱦᱟ᱾ ᱟᱨ ᱥᱟᱡᱟᱣ ᱠᱟᱛᱮ ᱫᱚ ᱩᱱᱟᱹᱜ ᱫᱚ ᱵᱟᱝ ᱜᱮ᱾ ᱫᱮᱵᱽᱨᱟᱡᱽ, ᱤᱱᱟᱹᱜᱮ᱾ ᱟᱫᱚ ᱩᱛᱩ ᱠᱚᱫᱚ ᱵᱟᱢ ᱜᱮᱫ ᱨᱮᱰᱤ ᱠᱟᱜᱼᱟ? ᱫᱤᱱᱮᱥ ᱠᱤᱥᱠᱩ, ᱚᱠᱟ ᱠᱷᱚᱱ ᱵᱚᱱ ᱞᱟᱹᱭᱮᱜᱼᱟ? ᱵᱟᱢ ᱞᱟᱹᱭ ᱞᱮᱜᱼᱟ᱾ ᱟᱱᱚᱱᱛ, ᱡᱚᱦᱟᱨ ᱜᱮ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ᱾ ᱵᱟᱡᱤᱜᱟᱨ, ᱡᱚᱦᱟᱨ ᱜᱮ᱾ ᱧᱮᱞ ᱵᱮᱱ, ᱱᱚᱣᱟ ᱫᱚ ᱥᱟᱹᱨᱤ ᱠᱟᱛᱷᱟ ᱜᱤᱧ ᱞᱟᱹᱭᱮᱜᱼᱟ ᱡᱮ ᱯᱤᱠᱪᱟᱨ ᱨᱮᱱᱟᱜ ᱥᱳ ᱜᱮ ᱟᱞᱟᱫᱟ ᱧᱮᱞᱚᱜᱼᱟ᱾ ᱵᱟᱝ ᱜᱮ, ᱫᱤᱱᱮᱥ ᱠᱤᱥᱠᱩ, ᱤᱧ ᱫᱚ ᱟᱹᱣᱨᱤᱭᱟ, ᱱᱤᱛ ᱦᱚᱸ ᱟᱯᱟᱛᱚᱛᱚ ᱥᱤᱝᱜᱮᱞ ᱜᱤᱭᱟᱹᱧ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ? ᱟᱢ ᱢᱟ ᱵᱟᱢ ᱞᱟᱹᱭ ᱞᱮᱜᱼᱟ᱾ ᱡᱚᱦᱟᱨ ᱜᱮ, ᱡᱚᱦᱟᱨ ᱜᱮ, ᱥᱚᱨᱮᱱ ᱤᱭᱩᱴᱤᱭᱩᱵ ᱪᱮᱱᱮᱞ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱱᱟᱯᱟᱭ ᱠᱟᱛᱷᱟ ᱠᱟᱱᱟ ᱚᱱᱟ ᱦᱚᱸ᱾ ᱛᱚ ᱡᱤᱱᱤᱥᱴᱟ ᱡᱮ ᱱᱟᱯᱟᱭ ᱧᱮᱞᱚᱜᱼᱟ, ᱱᱤᱭᱟᱹ ᱴᱩᱠᱩᱧ ᱞᱟᱹᱭᱟ᱾ ᱱᱮᱠᱥᱴ ᱴᱟᱭᱤᱢ ᱡᱚᱠᱷᱚᱱᱤᱧ ᱪᱟᱞᱟᱜᱼᱟ, ᱛᱚ ᱚᱵᱚᱥᱥᱳᱭ ᱱᱤᱭᱟᱹ ᱠᱚ ᱡᱤᱱᱤᱥ᱾ ᱟᱪᱪᱷᱟ, ᱛᱤᱠᱤᱱ ᱵᱮᱲᱟ ᱨᱮᱱᱟᱜ, ᱟᱨ ᱛᱤᱠᱤᱱ ᱵᱮᱲᱟ ᱫᱚ ᱪᱮᱫ ᱵᱚᱱ ᱩᱛᱩ ᱞᱮᱜᱼᱟ, ᱥᱚᱱᱛᱳᱥ, ᱛᱮᱦᱮᱧ ᱫᱚ? ᱵᱤᱠᱨᱚᱢ, ᱚᱯᱷᱤᱥ, ᱵᱟᱹᱧ ᱵᱟᱰᱟᱭᱟ ᱡᱮ ᱛᱮᱭᱟᱝ ᱫᱚ ᱚᱠᱟ ᱢᱩᱞᱩᱠ ᱨᱮ ᱢᱮᱱᱟᱭᱟ᱾ ᱥᱟᱹᱨᱤ ᱠᱟᱛᱷᱟᱧ ᱞᱟᱹᱭᱮᱜᱼᱟ, ᱱᱚᱣᱟ ᱜᱮ ᱵᱟᱥᱛᱚᱵ ᱠᱟᱛᱷᱟ ᱡᱮ ᱚᱠᱟ ᱢᱩᱞᱩᱠ ᱨᱮ ᱪᱚᱝ ᱢᱮᱱᱟᱭᱟ, ᱵᱟᱹᱧ ᱵᱟᱰᱟᱭᱟ᱾ ᱛᱚᱵᱮ ᱱᱤᱭᱟᱹ ᱴᱩᱠᱩᱧ ᱞᱟᱹᱭᱟ, ᱡᱚᱠᱷᱚᱱ ᱦᱤᱡᱩᱜ ᱟᱭ ᱵᱟ ᱤᱧᱟᱹᱜ ᱞᱟᱭᱤᱵᱷ ᱨᱮ, ᱛᱚᱠᱷᱚᱱ ᱟᱯᱮ ᱠᱚ ᱥᱟᱞᱟᱜ ᱞᱟᱹᱭᱟᱹᱧ ᱱᱟᱜ ᱡᱮ ᱵᱟᱝ, ᱱᱩᱭ ᱫᱚ ᱛᱮᱭᱟᱝ ᱠᱟᱱᱟᱭ ᱢᱮᱱᱛᱮ᱾ ᱚᱠᱟ ᱢᱩᱞᱩᱠ ᱨᱮ ᱪᱚᱝ ᱢᱮᱱᱟᱭᱟ ᱩᱱᱤ ᱫᱚ᱾ ᱟᱪᱪᱷᱟ, ᱫᱤᱱᱮᱥ ᱠᱤᱥᱠᱩ, ᱟᱹᱰᱤ ᱱᱟᱯᱟᱭ ᱠᱟᱛᱷᱟ ᱠᱟᱱᱟ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱟᱪᱪᱷᱟ, thank U. ᱛᱤᱱᱟᱹᱜ ᱤᱭᱟᱨ ᱦᱩᱭᱱᱟ ᱵᱤᱠᱟᱥ? ᱦᱮᱸ, ᱤᱱᱠᱟᱢ ᱢᱟ ᱵᱷᱟᱜᱮ᱾ ᱟᱨ ᱡᱟᱦᱟᱸᱭ ᱚᱸᱰᱮ ᱢᱟ ᱫᱤᱜᱷᱟ ᱨᱮᱢᱟ ᱡᱟᱦᱟᱸᱭ ᱴᱩᱨᱤᱥᱴ ᱠᱚ ᱢᱮᱱᱟᱜ ᱠᱚᱣᱟ, ᱩᱱᱠᱩ ᱜᱮᱛᱚ ᱡᱟᱹᱥᱛᱤ ᱢᱟ᱾ ᱟᱨ ᱩᱱᱠᱩᱣᱟᱜ ᱜᱮᱛᱚ ᱡᱟᱹᱥᱛᱤ ᱚᱸᱰᱮ ᱢᱟ ᱪᱟᱦᱤᱫᱟ ᱛᱟᱠᱚ᱾ ᱱᱩᱭ ᱡᱮᱢᱚᱱ ᱟᱯᱮ ᱥᱟᱫᱚᱢ ᱯᱮ ᱟᱹᱥᱩᱞ ᱟᱠᱟᱫ ᱠᱚᱣᱟ, ᱦᱮᱸ, ᱱᱩᱠᱩ, ᱛᱟᱨᱯᱚᱨ ᱦᱩᱭᱩᱜ ᱠᱟᱱᱟ ᱡᱟᱦᱟᱸᱭ ᱥᱩᱨ ᱠᱚᱨᱮ ᱡᱟᱦᱟᱸᱭ ᱨᱤᱥᱚᱨᱴ ᱠᱚ ᱢᱮᱱᱟᱜ ᱟᱹᱱᱤᱡ, ᱦᱮᱸ, ᱩᱱᱠᱩᱣᱟᱜ ᱛᱤᱱᱟᱹᱜ ᱜᱟᱱ ᱯᱚᱭᱥᱟ ᱟᱨ ᱯᱚᱭᱥᱟ, ᱥᱩᱫᱷᱩ ᱯᱚᱭᱥᱟ ᱟᱨ ᱯᱚᱭᱥᱟ ᱵᱤᱡᱽᱱᱮᱥ ᱨᱮ᱾ ᱟᱪᱪᱷᱟ, ᱥᱚᱨᱮᱱ ᱤᱭᱩᱴᱤᱭᱩᱵᱟᱨ, ᱟᱹᱰᱤ ᱟᱹᱰᱤ ᱥᱟᱨᱦᱟᱣ᱾ ᱡᱷᱟᱲᱜᱨᱟᱢ ᱠᱷᱚᱱ ᱵᱚᱱ ᱞᱟᱹᱭᱮᱜᱼᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ ᱱᱟᱜ᱾ ᱡᱮᱞᱟ ᱫᱚ ᱱᱚᱫᱤᱭᱟ ᱠᱟᱱ ᱛᱤᱧᱟ᱾ ᱟᱨ ᱠᱚᱞᱞᱟᱱᱤ ᱠᱚᱵᱚᱱ ᱦᱮᱡ ᱵᱟᱲᱟ ᱟᱠᱟᱱᱟ ᱥᱮ ᱵᱟᱝ ᱜᱮ? ᱟᱪᱪᱷᱟ, ᱛᱟᱦᱞᱮ ᱡᱤᱞ ᱵᱟᱠᱷᱟᱱ ᱫᱚ ᱦᱟᱹᱠᱩ ᱦᱩᱭᱩᱜᱼᱟ ᱵᱟᱝ, ᱥᱚᱱᱛᱳᱥ? ᱦᱚᱯᱚᱱ ᱦᱮᱢᱵᱨᱚᱢ, ᱡᱚᱦᱟᱨ ᱜᱮ᱾ ᱟᱨ ᱦᱚᱯᱚᱱ ᱦᱮᱢᱵᱨᱚᱢ ᱢᱤᱣᱡᱤᱠ ᱯᱨᱚᱰᱟᱠᱥᱚᱱ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱫᱼᱟ ᱱᱟᱜ, ᱟᱨ ᱤᱧᱟᱹᱜ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ 3 ᱤᱭᱟᱨ, ᱪᱚᱞᱚ ᱱᱟᱯᱟᱭ ᱠᱟᱛᱷᱟ ᱠᱟᱱᱟ᱾ ᱟᱨ ᱪᱷᱩᱴᱤ ᱠᱚ ᱧᱟᱢᱚᱜ ᱜᱮᱭᱟ ᱥᱮ ᱵᱟᱝ ᱜᱮ ᱵᱤᱠᱟᱥ? ᱱᱟᱯᱟᱭ ᱠᱟᱛᱷᱟ ᱠᱟᱱᱟ᱾ ᱥᱚᱨᱮᱱ ᱤᱭᱩᱴᱤᱭᱩᱵᱟᱨ ᱪᱮᱱᱮᱞ, ᱟᱨ ᱪᱮᱫ ᱠᱚᱵᱚᱱ ᱪᱤᱠᱟᱹᱭ ᱜᱮᱭᱟ? ᱫᱮᱥᱤ ᱥᱤᱢ ᱡᱤᱞ, ᱟᱪᱪᱷᱟ᱾ ᱮᱠᱞᱟ ᱜᱮ ᱟᱫᱚ, ᱦᱮᱸ? ᱮᱠᱞᱟ ᱫᱚ ᱚᱠᱟᱨᱮ ᱵᱟᱝ? ᱮᱱᱟᱝ ᱢᱟ ᱵᱳᱫᱷᱚᱭ ᱦᱤᱞᱤ ᱛᱟᱦᱮᱸ ᱞᱮᱱᱟᱭ, ᱦᱤᱞᱤ ᱪᱚᱸᱫᱟ ᱞᱮᱫᱟᱭ ᱵᱟᱝ? ᱚᱱᱟ ᱫᱚ ᱦᱩᱭᱩᱜ ᱜᱮᱭᱟ, ᱫᱮᱵᱽᱨᱟᱡᱽ᱾ Thank U, Debraj. ᱪᱚᱞᱚ, ᱟᱹᱰᱤ ᱱᱟᱯᱟᱭ᱾ ᱟᱪᱪᱷᱟ, ᱦᱚᱯᱚᱱ ᱦᱮᱢᱵᱨᱚᱢ, ᱩᱲᱤᱥᱥᱟ ᱠᱷᱚᱡ ᱵᱟᱝ? ᱪᱚᱞᱚ, ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ, ᱦᱚᱯᱚᱱ ᱦᱮᱢᱵᱨᱚᱢ? Thank you, thank you, Debraj. ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱱᱚᱣᱟ ᱢᱟ ᱵᱷᱟᱹᱜᱤ ᱟᱨ ᱱᱟᱯᱟᱭ ᱥᱚᱢᱯᱚᱨᱠᱚ ᱠᱟᱱᱟ᱾ ᱵᱟᱞᱮᱥᱚᱨ, ᱟᱸᱡᱚᱢ ᱟᱠᱟᱫ ᱟᱹᱧ, ᱫᱤᱱᱮᱥ ᱠᱤᱥᱠᱩ, ᱦᱮᱸ, ᱵᱟᱞᱮᱥᱚᱨᱤᱧ ᱟᱸᱡᱚᱢ ᱟᱠᱟᱫᱼᱟ᱾ ᱪᱟᱞᱟᱣ ᱫᱚ ᱵᱟᱹᱧ ᱪᱟᱞᱟᱣ ᱟᱠᱟᱱᱟ, ᱚᱱᱠᱟ ᱫᱟᱬᱟ ᱦᱚᱸ ᱵᱟᱝ ᱫᱟᱬᱟ ᱦᱩᱭ ᱟᱠᱟᱱᱟ᱾ Thank you, thank you, Debraj. ᱪᱚᱞᱚ, ᱱᱮᱠᱥᱴ᱾ ᱡᱚᱛᱚ ᱢᱤᱫ ᱴᱷᱮᱱ ᱜᱮᱯᱮ ᱛᱟᱦᱮᱱ ᱜᱮᱭᱟ ᱯᱮ, ᱫᱮᱵᱽᱨᱟᱡᱽ ᱟᱫᱚ? ᱟᱪᱪᱷᱟ, ᱪᱚᱞᱚ, ᱛᱟ ᱟᱢ ᱞᱟᱹᱜᱤᱫ ᱛᱮᱦᱮᱧ ᱫᱚ ᱟᱫᱚ ᱫᱟᱫᱟ ᱦᱮᱡ ᱟᱠᱟᱱᱟᱭ ᱱᱟ, ᱛᱤᱱᱟᱹᱜ ᱫᱤᱱ ᱪᱚᱭ ᱛᱟᱦᱮᱱᱟᱭ ᱪᱷᱩᱴᱤ ᱨᱮ? ᱥᱚᱨᱮᱱ ᱤᱭᱩᱴᱩᱵᱟᱨ ᱪᱮᱱᱮᱞ᱾ ᱦᱮᱸ, ᱟᱪᱪᱷᱟ, ᱪᱟᱞᱟ, ᱟᱪᱪᱷᱟ, ᱪᱚᱞᱚ, ᱪᱟᱞᱟ ᱦᱮᱡ ᱦᱩᱭ ᱠᱟᱱ ᱜᱮᱭᱟ ᱵᱟᱝ? ᱪᱚᱞᱚ, ᱱᱟᱯᱟᱭ ᱠᱟᱛᱷᱟ᱾ ᱟᱨ ᱪᱮᱫ ᱠᱚᱵᱚᱱ ᱪᱤᱠᱟᱹᱭ ᱜᱮᱭᱟ? ᱥᱚᱨᱮᱱ ᱤᱭᱩᱴᱩᱵᱟᱨ ᱠᱳᱞᱠᱟᱛᱟ ᱨᱮ, ᱢᱟᱱᱮ ᱚᱸᱰᱮ ᱢᱟ ᱠᱳᱞᱠᱟᱛᱟ ᱨᱮᱢᱟ ᱚᱸᱰᱮ ᱢᱟ ᱡᱮᱴᱟ ᱯᱷᱞᱟᱴ ᱨᱮ ᱢᱮᱱᱟᱜ ᱠᱚᱣᱟ ᱵᱟᱝ, ᱩᱱᱠᱩ ᱜᱮᱛᱚ ᱢᱮᱱᱟᱜ ᱠᱚᱣᱟ ᱱᱟᱜ, ᱡᱟᱦᱟᱸᱭ ᱥᱟᱨᱵᱷᱤᱥ ᱢᱮᱱ ᱠᱚ ᱢᱮᱱᱟᱜ ᱠᱚᱣᱟ ᱩᱱᱠᱩ ᱜᱮ᱾ ᱟᱞᱮ ᱫᱚ ᱨᱟᱢᱲᱟᱰᱤᱦᱟᱹ ᱠᱟᱱᱟᱞᱮ, ᱦᱚᱯᱚᱱ ᱦᱮᱢᱵᱨᱚᱢ, ᱟᱞᱮ ᱫᱚ ᱨᱟᱢᱲᱟᱰᱤᱦᱟᱹ᱾ ᱟᱫᱚ ᱠᱳᱞᱠᱟᱛᱟ ᱫᱚᱯᱮ ᱦᱮᱡ ᱵᱟᱲᱟ ᱟᱠᱟᱱᱟ ᱥᱮ ᱵᱟᱝ ᱜᱮ, ᱫᱮᱵᱽᱨᱟᱡᱽ? ᱴᱷᱤᱠ ᱜᱮᱭᱟ ᱥᱚᱱᱛᱳᱥ, ᱠᱳᱱᱳ ᱚᱥᱩᱵᱤᱫᱷᱟ ᱵᱟᱹᱪᱩᱜ ᱟᱹᱱᱤᱡ, ᱴᱷᱤᱠ ᱜᱮᱭᱟ᱾ ᱪᱚᱞᱚ, ᱱᱟᱯᱟᱭ, ᱡᱚᱭᱮᱱᱴ ᱯᱷᱮᱢᱮᱞᱤ ᱵᱟᱝ? ᱥᱤᱨᱩ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱵᱟᱝᱜᱮ, mandijhakaas.com ᱵᱟᱝᱜᱮ, ᱤᱧ ᱫᱚ ᱠᱚᱞᱞᱟᱱᱤ 5 ᱱᱚᱢᱵᱚᱨ ᱨᱮᱫᱚ ᱵᱟᱹᱧ ᱛᱟᱦᱮᱱ ᱜᱮᱭᱟ᱾ ᱠᱚᱞᱞᱟᱱᱤ 5 ᱱᱚᱢᱵᱚᱨ ᱫᱚ ᱦᱩᱭᱩᱜ ᱠᱟᱱᱟ ᱤᱧᱟᱹᱜ ᱢᱟᱢᱚ ᱚᱲᱟᱜ ᱠᱟᱱᱟ᱾ ᱚᱱᱟ ᱫᱚ ᱦᱩᱭᱩᱜ ᱠᱟᱱᱟ ᱢᱮᱱ ᱴᱟᱣᱩᱱ ᱤᱧ ᱞᱟᱹᱭ ᱠᱮᱭᱟ, ᱡᱮᱦᱮᱛᱩ ᱮᱵᱟᱨ ᱢᱮᱱ ᱴᱟᱣᱩᱱ ᱱᱤᱭᱟᱹ ᱨᱮᱱ, ᱢᱟᱱᱮ ᱱᱤᱭᱟᱹ ᱠᱷᱟᱹᱛᱤᱨ ᱤᱧ ᱞᱟᱹᱭ ᱠᱮᱭᱟ ᱡᱮ ᱚᱱᱟ ᱥᱟᱭᱤᱰ ᱨᱮ ᱤᱧ ᱫᱚ ᱦᱚᱲ ᱠᱟᱹᱱᱟᱹᱧ᱾ ᱠᱚᱞᱞᱟᱱᱤ ᱠᱷᱚᱱ ᱫᱚ ᱢᱚᱴᱟᱢᱩᱴᱤ ᱡᱟᱦᱟᱸ 5 ᱱᱚᱢᱵᱚᱨ, ᱚᱸᱰᱮ ᱠᱷᱚᱱ ᱫᱚ ᱢᱚᱴᱟᱢᱩᱴᱤ 15 ᱛᱷᱮᱠᱮ 16 ᱠᱤᱞᱳᱢᱤᱴᱟᱨ ᱱᱤᱱᱟᱹᱜ ᱜᱟᱱ ᱦᱩᱭᱩᱜᱼᱟ᱾ ᱚᱵᱚᱥᱥᱳᱭ ᱫᱮᱵᱽᱨᱟᱡᱽ, ᱚᱵᱚᱥᱥᱳᱭ᱾ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ, ᱫᱤᱱᱮᱥ ᱠᱤᱥᱠᱩ, ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱪᱚᱞᱚ, ᱟᱹᱰᱤ ᱱᱟᱯᱟᱭ᱾ ᱟᱨ ᱯᱷᱮᱢᱮᱞᱤ ᱨᱮ ᱚᱠᱚᱭ ᱢᱮᱱᱟᱜ ᱠᱚᱣᱟ? ᱥᱚᱨᱮᱱ ᱦᱮᱢᱵᱨᱚᱢ, ᱥᱚᱨᱮᱱ ᱤᱭᱩᱴᱤᱭᱩᱵᱟᱨ᱾ ᱛᱚ ᱛᱟᱦᱮᱸ ᱟᱛᱷᱟᱨᱚᱱᱟᱜ ᱦᱚᱭᱛᱳ, ᱡᱮ ᱪᱷᱩᱴᱤ ᱨᱮ ᱦᱚᱭᱛᱳ ᱦᱮᱡ ᱟᱠᱟᱱᱟ, ᱪᱷᱩᱴᱤ ᱨᱮᱜᱮ ᱛᱚ ᱦᱮᱡ ᱟᱠᱟᱱᱟᱭ᱾ ᱳᱠᱮ᱾ ᱟᱪᱪᱷᱟ, ᱚᱱᱮᱠᱵᱟᱨ᱾ ᱱᱚᱜᱼᱚᱭ ᱛᱚᱨᱟ ᱱᱟᱜ ᱢᱟᱜ ᱢᱚᱬᱮ ᱠᱚ ᱦᱤᱡᱩᱜ ᱠᱟᱱᱟ, ᱟᱫᱚ ᱠᱳᱞᱠᱟᱛᱟ ᱢᱟᱜ ᱢᱚᱬᱮ ᱡᱟᱦᱟᱸ ᱵᱩᱫᱽᱫᱷᱚ ᱯᱩᱨᱱᱤᱢᱟ ᱨᱮ ᱦᱩᱭᱩᱜᱼᱟ, ᱟᱫᱚ ᱵᱟᱯᱮ ᱦᱤᱡᱩᱜᱼᱟ ᱯᱮ? ᱠᱟᱨᱱᱟ ᱥᱤᱝ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱟᱹᱰᱤ ᱱᱟᱯᱟᱭ᱾ ᱛᱚ ᱚᱱᱛᱮ ᱨᱮᱜᱮ ᱟᱫᱚ ᱥᱤᱯᱷᱴ ᱢᱮᱱᱟᱜ ᱵᱚᱱᱟ ᱟᱵᱚ ᱫᱚ, ᱥᱚᱨᱮᱱ ᱤᱭᱩᱴᱤᱭᱩᱵᱟᱨ ᱪᱮᱱᱮᱞ᱾ SS ᱴᱩᱰᱩ, ᱡᱚᱦᱟᱨ ᱜᱮ᱾ ᱟᱹᱣᱨᱤᱭᱟ, SS ᱴᱩᱰᱩ, ᱟᱢ ᱫᱚ ᱚᱠᱟ ᱠᱷᱚᱱᱮᱢ ᱞᱟᱹᱭᱮᱜᱼᱟ, SS ᱴᱩᱰᱩ? ᱟᱪᱪᱷᱟ, ᱦᱮᱸ, ᱦᱮᱸ, ᱠᱳᱞᱠᱟᱛᱟ ᱨᱮᱢᱟ ᱫᱚᱢᱮ ᱜᱮ ᱢᱮᱱᱟᱜ ᱠᱚᱣᱟ᱾ ᱦᱮᱸ, ᱠᱳᱞᱠᱟᱛᱟ ᱨᱮᱢᱟ ᱮᱵᱮᱞᱮᱵᱮᱞ ᱢᱮᱱᱟᱜ ᱠᱚᱣᱟ᱾ ᱦᱚᱯᱚᱱ ᱦᱮᱢᱵᱨᱚᱢ, ᱟᱞᱮ ᱚᱲᱟᱜ ᱨᱮᱫᱚ ᱢᱚᱴᱟᱢᱩᱴᱤ 10 ᱟᱯ ᱢᱮᱢᱵᱟᱨ ᱢᱮᱱᱟᱜ ᱠᱚᱣᱟ, ᱡᱟᱦᱟᱸᱭ ᱢᱟᱱᱮ ᱳᱞᱰ ᱢᱮᱱ ᱠᱷᱚᱱ ᱮᱠᱵᱟᱨ ᱡᱩᱱᱤᱭᱟᱨ ᱯᱚᱨᱡᱚᱱᱛᱚ 10 ᱟᱯ ᱢᱮᱢᱵᱟᱨ ᱟᱞᱮ ᱫᱚ ᱯᱷᱮᱢᱮᱞᱤ ᱨᱮ᱾ ᱟᱨ ᱵᱚᱭᱦᱟ ᱫᱚ ᱟᱞᱮ ᱫᱚ ᱯᱮ ᱦᱚᱲ ᱟᱞᱮ᱾ ᱪᱚᱞᱚ᱾ ᱛᱟᱦᱞᱮ ᱱᱟ ᱱᱚᱜᱼᱚᱭ ᱪᱮᱫ ᱠᱚ ᱞᱟᱹᱭᱟ, ᱢᱟᱜ ᱢᱚᱬᱮ, ᱵᱩᱫᱽᱫᱷᱚ ᱯᱩᱨᱱᱤᱢᱟ ᱨᱮ ᱡᱮᱴᱟ ᱦᱩᱭᱩᱜ ᱠᱟᱱᱟ, ᱵᱚᱰᱤᱜᱟᱨᱰ ᱡᱟᱦᱟᱸ ᱠᱚ ᱞᱟᱹᱭᱟ, ᱚᱸᱰᱮ ᱜᱮᱛᱚ ᱢᱟᱜ ᱢᱚᱬᱮ ᱢᱟ ᱦᱩᱭᱩᱜᱼᱟ᱾ ᱤᱧ ᱦᱚᱸ ᱵᱟᱹᱧ ᱪᱟᱞᱟᱣ ᱠᱟᱱᱟ ᱠᱳᱞᱠᱟᱛᱟ ᱫᱚ ᱠᱳᱱᱳ ᱫᱤᱱ ᱦᱚᱸ, ᱡᱮ ᱚᱱᱟ ᱢᱟᱜ ᱢᱚᱬᱮ ᱫᱚ᱾ ᱟᱞᱮ, ᱢᱟᱱᱮ, ᱤᱧ ᱦᱤᱞᱳᱜ ᱜᱮ ᱟᱫᱚ ᱯᱮ ᱡᱟᱭᱜᱟ ᱨᱮ ᱢᱟᱜ ᱢᱚᱬᱮ ᱦᱩᱭᱩᱜ ᱜᱮᱭᱟ ᱥᱮ, ᱡᱮᱢᱚᱱ ᱵᱚᱰᱤᱜᱟᱨᱰ ᱠᱳᱞᱠᱟᱛᱟ ᱨᱮ ᱦᱩᱭᱩᱜ ᱜᱮᱭᱟ, ᱯᱞᱟᱥ ᱟᱞᱮ ᱱᱚᱰᱮ ᱦᱩᱭᱩᱜ ᱜᱮᱭᱟ ᱠᱟᱥᱨᱟᱯᱟᱲᱟ, ᱛᱟᱨᱯᱚᱨ ᱦᱩᱭᱩᱜ ᱠᱟᱱᱟ ᱫᱩᱨᱜᱟᱯᱩᱨ ᱨᱮ ᱦᱩᱭᱩᱜ ᱜᱮᱭᱟ᱾ ᱱᱤᱭᱟᱹ ᱯᱮᱭᱟ ᱡᱟᱭᱜᱟ ᱨᱮ ᱦᱩᱭᱩᱜᱼᱟ ᱤᱧ ᱦᱤᱞᱳᱜ᱾ ᱫᱮᱵᱽᱨᱟᱡᱽ, ᱡᱟᱹᱥᱛᱤ ᱫᱚ ᱵᱟᱝᱟ, ᱟᱨ ᱦᱩᱭᱩᱜ ᱠᱟᱱᱟ ᱱᱟᱜ ᱢᱚᱴᱟᱢᱩᱴᱤ, ᱡᱷᱟᱲᱠᱷᱚᱸᱰ ᱠᱷᱚᱱ ᱢᱮᱱᱮᱜᱼᱟ᱾ ᱟᱪᱪᱷᱟ, ᱟᱪᱪᱷᱟ, SS ᱴᱩᱰᱩ, ᱡᱷᱟᱲᱠᱷᱚᱸᱰ ᱠᱷᱚᱱ᱾ ᱪᱮᱫ ᱠᱚᱢ ᱪᱤᱠᱟᱹᱭ ᱜᱮᱭᱟ ᱟᱨ? It's me, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? Thank you, ᱟᱹᱰᱤ ᱟᱹᱰᱤ ᱥᱟᱨᱦᱟᱣ ᱡᱮ ᱟᱨᱚ ᱦᱮᱡ ᱮᱱᱟᱢ ᱤᱧᱟᱹᱜ ᱞᱟᱭᱤᱵᱷ ᱨᱮ᱾ ᱚᱵᱚᱥᱥᱳᱭ, ᱚᱵᱚᱥᱥᱳᱭ ᱫᱮᱵᱽᱨᱟᱡᱽ, ᱚᱵᱚᱥᱥᱳᱭ᱾ ᱱᱟᱯᱟᱭ ᱠᱟᱛᱷᱟ ᱠᱟᱱᱟ ᱫᱤᱱᱮᱥ ᱠᱤᱥᱠᱩ ᱱᱟᱢᱟ᱾ ᱵᱤᱠᱨᱚᱢ, ᱡᱚᱦᱟᱨ ᱜᱮ᱾ ᱚᱱᱛᱮ ᱫᱚ ᱨᱟᱵᱟᱝ ᱠᱟᱱᱟ, ᱟᱞᱮ ᱱᱚᱛᱮ ᱢᱟ ᱫᱚᱢᱮ ᱩᱫᱽᱜᱟᱹᱨ ᱟᱨ ᱜᱚᱨᱚᱢ ᱛᱮ ᱵᱟᱞᱮ ᱛᱟᱦᱮᱸ ᱫᱟᱲᱮᱭᱟᱜ ᱠᱟᱱᱟ ᱵᱤᱠᱨᱚᱢ ᱚᱯᱷᱤᱥ᱾ ᱩᱫᱽᱜᱟᱹᱨ ᱟᱨ ᱜᱚᱨᱚᱢ ᱛᱮ ᱥᱤᱛᱩᱝ ᱛᱮ ᱵᱟᱞᱮ ᱛᱟᱦᱮᱸ ᱫᱟᱲᱮᱭᱟᱜ ᱠᱟᱱᱟ᱾ ᱢᱟᱱᱮ ᱪᱮᱫ ᱤᱧ ᱞᱟᱹᱭᱟ, ᱫᱟᱨᱮ ᱩᱢᱩᱞ ᱨᱮ ᱪᱟᱞᱟᱣ ᱠᱟᱛᱮ ᱫᱩᱲᱩᱵ ᱠᱚᱜ ᱢᱮ, ᱜᱚᱞᱯᱷᱚ ᱠᱚᱜ ᱢᱮ, ᱥᱟᱨᱟᱠᱷᱚᱱ ᱚᱱᱟᱜᱮ ᱠᱟᱹᱢᱤ ᱢᱮ, ᱟᱨᱚ ᱵᱷᱟᱜᱮᱭᱟ᱾ ᱞᱟᱹᱭ ᱠᱮᱜ ᱟᱹᱧ ᱛᱚ, ᱦᱚᱯᱚᱱ ᱦᱮᱢᱵᱨᱚᱢ, ᱟᱞᱮ ᱚᱲᱟᱜ ᱨᱮ ᱢᱚᱴᱟᱢᱩᱴᱤ 10 ᱟᱯ ᱢᱮᱢᱵᱟᱨ ᱢᱮᱱᱟᱜ ᱠᱚᱣᱟ᱾ ᱦᱳᱭ, ᱪᱚᱞᱚ᱾ ᱟᱨ ᱢᱟᱱᱮ 1 ᱜᱷᱚᱱᱴᱟ ᱯᱟᱠᱠᱟ ᱞᱟᱭᱤᱵᱷ ᱨᱤᱧ ᱫᱩᱲᱩᱵ ᱜᱮᱭᱟ ᱫᱮᱵᱽᱨᱟᱡᱽ, 8ᱴᱟ ᱠᱷᱚᱱ᱾ Please, thank you, thank you ᱦᱚᱯᱚᱱ ᱦᱮᱢᱵᱨᱚᱢ᱾ ᱟᱨ ᱪᱮᱫ ᱠᱚᱵᱚᱱ ᱪᱤᱠᱟᱹᱭ ᱜᱮᱭᱟ ᱵᱟᱵᱚ ᱞᱟᱹᱭ ᱞᱮᱜᱼᱟ᱾ ᱥᱟᱢᱤᱨ ᱴᱩᱰᱩ, ᱫᱩᱨᱜᱟᱯᱩᱨ ᱵᱟ? ᱫᱩᱨᱜᱟᱯᱩᱨ ᱫᱚ ᱪᱟᱞᱟᱜ ᱫᱚ ᱥᱟᱱᱟ ᱠᱟᱱ ᱜᱮᱭᱟ, ᱡᱮ ᱚᱸᱰᱮᱱᱟᱜ ᱢᱤᱫᱴᱟᱝ ᱤᱵᱷᱮᱱᱴ ᱦᱚᱸ ᱢᱟᱱᱮ ᱱᱟᱯᱟᱭ ᱜᱮᱭᱟ, ᱡᱮ ᱚᱸᱰᱮᱱᱟᱜ ᱡᱟᱦᱟᱸ ᱢᱟᱱᱮ ᱢᱤᱫᱴᱟᱝ, ᱢᱟᱱᱮ ᱚᱸᱰᱮᱱᱟᱜ ᱡᱟᱦᱟᱸ ᱠᱟᱞᱪᱟᱨ ᱡᱮᱴᱟᱧ ᱟᱸᱡᱚᱢ ᱟᱠᱟᱫᱼᱟ, ᱡᱟᱦᱟᱸ ᱨᱮ ᱚᱱᱟ ᱯᱨᱳᱜᱨᱟᱢ ᱦᱩᱭᱩᱜ ᱠᱟᱱᱟ, ᱱᱤᱭᱟᱹ ᱴᱩᱠᱩᱧ ᱟᱸᱡᱚᱢ ᱟᱠᱟᱫᱼᱟ ᱡᱮ ᱚᱸᱰᱮ ᱥᱩᱫᱷᱩ ᱡᱟᱦᱟᱸ ᱴᱨᱮᱰᱤᱥᱚᱱᱟᱞ ᱡᱟᱦᱟᱸ ᱰᱨᱮᱥ ᱢᱮᱱᱟᱜ ᱟᱹᱱᱤᱡ, ᱚᱱᱟ ᱰᱨᱮᱥ ᱦᱚᱨᱚᱜ ᱠᱟᱛᱮ ᱜᱮ ᱢᱟᱱᱮ ᱚᱸᱰᱮ ᱮᱱᱴᱨᱤ ᱫᱟᱲᱮᱭᱟᱜ ᱟᱢ, ᱱᱤᱝᱠᱟᱱᱟᱜ ᱤᱧ ᱟᱸᱡᱚᱢ ᱟᱠᱟᱫᱼᱟ᱾ ᱛᱚ ᱚᱱᱟ ᱡᱤᱱᱤᱥᱴᱟ ᱤᱧ ᱫᱚᱢᱮᱧ ᱠᱩᱥᱤ ᱟᱠᱟᱫ ᱛᱟᱠᱚᱣᱟ, ᱡᱟᱦᱟᱱᱟᱜ ᱡᱤᱱᱤᱥ ᱤᱧ ᱠᱩᱥᱤ ᱟᱠᱟᱫ ᱵᱟᱝ ᱜᱮ, ᱚᱱᱟ ᱡᱤᱱᱤᱥᱴᱟ ᱫᱚᱢᱮᱧ ᱠᱩᱥᱤ ᱟᱠᱟᱫ ᱛᱟᱠᱚᱣᱟ ᱡᱮ ᱴᱨᱮᱰᱤᱥᱚᱱᱟᱞ ᱰᱨᱮᱥ ᱦᱚᱨᱚᱜ ᱠᱟᱛᱮ ᱡᱮ ᱟᱢ ᱚᱸᱰᱮᱢ ᱪᱟᱞᱟᱣ ᱫᱟᱲᱮᱭᱟᱜᱼᱟ᱾ ᱮᱠᱢᱟᱛᱨᱚ ᱱᱚᱝᱠᱟ ᱜᱮ ᱠᱚᱨᱟᱣ ᱫᱚᱨᱠᱟᱨ ᱠᱟᱱ ᱛᱟᱦᱮᱱᱟ᱾ ᱟᱨ ᱟᱪᱪᱷᱟ, ᱥᱟᱢᱤᱨ, ᱞᱟᱹᱭ ᱛᱟᱵᱚ ᱢᱮ᱾ ᱦᱮᱸ, ᱦᱮᱸ, ᱪᱮᱫᱟᱜ ᱵᱟᱝ ᱜᱮ? ᱡᱚᱠᱷᱚᱱ ᱨᱮᱥ ᱠᱳᱰ, ᱡᱮᱴᱟ ᱟᱸᱡᱚᱢ ᱟᱠᱟᱫ ᱜᱮᱭᱟᱢ ᱦᱚᱭᱛᱳ ᱫᱮᱵᱽᱨᱟᱡᱽ, ᱨᱮᱥ ᱠᱳᱰ ᱦᱚᱭᱛᱳᱢ ᱟᱸᱡᱚᱢ ᱟᱠᱟᱫ ᱜᱮᱭᱟ᱾ ᱛᱚ ᱚᱱᱟ ᱥᱩᱨ ᱨᱮ ᱡᱚᱠᱷᱚᱱ ᱢᱟᱡᱷᱮ ᱢᱟᱡᱷᱮ ᱪᱟᱞᱟᱣ ᱦᱩᱭᱩᱜᱼᱟ ᱥᱮ, ᱢᱟᱱᱮ ᱚᱱᱟ ᱥᱟᱭᱤᱰ ᱛᱮᱜᱮ, ᱟᱫᱚ ᱡᱟᱦᱟᱸᱭ ᱱᱩᱠᱩ ᱨᱟᱭᱰᱟᱨ ᱠᱚ ᱜᱷᱚᱲᱟ ᱨᱮ ᱟᱨᱠᱤ, ᱩᱱᱠᱩ ᱧᱮᱞ ᱠᱚᱜᱮ ᱦᱩᱭᱩᱜᱼᱟ᱾ ᱛᱚ ᱢᱟᱱᱮ ᱟᱹᱰᱤ ᱱᱟᱯᱟᱭ ᱜᱮᱠᱚ ᱧᱮᱞᱚᱜ ᱟᱠᱚ ᱡᱚᱠᱷᱚᱱ ᱨᱟᱭᱤᱰ ᱜᱮᱭᱟ ᱠᱚ᱾ ᱳᱠᱮ, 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 ᱪᱟᱞᱟᱣ ᱦᱩᱭᱩᱜᱼᱟ ᱱᱟᱜ᱾ ᱞᱟᱹᱭ ᱠᱮᱫ ᱫᱚᱢ ᱡᱮ ᱦᱚᱯᱚᱱ ᱦᱮᱢᱵᱨᱚᱢ, ᱟᱢ ᱢᱟ ᱩᱲᱤᱥᱥᱟ ᱠᱷᱚᱱᱮᱢ ᱞᱟᱹᱭᱮᱜᱼᱟ᱾ ᱟᱹᱰᱤ ᱱᱟᱯᱟᱭ᱾ I am also ᱤᱧ ᱫᱚ ᱱᱟᱯᱟᱭ ᱜᱤᱭᱟᱹᱧ, it's me. ᱟᱨ ᱪᱮᱫ ᱞᱮᱠᱟ ᱜᱚᱨᱚᱢ ᱠᱚ ᱵᱩᱡᱷᱟᱹᱜ ᱠᱟᱱᱟ ᱚᱱᱛᱮ? ᱦᱮᱸ᱾ ᱚᱵᱚᱥᱥᱳᱭ, ᱚᱵᱚᱥᱥᱳᱭ᱾ ᱢᱚᱱᱢᱳᱦᱚᱱ, ᱚᱵᱚᱥᱥᱳᱭ, ᱚᱵᱚᱥᱥᱳᱭ᱾ ᱪᱮᱫᱟᱜ ᱵᱟᱝ ᱜᱮ? ᱦᱚᱯᱚᱱ ᱢᱟᱹᱭ ᱵᱚᱞᱚ, ᱢᱟᱨᱟᱝ ᱢᱟᱹᱭ ᱵᱚᱞᱚ, ᱫᱤᱫᱤ ᱫᱚ ᱵᱟᱝ ᱠᱟᱛᱮ ᱵᱚᱨᱪᱚ ᱢᱟᱨᱟᱝ ᱢᱟᱹᱭ ᱠᱟᱛᱮ ᱟᱨᱚ ᱨᱟᱹᱥᱠᱟᱹᱧ ᱵᱩᱡᱷᱟᱹᱣᱟ, ᱡᱮᱦᱮᱛᱩ ᱚᱲᱟᱜ ᱨᱮᱫᱚ ᱡᱷᱚᱛᱚ ᱢᱟᱨᱟᱝ ᱢᱟᱹᱭ ᱠᱟᱛᱮ ᱜᱮᱠᱚ ᱦᱚᱦᱚᱧᱟ ᱠᱚ᱾ ᱢᱟᱨᱟᱝ ᱢᱟᱹᱭ, ᱟᱨ ᱡᱟᱦᱟᱸᱭ ᱢᱟᱢᱚ ᱵᱩᱰᱤ ᱛᱟᱠᱚ ᱢᱮᱱᱟᱜ ᱠᱚᱣᱟ, ᱩᱱᱠᱩ ᱫᱚ ᱢᱤᱛᱟᱹᱧ ᱜᱮᱭᱟ ᱠᱚ ᱡᱮ, "ᱢᱟᱨᱟᱝ ᱵᱩᱰᱤ", ᱱᱤᱝᱠᱟᱹ ᱠᱟᱛᱮ ᱠᱚ ᱦᱚᱦᱚᱧᱟ᱾ ᱡᱚᱦᱟᱨ ᱜᱮ ᱱᱟᱨᱟᱭᱚᱱ, ᱪᱮᱫ ᱞᱮᱠᱟ ᱢᱮᱱᱟᱜ ᱵᱚᱱᱟ? Thank you Narayan Kumar ᱴᱩᱰᱩ᱾ ᱟᱯᱮ ᱠᱚ ᱞᱟᱹᱜᱤᱫ ᱜᱮ, ᱟᱯᱮ ᱠᱚ ᱥᱟᱞᱟᱜ ᱡᱩᱫᱤ ᱱᱚᱝᱠᱟ ᱜᱚᱥᱚ ᱢᱚᱱᱮ ᱡᱩᱫᱤᱧ ᱨᱚᱯᱚᱲᱟ, ᱛᱟᱦᱞᱮ ᱟᱯᱮ ᱦᱚᱸ ᱨᱟᱹᱥᱠᱟᱹ ᱵᱟᱯᱮ ᱵᱩᱡᱷᱟᱹᱣᱟ ᱯᱮ ᱡᱮ ᱱᱩᱭ ᱢᱟ ᱜᱚᱥᱚ ᱠᱟᱛᱮ ᱡᱮ ᱢᱚᱱ ᱢᱮᱡᱟᱡᱽ ᱠᱚ ᱵᱟᱝ ᱵᱷᱟᱹᱜᱤ ᱜᱮᱛᱟᱭᱟ, ᱠᱤᱱᱛᱩ ᱢᱚᱱ ᱢᱮᱡᱟᱡᱽ ᱠᱷᱟᱹᱛᱤᱨ ᱫᱚ ᱵᱟᱝᱟ, ᱟᱯᱮ ᱠᱚ ᱥᱟᱞᱟᱜ ᱢᱟᱱᱮ ᱱᱟᱯᱟᱭ ᱛᱮ ᱡᱩᱫᱤᱧ ᱨᱚᱲ ᱫᱟᱲᱮᱭᱟᱜ ᱢᱟ, ᱛᱚ ᱚᱱᱟ ᱠᱷᱟᱹᱛᱤᱨ ᱠᱟᱹᱴᱤᱡ ᱥᱢᱟᱭᱤᱞ ᱦᱚᱸ ᱛᱟᱦᱮᱸ ᱫᱚᱨᱠᱟᱨ ᱠᱟᱱᱟ᱾ ᱳᱠᱮ ᱫᱮᱵᱽᱨᱟᱡᱽ᱾ ᱛᱚ ᱱᱟᱯᱟᱭ ᱠᱟᱛᱷᱟ ᱠᱟᱱᱟ ᱫᱤᱱᱮᱥ ᱠᱤᱥᱠᱩ, ᱛᱚ ᱚᱲᱟᱜ ᱦᱮᱡ ᱩᱛᱟᱹᱨᱚᱜ ᱢᱮ, ᱱᱤᱭᱟᱹ ᱜᱮ ᱥᱩᱫᱷᱩ ᱢᱤᱫᱴᱟᱝ ᱠᱟᱛᱷᱟᱧ ᱞᱟᱹᱭᱟ ᱡᱮ ᱚᱲᱟᱜ ᱦᱮᱡ ᱩᱛᱟᱹᱨᱚᱜ ᱢᱮ, ᱟᱨ ᱚᱲᱟᱜ ᱦᱚᱲ ᱡᱩᱫᱤ ᱮᱜᱽᱨᱤ ᱛᱟᱦᱮᱱᱟᱠᱚ ᱛᱟᱦᱞᱮ ᱚᱵᱚᱥᱥᱳᱭ ᱦᱩᱭᱩᱜᱼᱟ, ᱪᱮᱫᱟᱜ ᱵᱟᱝ ᱜᱮ᱾ ᱦᱮᱸ, ᱞᱟᱹᱭ ᱢᱮ ᱫᱮᱵᱽᱨᱟᱡᱽ᱾ ᱥᱚᱱᱛᱳᱥ, ᱞᱟᱹᱭ ᱢᱮ᱾ ᱟᱵᱟᱨ ᱵᱟᱝ ᱡᱟᱹ ᱟᱠᱟᱱ ᱛᱟᱢᱟ ᱛᱚ, ᱪᱚᱸᱫᱟ ᱟᱠᱟᱫ ᱟᱢ ᱱᱟᱜ᱾ ᱵᱟᱹᱧ ᱵᱩᱡᱷᱟᱹᱣ ᱞᱮᱜᱼᱟ, mandijhakas.com, ᱡᱮ ᱠᱟᱪᱨᱟᱯᱟᱲᱟ ᱠᱷᱚᱱ ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ ᱱᱟᱜ ᱯᱩᱨᱟᱹᱴᱟ ᱰᱤᱴᱮᱞᱥ᱾ ᱤᱧ ᱫᱚ ᱵᱟᱹᱧ ᱵᱟᱰᱟᱭᱟ ᱱᱟᱜ ᱫᱮᱵᱽᱨᱟᱡᱽ, ᱚᱱᱟ ᱫᱚ ᱵᱟᱹᱧ ᱵᱟᱰᱟᱭᱟ, ᱵᱟᱴ ᱜᱷᱚᱲᱟ, ᱢᱟᱱᱮ ᱥᱟᱫᱚᱢ ᱥᱟᱞᱟᱜ ᱢᱤᱫᱴᱟᱝ ᱥᱮᱞᱯᱷᱤ ᱛᱚᱧ, ᱢᱟᱱᱮ ᱛᱩᱞᱟᱹᱣ ᱫᱟᱲᱮᱭᱟᱜᱼᱟ᱾ ᱱᱤᱭᱟᱹ ᱦᱚᱸᱛᱚ ᱢᱤᱫᱴᱟᱝ ᱥᱳ ᱠᱟᱱᱟ ᱥᱮ? ᱪᱚᱞᱚ, ᱱᱤᱭᱟᱹ ᱦᱚᱸᱛᱚ ᱥᱳ ᱠᱟᱱᱟ᱾ ᱥᱚᱱᱛᱳᱥ, ᱥᱟᱢᱤᱨ, ᱞᱟᱹᱭ ᱢᱮ, ᱟᱪᱪᱷᱟ, ᱥᱚᱱᱛᱳᱥ, ᱦᱟᱱᱮ ᱫᱟᱨᱟ, it's me ᱪᱮᱫ ᱮ ᱢᱮᱛᱟᱢ ᱠᱟᱱᱟ, ᱠᱟᱹᱴᱤᱡ ᱨᱤᱴᱟᱨᱱ ᱮᱢᱟᱭ ᱢᱮ᱾ Thank you, thank you Samir. ᱱᱟᱯᱟᱭ ᱜᱮ ᱵᱩᱡᱷᱟᱹᱜᱼᱟ ᱡᱮ ᱟᱠᱚ ᱡᱟᱦᱟᱸ ᱨᱩᱞᱥ ᱠᱚ, ᱤᱧ ᱚᱱᱟ ᱨᱩᱞᱥ ᱴᱟᱜ ᱫᱚᱢᱮ ᱱᱟᱯᱟᱭ ᱜᱤᱧ ᱵᱩᱡᱷᱟᱹᱣᱟ᱾ ᱡᱮ ᱵᱷᱤᱰᱤᱭᱳᱧ ᱧᱮᱞ ᱜᱮ ᱛᱟᱠᱚᱣᱟ ᱛᱚ, ᱡᱮ ᱟᱯᱞᱳᱰ ᱜᱮᱭᱟ ᱠᱚ, ᱡᱮ ᱚᱸᱰᱮ ᱡᱷᱚᱛᱚ ᱴᱨᱮᱰᱤᱥᱚᱱᱟᱞ ᱰᱨᱮᱥ ᱦᱚᱨᱚᱜ ᱠᱟᱛᱮ ᱮᱱᱴᱨᱤ ᱫᱟᱲᱮᱭᱟᱜᱼᱟ ᱠᱚ, ᱡᱟᱦᱟᱸ ᱨᱮ ᱢᱮᱠᱥᱤᱢᱟᱢ ᱮᱱᱮᱡᱟ ᱠᱚ ᱚᱱᱟ ᱡᱟᱭᱜᱟ ᱨᱮ᱾ ᱟᱪᱪᱷᱟ, ᱟᱪᱪᱷᱟ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ ᱦᱚᱯᱚᱱ᱾ ᱟᱪᱪᱷᱟ, ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ ᱦᱚᱯᱚᱱ ᱦᱮᱢᱵᱨᱚᱢ? ᱪᱚᱞᱚ, ᱱᱟᱯᱟᱭ ᱨᱮᱜᱮ ᱢᱮᱱᱟᱭᱟ᱾ ᱟᱪᱪᱷᱟ᱾ ᱟᱹᱰᱤ ᱱᱟᱯᱟᱭ, it's me. ᱱᱚᱜᱼᱚᱭ ᱛᱟᱨᱟ ᱛᱤᱱᱟᱹᱜ ᱨᱤᱠᱩᱭᱮᱥᱴ ᱠᱟᱛᱮ ᱥᱚᱱᱛᱳᱥ ᱤᱧ ᱞᱟᱹᱜᱤᱫ ᱮ ᱞᱟᱹᱭᱮᱜᱼᱟᱭ, ᱟᱨ ᱟᱯᱮ ᱞᱟᱭᱤᱠ ᱦᱚᱸ ᱵᱟᱯᱮ ᱞᱟᱭᱤᱠ ᱟᱜ ᱠᱟᱱ ᱛᱤᱧᱟ ᱡᱮ ᱟᱯᱮ ᱠᱚ ᱥᱟᱞᱟᱜ ᱨᱚᱯᱚᱲ ᱠᱟᱹᱱᱟᱹᱧ᱾ ᱫᱩᱠᱷᱤᱨᱟᱢ, ᱡᱚᱦᱟᱨ ᱜᱮ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱫᱟᱭᱟ ᱠᱟᱛᱮ ᱢᱟᱱᱮ ᱞᱟᱭᱤᱠ ᱜᱚᱫ ᱠᱟᱜ ᱯᱮ᱾ ᱟᱯᱮ ᱠᱚᱣᱟᱜ ᱯᱨᱚᱡᱮᱠᱴ ᱨᱮ, ᱟᱪᱪᱷᱟ, ᱪᱮᱫ ᱯᱨᱚᱡᱮᱠᱴ ᱨᱮ? ᱞᱟᱹᱭ ᱛᱟᱵᱚ ᱯᱮ, ᱦᱚᱯᱚᱱ ᱦᱮᱢᱵᱨᱚᱢ᱾ ᱚᱵᱚᱥᱥᱳᱭ, ᱚᱵᱚᱥᱥᱳᱭ, ᱢᱚᱱᱢᱳᱦᱚᱱ, ᱚᱵᱚᱥᱥᱳᱭ, ᱢᱟᱨᱟᱝ ᱢᱟᱹᱭ᱾ ᱚᱱᱟ ᱫᱚ ᱦᱩᱭᱩᱜ ᱠᱟᱱᱟ, ᱪᱮᱫ ᱠᱚ ᱞᱟᱹᱭᱟ, it's me ᱡᱮ ᱫᱩᱨᱜᱟᱯᱩᱨ ᱨᱮᱱᱟᱜ ᱡᱟᱦᱟᱸ ᱢᱤᱫᱴᱟᱝ ᱵᱩᱫᱽᱫᱷᱚ ᱯᱩᱨᱱᱤᱢᱟ, ᱦᱳᱭ, ᱢᱟᱱᱮ ᱵᱩᱫᱽᱫᱷᱚ ᱯᱩᱨᱱᱤᱢᱟ ᱨᱮᱜᱮ ᱚᱸᱰᱮ ᱢᱤᱫᱴᱟᱝ ᱢᱟᱜ ᱢᱚᱬᱮ ᱱᱤᱝᱠᱟᱹ ᱦᱩᱭᱩᱜ ᱜᱮᱭᱟ᱾ ᱛᱚ ᱚᱱᱟ ᱢᱟᱱᱮ ᱢᱤᱫ ᱫᱤᱱ ᱨᱮᱜᱮ ᱢᱚᱴᱟᱢᱩᱴᱤ ᱯᱮᱭᱟ ᱡᱟᱭᱜᱟ ᱨᱮ ᱤᱱ ᱦᱤᱞᱳᱜ ᱢᱟᱱᱮ ᱥᱮᱬᱟ ᱥᱮᱬᱟ ᱢᱤᱫᱴᱟᱝ ᱮᱱᱮᱡ ᱥᱮᱨᱮᱧ ᱠᱚ ᱦᱩᱭᱩᱜ ᱜᱮᱭᱟ, ᱡᱮᱴᱟ ᱦᱩᱭᱩᱜ ᱠᱟᱱᱟ ᱫᱩᱨᱜᱟᱯᱩᱨ, ᱛᱟᱨᱯᱚᱨ ᱦᱩᱭᱩᱜ ᱠᱟᱱᱟ ᱠᱳᱞᱠᱟᱛᱟ ᱵᱚᱰᱤᱜᱷᱟᱴ ᱟᱨ ᱟᱞᱮ ᱱᱚᱰᱮ ᱠᱟᱪᱨᱟᱯᱟᱲᱟ᱾ ᱛᱚ ᱱᱚᱣᱟ ᱯᱮᱭᱟ ᱡᱟᱭᱜᱟ ᱨᱮ ᱤᱱ ᱦᱤᱞᱳᱜ ᱫᱚᱢᱮ ᱜᱮ ᱮᱱᱮᱡ ᱥᱮᱨᱮᱧ ᱠᱚ ᱦᱩᱭᱩᱜ ᱜᱮᱭᱟ᱾ ᱛᱚ ᱤᱧ ᱫᱚ ᱫᱩᱨᱜᱟᱯᱩᱨ ᱨᱮᱱᱟᱜ ᱠᱟᱛᱷᱟᱧ ᱞᱟᱹᱭᱮᱜᱼᱟ ᱱᱟᱜ ᱱᱚᱣᱟ ᱫᱚ, ᱡᱮ ᱱᱚᱣᱟ ᱢᱤᱫᱴᱟᱝ ᱟᱹᱰᱤ ᱱᱟᱯᱟᱭ ᱢᱤᱫᱴᱟᱝ ᱨᱩᱞᱥ ᱠᱚ ᱛᱮᱭᱟᱨ ᱟᱠᱟᱜᱼᱟ ᱠᱚ, ᱡᱮ ᱡᱟᱦᱟᱸ ᱨᱮ ᱮᱱᱮᱡ ᱟᱠᱷᱲᱟ, ᱛᱚ ᱚᱸᱰᱮ ᱟᱢ ᱴᱨᱮᱰᱤᱥᱚᱱᱟᱞ ᱰᱨᱮᱥ ᱦᱚᱨᱚᱜ ᱠᱟᱛᱮ ᱜᱮᱢ ᱪᱟᱞᱟᱜᱼᱟ᱾ ᱡᱚᱦᱟᱨ ᱜᱮ ᱩᱢᱮᱥ, ᱞᱟᱹᱭ ᱢᱮ ᱪᱮᱫ ᱞᱮᱠᱟ ᱢᱮᱱᱟᱜ ᱵᱚᱱᱟ? ᱱᱚᱜᱼᱚᱭ ᱛᱚ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱭᱤᱠ ᱛᱟᱵᱚ ᱯᱮ᱾ Thank you Debraj. ᱚᱸᱰᱮᱱᱟᱜ ᱠᱟᱛᱷᱟᱧ ᱞᱟᱹᱭᱮᱜᱼᱟ, ᱦᱳᱭ᱾ Thank you, ᱟᱹᱰᱤ ᱟᱹᱰᱤ ᱱᱟᱯᱟᱭ᱾ ᱛᱚ ᱪᱚᱞᱚ, ᱚᱱᱟ ᱦᱚᱸ ᱢᱤᱫᱴᱮᱱ ᱥᱮᱨᱟ, ᱢᱟᱱᱮ ᱡᱚᱭᱮᱱᱴ ᱨᱮᱜᱮ ᱢᱮᱱᱟᱜ ᱵᱚᱱᱟ, ᱦᱚᱯᱚᱱ ᱦᱮᱢᱵᱨᱚᱢ᱾ ᱵᱟᱝᱜᱮ, ᱡᱩᱫᱤ ᱚᱱᱮᱢ ᱞᱟᱹᱭ ᱠᱮᱫ ᱫᱚ ᱡᱮ ᱠᱩᱲᱤ ᱦᱚᱯᱚᱱ ᱥᱟᱫᱚᱢ ᱨᱮ ᱵᱟᱠᱚ ᱫᱮᱡᱚᱜ ᱜᱮᱭᱟ, ᱛᱚ ᱵᱟᱝ ᱫᱮᱡ ᱨᱮᱦᱚᱸ ᱱᱤᱭᱟᱹ ᱴᱩᱠᱩᱧ ᱞᱟᱹᱭᱟ ᱡᱮ ᱥᱮᱞᱯᱷᱤ ᱴᱟᱜ ᱫᱟᱨᱩᱱ, ᱢᱟᱱᱮ ᱥᱮᱞᱯᱷᱤ ᱴᱟᱜ ᱱᱟᱯᱟᱭ ᱧᱮᱞᱚᱜᱼᱟ᱾ ᱤᱧ ᱫᱚ ᱚᱱᱟ ᱠᱟᱛᱷᱟ ᱫᱚ ᱵᱟᱹᱧ ᱵᱟᱰᱟᱭ ᱛᱟᱦᱮᱸᱫ᱾ ᱟᱪᱪᱷᱟ, ᱟᱪᱪᱷᱟ, ᱪᱷᱟᱹᱛᱩ, ᱪᱷᱟᱹᱛᱩ, ᱟᱪᱪᱷᱟ, ᱵᱩᱡᱷᱟᱹᱣ ᱠᱮᱜᱼᱟᱹᱧ, ᱪᱷᱟᱹᱛᱩ ᱯᱚᱨᱚᱵᱽ᱾ ᱚᱱᱟ ᱫᱚ ᱦᱩᱭᱩᱜ ᱠᱟᱱᱟ, ᱦᱮᱸ, ᱟᱸᱡᱚᱢ ᱟᱠᱟᱫ ᱠᱚᱜᱮᱭᱟᱹᱧ ᱡᱮ ᱪᱷᱟᱹᱛᱩ ᱯᱚᱨᱚᱵᱽ ᱫᱚ ᱦᱩᱭᱩᱜ ᱠᱟᱱᱟ ᱱᱚᱣᱟ ᱯᱚᱭᱞᱟ ᱵᱳᱭᱥᱟᱠᱷ, ᱡᱟᱦᱟᱸ ᱤᱧ ᱦᱤᱞᱳᱜ ᱜᱮᱛᱚ ᱢᱚᱱᱮ ᱦᱩᱭᱩᱜ ᱠᱟᱱᱟ, ᱦᱳᱭ ᱛᱚ, ᱯᱚᱭᱞᱟ ᱵᱳᱭᱥᱟᱠᱷ ᱦᱤᱞᱳᱜ ᱢᱚᱱᱮ ᱦᱩᱭᱩᱜ ᱠᱟᱱᱟ ᱦᱩᱭᱩᱜ ᱜᱮᱭᱟ ᱱᱚᱣᱟᱴᱟᱜ᱾ ᱢᱟᱱᱮ ᱯᱚᱭᱞᱟ ᱵᱳᱭᱥᱟᱠᱷ ᱨᱮᱱᱟᱜ 1 ᱛᱟᱹᱨᱤᱠᱷ ᱠᱚᱥᱮ ᱱᱤᱭᱟᱹ ᱫᱚᱠᱚ ᱦᱩᱭᱩᱜ ᱜᱮᱭᱟ᱾ ᱟᱹᱰᱤ ᱱᱟᱯᱟᱭ ᱠᱟᱱᱟ, ᱦᱚᱯᱚᱱ ᱦᱮᱢᱵᱨᱚᱢ, ᱚᱵᱚᱥᱥᱳᱭ, ᱚᱵᱚᱥᱥᱳᱭ᱾ ᱠᱟᱹᱢᱤ ᱦᱩᱭᱩᱜᱼᱟ, ᱚᱵᱚᱥᱥᱳᱭ, ᱪᱮᱫᱟᱜ ᱵᱟᱝᱜᱮ? ᱵᱟᱝᱜᱮ, it's ᱢᱤ, ᱵᱟᱝᱜᱮ, ᱵᱟᱹᱧ ᱡᱚᱢ ᱠᱟᱜᱼᱟ᱾ ᱟᱨ ᱟᱯᱮ ᱠᱚᱯᱮ ᱡᱚᱢ ᱠᱮᱜᱼᱟ ᱥᱮ ᱵᱟᱝᱜᱮ? ᱛᱮᱦᱮᱧ ᱫᱚ ᱱᱟᱜ ᱠᱟᱹᱴᱤᱡ ᱟᱞᱮ ᱫᱚ ᱞᱮᱴ ᱠᱟᱛᱮ ᱦᱩᱭᱩᱜᱼᱟ ᱪᱚᱸᱫᱟ ᱵᱟᱥᱟᱝ ᱠᱚ, ᱡᱮᱦᱮᱛᱩ ᱵᱟᱵᱟ ᱱᱤᱛ ᱦᱚᱸ ᱟᱹᱣᱨᱤ ᱥᱮᱴᱮᱨᱚᱜᱼᱟᱭ, ᱥᱩᱫᱷᱩ ᱫᱟᱜ ᱛᱮᱫ ᱢᱮᱛᱟ ᱟᱠᱟᱫ ᱞᱮᱭᱟᱭ ᱡᱮ ᱞᱚᱞᱚ ᱟᱛᱟᱨ ᱯᱮ᱾ ᱰᱮᱴ ᱪᱮᱫ ᱤᱧ ᱞᱟᱹᱭᱟ, ᱱᱮᱠᱥᱴ ᱴᱟᱭᱤᱢ ᱦᱟᱯᱮ ᱱᱟᱜ, ᱵᱩᱫᱽᱫᱷᱚ ᱯᱩᱨᱱᱤᱢᱟ ᱱᱚᱣᱟ ᱢᱮ ᱨᱮ ᱥᱮ ᱮᱯᱨᱤᱞ ᱨᱮ ᱧᱩᱨᱩᱜ ᱠᱟᱱᱟ? ᱢᱮ, ᱵᱟᱝᱟ, ᱱᱚᱣᱟ ᱢᱟ ᱦᱩᱭᱩᱜ ᱠᱟᱱᱟ ᱪᱮᱫ? ᱮᱯᱨᱤᱞ ᱛᱚ? ᱢᱮ ᱨᱮ, ᱥᱚᱢᱵᱷᱚᱵᱚᱛᱚ ᱢᱮ ᱨᱮ, ᱢᱮ ᱨᱮᱱᱟᱜ ᱦᱚᱭᱛᱚ ᱱᱤᱭᱟᱹ ᱡᱤᱱᱤᱥᱴᱟᱜ ᱦᱩᱭᱩᱜᱼᱟ᱾ ᱢᱮ ᱨᱮ ᱥᱮ ᱡᱩᱱ, ᱵᱟᱝᱟ, ᱢᱮ ᱨᱮᱜᱮ ᱦᱚᱭᱛᱚ, ᱢᱮ ᱨᱮᱜᱮ ᱱᱟᱜ ᱦᱩᱭᱩᱜᱼᱟ ᱱᱚᱣᱟᱴᱟᱜ᱾ ᱵᱟᱝᱜᱮ, ᱛᱟᱣ ᱥᱮᱫᱟᱭ ᱦᱚᱲᱟᱜ ᱠᱟᱛᱷᱟ ᱫᱚ ᱢᱟᱱᱟᱜ ᱯᱟᱪᱷᱮ ᱥᱟᱫᱚᱢ ᱨᱮᱢ ᱫᱮᱡ ᱟᱠᱟᱱᱟ, ᱠᱷᱩᱵ ᱥᱟᱫᱚᱢ ᱨᱮ ᱫᱮᱡ ᱥᱟᱱᱟᱭᱮᱫ ᱢᱮᱭᱟ, ᱦᱮᱸ? ᱚᱱᱠᱟ ᱚᱲᱟᱜ ᱦᱚᱲ ᱫᱚ ᱚᱱᱠᱟ, ᱟᱞᱮ ᱚᱲᱟᱜ ᱨᱮ ᱚᱱᱠᱟ ᱨᱚᱲᱮᱫ ᱜᱮᱭᱟ ᱠᱚ, ᱤᱧ ᱫᱚ ᱵᱟᱹᱧ ᱵᱟᱲᱟᱭᱟ, ᱵᱟᱹᱧ ᱠᱩᱞᱤ ᱟᱠᱟᱫ ᱠᱚᱣᱟ᱾ ᱵᱟᱴ ᱱᱤᱝᱠᱟᱹ ᱡᱩᱫᱤ ᱠᱚ ᱧᱮᱞ ᱠᱷᱟᱱ, ᱛᱟᱦᱞᱮ ᱡᱟᱦᱟᱸᱭ ᱩᱱᱠᱩ ᱥᱮᱫᱟᱭ ᱨᱮᱱ ᱡᱟᱦᱟᱸᱭ ᱵᱩᱰᱷᱤ ᱠᱚ ᱢᱮᱱᱟᱜ ᱠᱚᱣᱟ, ᱩᱱᱠᱩ ᱫᱚ ᱫᱚᱢᱮ ᱠᱚ ᱮᱜᱮᱨᱟ ᱠᱚ᱾ ᱟᱪᱪᱷᱟ, ᱟᱪᱪᱷᱟ, ᱛᱚ ᱵᱟᱝ᱾ ᱪᱚᱞᱚ, ᱡᱷᱚᱛᱚ ᱫᱤᱥᱚᱢ ᱨᱮᱜᱮ ᱢᱚᱴᱟᱢᱩᱴᱤ ᱡᱷᱚᱛᱚ ᱯᱚᱨᱚᱵᱽ ᱜᱮ ᱢᱟᱱᱟᱣ ᱦᱩᱭᱩᱜ ᱜᱮᱭᱟ, ᱵᱟᱝ? ᱚᱵᱚᱥᱥᱳᱭ, ᱚᱵᱚᱥᱥᱳᱭ, ᱥᱚᱱᱛᱳᱥ, ᱚᱵᱚᱥᱥᱳᱭ᱾ ᱛᱮᱦᱮᱧ ᱫᱚ ᱵᱟᱵᱟ ᱢᱮᱛᱟᱢ ᱠᱟᱹᱱᱟᱹᱧ ᱥᱮ ᱡᱮ ᱛᱮᱦᱮᱧ ᱫᱚ ᱵᱟᱵᱟ ᱢᱟᱱᱮ ᱫᱷᱩᱞᱟᱹᱴ ᱮ ᱪᱟᱞᱟᱣ ᱠᱟᱱᱟᱭ᱾ ᱵᱟᱝᱜᱮ᱾ ᱢᱚᱱᱢᱳᱦᱚᱱ, ᱵᱟᱹᱧ ᱵᱟᱲᱟᱭ ᱜᱮᱭᱟ, ᱥᱟᱹᱨᱤ ᱠᱟᱛᱷᱟ ᱵᱚᱞᱛᱮ ᱵᱟᱹᱧ ᱵᱟᱲᱟᱭ ᱜᱮᱭᱟ᱾ ᱵᱟᱴ ᱟᱯᱮ ᱡᱚᱠᱷᱚᱱ ᱯᱮ ᱞᱟᱹᱭᱟ ᱥᱮ ᱡᱮ ᱤᱝᱞᱤᱥ ᱛᱮ ᱡᱚᱠᱷᱚᱱ ᱯᱮ ᱴᱟᱭᱯᱤᱝᱟ ᱥᱮ, ᱛᱚᱠᱷᱚᱱ ᱠᱤᱪᱷᱩᱴᱟᱧ ᱵᱩᱡᱷᱟᱹᱣ ᱜᱮᱭᱟ ᱡᱮ ᱱᱩᱭ ᱪᱮᱫ ᱡᱤᱱᱤᱥᱮ ᱞᱟᱹᱭᱮᱫᱟᱭ ᱢᱮᱱᱛᱮ᱾ ᱟᱫᱚ ᱚᱱᱟ ᱠᱷᱟᱹᱛᱤᱨ ᱚᱱᱟ ᱨᱮᱱᱟᱜ ᱮᱱᱥᱟᱨ ᱦᱚᱸ ᱟᱫᱚᱧ ᱮᱢᱟ ᱯᱮᱭᱟ᱾ ᱢᱩ ᱢᱟᱱᱮ ᱪᱮᱫ? ᱢᱩ ᱢᱟᱱᱮ ᱤᱧ ᱵᱟᱹᱧ ᱵᱟᱲᱟᱭ ᱛᱟᱦᱮᱸᱫ᱾ ᱢᱩ ᱢᱟᱱᱮ ᱤᱧ ᱠᱟᱹᱱᱟᱹᱧ, ᱢᱟᱱᱮ ᱤᱧ᱾ ᱱᱤᱭᱟᱹ ᱵᱟᱹᱭ ᱵᱟᱹᱭ ᱛᱮ ᱠᱤᱪᱷᱩᱴᱟ ᱠᱤᱪᱷᱩᱴᱟ ᱪᱮᱫ ᱮᱜ ᱟᱹᱧ᱾ ᱚᱵᱚᱥᱥᱳᱭ᱾ ᱟᱪᱪᱷᱟ, ᱥᱚᱝᱠᱚᱨ ᱴᱩᱰᱩ, ᱛᱟᱢᱤᱞ ᱫᱤᱥᱚᱢ ᱠᱷᱚᱱ ᱵᱚᱱ ᱧᱮᱞ ᱞᱟᱹᱭᱮᱜᱼᱟ, ᱵᱟᱝ? ᱟᱹᱰᱤ ᱟᱹᱰᱤ ᱥᱟᱨᱦᱟᱣ᱾ ᱟᱨ ᱫᱤᱥᱚᱢ ᱚᱲᱟᱜ ᱫᱚ ᱚᱠᱟᱨᱮ ᱠᱟᱱ ᱛᱟᱵᱚᱣᱟ, ᱥᱚᱝᱠᱚᱨ ᱴᱩᱰᱩ? ᱱᱤᱝᱠᱟᱹ ᱠᱳᱱᱳ ᱥᱚᱢᱚᱭ ᱦᱟᱯᱮ ᱞᱟᱹᱭᱟᱵᱚᱱᱟ ᱱᱟᱜ ᱡᱮ ᱛᱤᱥᱚᱜ ᱚᱱᱟᱴᱟᱜ ᱦᱩᱭᱩᱜᱼᱟ ᱱᱟᱜ, ᱡᱮ ᱵᱩᱫᱽᱫᱷᱚ ᱯᱩᱨᱱᱤᱢᱟ, ᱮᱱ ᱦᱤᱞᱳᱜ ᱫᱚᱢᱮ ᱜᱮ ᱢᱚᱴᱟᱢᱩᱴᱤ ᱵᱷᱟᱹᱜᱤ ᱜᱮᱠᱚ ᱦᱚᱨᱚᱜ ᱜᱮᱭᱟ ᱠᱚ᱾ ᱟᱪᱪᱷᱟ, ᱩᱲᱤᱥᱥᱟ ᱥᱴᱮᱴ, ᱪᱚᱞᱚ, ᱟᱹᱰᱤ ᱱᱟᱯᱟᱭ᱾ ᱟᱫᱚ ᱚᱲᱟᱜ ᱫᱚᱵᱚᱱ ᱦᱮᱡ ᱵᱟᱲᱟᱜ ᱠᱟᱱ ᱜᱮᱭᱟ ᱥᱮ ᱵᱟᱝ ᱜᱮ, ᱥᱚᱝᱠᱚᱨ ᱴᱩᱰᱩ? ᱟᱯᱮ ᱠᱚᱦᱚᱸ ᱠᱟᱹᱴᱤᱡ ᱪᱮᱫᱟᱹᱧ ᱛᱟᱵᱚ ᱯᱮ, ᱢᱚᱱᱢᱳᱦᱚᱱ, ᱡᱮ ᱩᱲᱤᱭᱟ ᱵᱷᱟᱥᱟ ᱠᱚ᱾ ᱚᱵᱚᱥᱥᱳᱭ, ᱚᱵᱚᱥᱥᱳᱭ᱾ ᱤᱧᱟᱹᱜ ᱦᱚᱭᱛᱳ ᱤᱧ ᱪᱮᱫ ᱪᱮᱫ ᱛᱮ, ᱢᱟᱱᱮ, ᱩᱲᱤᱭᱟ ᱵᱷᱟᱥᱟ ᱪᱮᱫ ᱪᱮᱫ ᱛᱮ ᱦᱚᱭᱛᱳ ᱠᱤᱪᱷᱩ ᱠᱤᱪᱷᱩ ᱣᱟᱨᱰ ᱨᱮ ᱦᱚᱭᱛᱳ ᱞᱟᱸᱫᱟ ᱜᱚᱫᱟ ᱯᱮ ᱱᱟᱜ ᱡᱮ ᱱᱩᱭ ᱫᱚ ᱪᱮᱫ ᱮ ᱞᱟᱹᱭ ᱠᱮᱜᱼᱟᱭ ᱱᱚᱣᱟ ᱨᱮᱱᱟᱜ, ᱱᱚᱣᱟ ᱫᱚ᱾ ᱡᱟᱦᱟᱸᱭ ᱢᱤᱫᱴᱟᱝ ᱟᱡᱟᱵ ᱡᱚᱠᱷᱚᱱ ᱯᱩᱭᱞᱩ ᱡᱚᱠᱷᱚᱱ ᱪᱮᱫᱟᱭ, ᱛᱚᱠᱷᱚᱱ ᱩᱱᱤᱭᱟᱜ, ᱢᱟᱱᱮ, ᱡᱟᱦᱟᱸ ᱨᱚᱲ ᱴᱟᱜ ᱠᱟᱹᱴᱤᱡ ᱟᱞᱟᱫᱟ ᱜᱮ ᱵᱩᱡᱷᱟᱹᱜᱼᱟ᱾ ᱟᱨ ᱫᱮᱵᱽᱨᱟᱡᱽ, ᱡᱚᱦᱟᱨ ᱜᱮ᱾ ᱚᱵᱚᱥᱥᱳᱭ, ᱦᱚᱯᱚᱱ ᱦᱮᱢᱵᱨᱚᱢ, ᱪᱟᱞᱟᱜ ᱦᱩᱭᱩᱜᱼᱟ, ᱡᱷᱟᱲᱠᱷᱚᱸᱰ ᱠᱷᱚᱱ ᱵᱚᱱ ᱞᱟᱹᱭᱮᱜᱼᱟ, ᱪᱟᱞᱟᱜ ᱦᱩᱭᱩᱜᱼᱟ, ᱪᱮᱫᱟᱜ ᱵᱟᱝ ᱜᱮ᱾ ᱪᱟᱞᱟᱜ ᱥᱟᱱᱟᱧ ᱜᱮᱭᱟ, ᱵᱷᱟᱜᱤ ᱵᱷᱟᱜᱤ ᱡᱟᱭᱜᱟ ᱠᱚ ᱪᱟᱞᱟᱜ ᱥᱟᱱᱟᱧ ᱜᱮᱭᱟ᱾ ᱟᱨ ᱩᱱᱟᱹᱜ ᱫᱤᱱ, ᱢᱟᱱᱮ, ᱱᱤᱡᱮᱨᱟᱜ ᱠᱟᱹᱢᱤ ᱜᱮ ᱵᱟᱝ ᱪᱟᱵᱟᱜᱼᱟ, ᱛᱚᱢ ᱪᱟᱞᱟᱜᱼᱟ ᱪᱤᱠᱟᱹᱛᱮ? ᱢᱤᱫ ᱥᱚᱯᱛᱟ ᱡᱩᱫᱤ ᱪᱷᱩᱴᱤᱢ ᱦᱟᱛᱟᱣᱟ, ᱚᱱᱟ ᱞᱟᱹᱜᱤᱫ ᱦᱚᱸ, ᱟᱨ ᱚᱱᱟ ᱡᱤᱱᱤᱥ ᱡᱮ ᱚᱠᱚᱭ ᱦᱚᱸᱠᱚ ᱮᱢᱟᱢᱟ ᱠᱚ, ᱚᱱᱠᱟᱱ ᱮᱢ ᱠᱚ ᱦᱚᱲ ᱵᱟᱹᱪᱩᱜ ᱠᱚᱣᱟ᱾ ᱢᱟᱱᱮ, ᱮᱢ ᱠᱚ ᱦᱚᱲ ᱵᱚᱞᱛᱮ ᱪᱮᱫ ᱞᱮᱠᱟ, ᱡᱮᱴᱟ, ᱢᱟᱱᱮ, ᱟᱞᱮ ᱡᱟᱦᱟᱸ, ᱢᱟᱱᱮ, ᱡᱟᱦᱟᱸ ᱡᱟᱭᱜᱟ ᱨᱮ ᱟᱞᱮ ᱥᱴᱟᱰᱤ ᱟᱞᱮ ᱛᱚ ᱚᱱᱟ ᱡᱟᱭᱜᱟ ᱨᱮ ᱢᱤᱫᱴᱟᱝ ᱱᱳᱴᱥ ᱟᱨᱠᱤ ᱛᱟᱦᱮᱱ ᱜᱮᱭᱟ᱾ ᱛᱚ ᱚᱱᱟ ᱠᱚ ᱡᱤᱱᱤᱥ ᱢᱤᱫ ᱫᱷᱟᱣ ᱡᱩᱫᱤᱢ ᱯᱟᱨᱚᱢᱟ ᱥᱮ, ᱟᱫᱚ ᱚᱱᱟ ᱡᱮ ᱟᱨᱚ ᱢᱤᱫ ᱫᱷᱟᱣ ᱵᱷᱟᱵᱮ ᱡᱮ ᱮᱢᱟᱭ, ᱚᱱᱠᱟ ᱫᱚ ᱵᱟᱝ ᱜᱮ᱾ ᱟᱨᱚ ᱟᱹᱰᱤ, ᱢᱟᱱᱮ, ᱦᱚᱲ ᱠᱷᱟᱹᱞᱤ ᱛᱮᱞᱟᱣ ᱠᱚᱢ, "ᱟᱨᱮ, ᱮᱢᱟᱹᱧᱟᱢ ᱥᱮ ᱵᱟᱝᱟ, ᱞᱟᱹᱭ ᱢᱮ, ᱯᱩᱭᱥᱟᱹᱧ ᱮᱢᱟᱢᱟ, ᱛᱟᱣ ᱴᱷᱤᱠ ᱜᱮᱭᱟ, ᱮᱢᱟᱹᱧ ᱢᱮ", ᱱᱤᱝᱠᱟᱹ ᱠᱟᱛᱮ ᱞᱟᱹᱭ ᱦᱩᱭᱩᱜᱼᱟ, ᱛᱚᱵᱮ ᱜᱮ, ᱵᱟᱠᱷᱟᱱ ᱫᱚ ᱵᱟᱠᱚ ᱮᱢ ᱵᱟᱲᱟᱜ ᱟᱠᱚ᱾ ᱡᱮ ᱫᱤᱥᱟᱹ ᱵᱟᱝ ᱛᱟᱦᱮᱸ ᱞᱮᱱ ᱛᱟᱢᱟ ᱡᱮ ᱛᱮᱦᱮᱧ ᱤᱢᱯᱚᱨᱴᱮᱱᱴ ᱠᱞᱟᱥ ᱛᱟᱦᱮᱸ ᱞᱮᱱᱟ ᱢᱮᱱᱛᱮ, ᱱᱤᱝᱠᱟᱹᱭ ᱞᱟᱹᱭ ᱜᱮᱭᱟ ᱠᱚ, ᱡᱮ ᱪᱚᱞᱚ, ᱦᱤᱲᱤᱧ ᱠᱟᱜ ᱟᱹᱧ᱾ ᱟᱪᱪᱷᱟ, ST ᱠᱚᱨᱮ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱚᱠᱟ ᱠᱷᱚᱱ ᱵᱚᱱ ᱞᱟᱹᱭᱮᱜᱼᱟ? ᱡᱟᱦᱟᱸᱭ ᱠᱚᱵᱚᱱ ᱞᱟᱭᱤᱵᱷ ᱨᱮᱵᱚᱱ ᱱᱟᱣᱟ ᱱᱟᱣᱟ ᱵᱚᱱ ᱡᱩᱲᱟᱹᱜ ᱠᱟᱱᱟ, ᱛᱚ ᱚᱵᱚᱥᱥᱳᱭ ᱞᱟᱭᱤᱠ ᱫᱚ ᱠᱚᱨᱟᱣ ᱜᱚᱫ ᱠᱟᱜ ᱯᱮ᱾ ᱫᱮᱵᱽᱨᱟᱡᱽ, ᱟᱞᱮ ᱚᱲᱟᱜ ᱨᱮ 10 ᱟᱯ ᱢᱮᱢᱵᱟᱨ ᱢᱮᱱᱟᱜ ᱠᱚᱣᱟ, ᱡᱮᱴᱟ ᱟᱭᱳ, ᱢᱟᱱᱮ, ᱳᱞᱰ ᱢᱮᱱ ᱠᱷᱚᱱ ᱯᱩᱨᱟᱹ ᱡᱩᱱᱤᱭᱟᱨ ᱯᱚᱨᱡᱚᱱᱛᱚ᱾ ᱟᱨ ᱟᱞᱮ ᱫᱚᱞᱮ ᱵᱚᱭᱦᱟᱜᱼᱟ, ᱯᱮ ᱵᱚᱭᱦᱟᱜ ᱟᱞᱮ, ᱟᱞᱮ ᱫᱚ ᱣᱟᱱ ᱥᱤᱥᱴᱟᱨ, ᱴᱩ ᱵᱨᱟᱫᱟᱨ᱾ ᱴᱟᱴᱟ ᱱᱚᱜᱚᱨ ᱵᱟ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ ᱴᱟᱴᱟ ᱱᱚᱜᱚᱨ᱾ ᱟᱨ ᱦᱚᱯᱚᱱ ᱦᱮᱢᱵᱨᱚᱢ, ᱱᱚᱣᱟ ᱯᱨᱚᱯᱷᱟᱭᱤᱞ ᱨᱮ ᱡᱟᱦᱟᱸᱭ ᱯᱤᱠᱪᱟᱨ ᱢᱮᱱᱟᱜ ᱫᱚ, ᱚᱱᱟ ᱫᱚ ᱚᱠᱚᱭᱟᱜ ᱯᱤᱠᱪᱟᱨ ᱠᱟᱱᱟ? ᱵᱟᱞᱮᱥᱚᱨ, ᱟᱪᱪᱷᱟ᱾ ᱟᱨ ᱨᱮᱵᱷᱮᱫ ᱢᱩᱨᱢᱩ, ᱵᱟᱞᱮᱥᱚᱨ ᱠᱷᱚᱱ, ᱟᱹᱰᱤ ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ? ᱟᱥᱤᱭᱟᱱ ᱵᱮᱥᱨᱟ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱦᱳᱭ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱜᱮ? It's me. ᱳᱠᱮ, ᱥᱟᱹᱨᱤ ᱥᱟᱸᱜᱟᱛ ᱚᱯᱷᱤᱥᱤᱭᱟᱞ, ᱟᱹᱰᱤ ᱞᱚᱜᱚᱱ ᱜᱮ ᱫᱚ᱾ ᱦᱮᱸ᱾ ᱳᱠᱮ, ᱢᱚᱱᱢᱳᱦᱚᱱ, ᱟᱨᱚ ᱦᱤᱡᱩᱜ ᱛᱟᱵᱚᱱ ᱯᱮ ᱱᱟᱜ, ᱟᱨᱚ ᱦᱤᱡᱩᱜ ᱛᱟᱵᱚᱱ ᱯᱮ᱾ ᱨᱟᱦᱟᱞᱟ ᱨᱤᱢᱤᱞ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱚᱱᱟ ᱦᱚᱸ ᱦᱚᱯᱚᱱ᱾ ᱟᱪᱪᱷᱟ, ᱠᱟᱪᱨᱟᱯᱟᱲᱟ ᱛᱟᱨᱥᱮᱱ᱾ ᱟᱦᱳ, ᱥᱚᱨᱤ, ᱥᱚᱨᱤ᱾ ᱟᱪᱪᱷᱟ, ᱠᱟᱪᱨᱟᱯᱟᱲᱟ ᱥᱴᱮᱥᱚᱱ ᱠᱷᱚᱱ ᱡᱟᱹᱥᱛᱤ ᱥᱟᱺᱜᱤᱧ ᱫᱚ ᱵᱟᱝ ᱠᱟᱱᱟ᱾ ᱡᱟᱦᱟᱸ ᱠᱟᱪᱨᱟᱯᱟᱲᱟ ᱢᱟᱜ ᱢᱚᱬᱮᱢ ᱞᱟᱹᱭᱮᱜᱼᱟ ᱛᱚ, ᱠᱟᱪᱨᱟᱯᱟᱲᱟ ᱡᱟᱦᱟᱸ ᱥᱴᱮᱥᱚᱱ ᱢᱮᱱᱟᱜᱼᱟ ᱟᱹᱱᱤᱡ, ᱚᱱᱟ ᱥᱴᱮᱥᱚᱱ ᱠᱷᱚᱱ ᱫᱚ ᱯᱩᱨᱟᱹ ᱥᱩᱨ ᱜᱮᱭᱟ, ᱥᱩᱨ ᱜᱮᱭᱟ᱾ ᱟᱢ ᱛᱟᱲᱟᱢ ᱛᱟᱲᱟᱢ ᱛᱮᱜᱮᱢ ᱥᱮᱴᱮᱨᱚᱜᱼᱟ᱾ ᱡᱟᱹᱥᱛᱤ ᱜᱷᱟᱹᱲᱤᱡ ᱫᱚ ᱵᱟᱝ ᱮ᱾ ᱟᱨ ᱚᱞᱨᱮᱰᱤ ᱮᱱ ᱦᱤᱞᱳᱜ ᱫᱚ ᱢᱟᱱᱮ ᱡᱟᱦᱟᱸ ᱟᱣᱟᱡᱽ ᱴᱟᱜ ᱦᱤᱡᱩᱜ ᱜᱮᱭᱟ, ᱢᱟᱱᱮ ᱛᱩᱢᱫᱟᱜ ᱴᱟᱢᱟᱠ ᱨᱮᱱᱟᱜ, ᱟᱢ ᱚᱸᱰᱮ ᱱᱤᱡᱮ ᱛᱮᱜᱮᱢ ᱥᱮᱴᱮᱨ ᱫᱟᱲᱮᱭᱟᱜᱼᱟ ᱠᱟᱪᱨᱟᱯᱟᱲᱟ ᱥᱴᱮᱥᱚᱱ ᱠᱷᱚᱱ ᱫᱚ᱾ ᱵᱟᱹᱧ ᱵᱩᱡᱷᱟᱹᱣ ᱫᱟᱲᱮᱭᱟᱜ ᱠᱟᱱᱟ ᱛᱟᱨᱥᱮᱱ, ᱛᱟᱨᱥᱮᱱ ᱠᱷᱚᱱ ᱫᱚ ᱚᱠᱟ ᱥᱴᱮᱥᱚᱱ ᱠᱷᱚᱱ? ᱟᱪᱪᱷᱟ, ᱠᱟᱪᱨᱟᱯᱟᱲᱟ ᱥᱴᱮᱥᱚᱱ ᱠᱷᱚᱱ ᱵᱟᱝ? ᱚᱵᱚᱥᱥᱳᱭ ᱫᱮᱵᱽᱨᱟᱡᱽ, ᱚᱵᱚᱥᱥᱳᱭ ᱪᱟᱞᱟᱣ ᱦᱩᱭᱩᱜᱼᱟ᱾ ᱳᱠᱮ, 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 ᱥᱚᱱᱛᱳᱥ, ᱳᱠᱮ᱾ ᱟᱥᱤᱭᱟᱱ ᱵᱮᱥᱨᱟ, ᱟᱪᱪᱷᱟ, ᱡᱷᱟᱲᱠᱷᱚᱸᱰ ᱠᱷᱚᱱ᱾ ᱟᱹᱰᱤ ᱱᱟᱯᱟᱭ᱾ ᱪᱮᱫ ᱠᱚᱵᱚᱱ ᱪᱤᱠᱟᱹᱭ ᱜᱮᱭᱟ? ᱢᱩᱱᱜᱟᱹ᱾ ᱟᱪᱪᱷᱟ, ᱢᱩᱱᱜᱟᱹ ᱰᱟᱴᱟ ᱠᱚ᱾ ᱱᱟᱯᱟᱭ ᱠᱟᱛᱷᱟ ᱠᱟᱱᱟ ᱚᱱᱟ ᱦᱚᱸ᱾ ᱥᱚᱝᱠᱚᱨ ᱴᱩᱰᱩ, ᱵᱮᱝᱜᱚᱞᱤ ᱵᱟ? ᱵᱮᱝᱜᱚᱞᱤ ᱦᱚᱲ ᱱᱚᱰᱮ ᱵᱟᱹᱪᱩᱜ ᱠᱚᱫᱚ, ᱵᱟᱠᱷᱟᱱ ᱫᱚ ᱵᱮᱝᱜᱚᱞᱤ ᱛᱮ ᱠᱤᱪᱷᱩ ᱫᱚᱧ ᱨᱚᱲ ᱟᱸᱡᱚᱢ ᱠᱮᱵᱚᱱᱟ᱾ ᱳᱠᱮ, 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 ᱥᱟᱹᱨᱤ ᱥᱟᱸᱜᱟᱛ, ᱳᱠᱮ, ᱳᱠᱮ᱾ ᱟᱨ ᱡᱟᱹᱥᱛᱤ ᱢᱤᱱᱤᱴ ᱵᱟᱹᱧ ᱛᱟᱦᱮᱱᱟ, ᱡᱟᱥᱴ 2 ᱥᱮᱠᱮᱱᱰ ᱞᱮᱠᱟᱧ ᱛᱟᱦᱮᱱᱟ ᱱᱟᱜ᱾ ᱟᱪᱪᱷᱟ, ᱨᱟᱦᱟᱞᱟ ᱨᱤᱢᱤᱞ, ᱟᱹᱰᱤ ᱱᱟᱯᱟᱭ᱾ ᱡᱷᱟᱲᱠᱷᱚᱸᱰ ᱠᱷᱚᱱ ᱵᱚᱱ ᱞᱟᱹᱭᱮᱜᱼᱟ, ᱪᱮᱫ ᱠᱚᱵᱚᱱ ᱪᱤᱠᱟᱹᱭ ᱜᱮᱭᱟ ᱟᱨ? ᱟᱪᱪᱷᱟ, ᱱᱟᱯᱟᱭ ᱜᱟᱛᱮ᱾ ᱟᱪᱪᱷᱟ, ᱟᱪᱪᱷᱟ᱾ ᱚᱱᱟ ᱦᱚᱸ ᱱᱟᱯᱟᱭ ᱠᱟᱛᱷᱟ ᱠᱟᱱ ᱜᱮᱭᱟ, ᱦᱚᱯᱚᱱ ᱦᱮᱢᱵᱨᱚᱢ᱾ ᱳᱠᱮ, ᱳᱠᱮ ᱥᱚᱱᱛᱳᱥ, ᱳᱠᱮ᱾ ᱟᱨ ᱡᱟᱹᱥᱛᱤ ᱢᱤᱱᱤᱴ ᱵᱟᱹᱧ ᱛᱟᱦᱮᱱᱟ ᱱᱟᱜ, ᱡᱟᱹᱥᱛᱤ ᱥᱮᱠᱮᱱᱰ ᱵᱟᱹᱧ ᱛᱟᱦᱮᱱᱟ, ᱟᱨ 2 ᱥᱮᱠᱮᱱᱰ᱾ ᱚᱞᱨᱮᱰᱤ ᱴᱟᱭᱤᱢ ᱢᱟ ᱦᱩᱭᱱᱟ᱾ ᱡᱮᱥ ᱞᱳᱠᱟᱞ, ᱡᱚᱦᱟᱨ ᱜᱮ᱾ ᱟᱪᱪᱷᱟ, ᱨᱟᱭᱨᱚᱝᱯᱩᱨ ᱠᱷᱚᱱ ᱵᱟ? ᱪᱚᱞᱚ, ᱟᱹᱰᱤ ᱱᱟᱯᱟᱭ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱱᱟᱜ᱾ ᱟᱪᱪᱷᱟ, ᱨᱟᱦᱟᱞᱟ ᱨᱤᱢᱤᱞ, ᱤᱧ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ, ᱢᱟᱱᱮ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱟᱨ ᱫᱤᱥᱚᱢ ᱚᱲᱟᱜ ᱛᱤᱧ ᱫᱚ ᱩᱲᱤᱥᱥᱟ ᱠᱟᱱ ᱛᱤᱧᱟ᱾ ᱟᱪᱪᱷᱟ, ᱢᱟᱱᱰᱤ ᱡᱷᱟᱠᱟᱥ, ᱧᱮᱞ ᱢᱮᱥᱮ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫ ᱫᱚ, ᱚᱱᱟ ᱢᱟ ᱯᱩᱭᱞᱩ ᱠᱷᱚᱱ ᱜᱤᱧ ᱢᱮᱛᱟᱢ ᱠᱟᱱ ᱫᱚ ᱡᱮ ᱚᱸᱰᱮ ᱪᱟᱞᱟᱣ ᱠᱟᱛᱮ, ᱤᱧᱟᱹᱜ, ᱢᱟᱱᱮ, ᱡᱚᱭᱮᱱᱚᱜ ᱛᱟᱵᱚ ᱯᱮᱥᱮ, ᱡᱷᱚᱛᱚ ᱠᱤᱪᱷᱩ ᱤᱧᱟᱹᱜ ᱰᱤᱴᱮᱞᱥ ᱢᱮᱱᱟᱜ ᱟᱠᱟᱫᱼᱟ ᱚᱸᱰᱮ᱾ ᱟᱨ ᱚᱸᱰᱮ ᱡᱩᱫᱤ ᱠᱳᱱᱳ ᱠᱤᱪᱷᱩ ᱯᱟᱨᱥᱚᱱᱟᱞ ᱡᱤᱱᱤᱥ ᱠᱚ ᱡᱩᱫᱤ ᱤᱢᱯᱚᱨᱴᱮᱱᱴ ᱡᱩᱫᱤ ᱛᱟᱦᱮᱱᱟ, ᱚᱸᱰᱮ ᱠᱩᱞᱤᱧ ᱛᱟᱵᱚ ᱯᱮ, ᱞᱟᱹᱭ ᱟᱯᱮᱭᱟᱹᱧ ᱡᱚᱛᱚᱴᱟ ᱤᱧᱟᱹᱜ ᱥᱚᱢᱵᱷᱚᱵ᱾ ᱨᱟᱡᱮᱥ, ᱡᱚᱦᱟᱨ ᱜᱮ᱾ ᱢᱟᱢᱟ ᱨᱮ ᱦᱮᱡ ᱠᱟᱱᱟ᱾ ᱱᱟᱯᱟᱭ ᱠᱟᱛᱷᱟ ᱠᱟᱱᱟ ᱛᱚ, ᱢᱟᱢᱟ ᱚᱲᱟᱜ ᱮᱢ ᱦᱮᱡ ᱠᱟᱱᱟ ᱱᱚᱣᱟ ᱫᱚ ᱵᱟᱝ? ᱵᱮᱥᱨᱟ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱮᱥᱨᱟ ᱡᱤ, ᱟᱢ ᱫᱚ ᱚᱠᱟ ᱠᱷᱚᱱ? ᱴᱟᱠᱞᱟᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱ? ᱨᱟᱡᱮᱥ, ᱡᱚᱦᱟᱨ ᱜᱮ᱾ ᱟᱪᱪᱷᱟ, ᱦᱳᱭ, ᱡᱮ ᱮᱥ ᱞᱳᱠᱟᱞ᱾ ᱛᱚ ᱱᱮᱠᱥᱴ ᱴᱟᱭᱤᱢ ᱦᱤᱡᱩᱜ ᱛᱟᱵᱚ ᱯᱮ ᱱᱟᱜ, ᱱᱤᱭᱟᱹ ᱢᱟ ᱴᱟᱭᱤᱢ ᱟᱨ ᱚᱠᱛᱚ ᱢᱟ ᱪᱟᱵᱟᱭᱮᱱ ᱛᱤᱧᱟ᱾ 8ᱴᱟ ᱠᱷᱚᱱ ᱞᱟᱭᱤᱵᱷ ᱨᱤᱧ ᱦᱤᱡᱩᱜ ᱜᱮᱭᱟ, ᱦᱤᱡᱩᱜ ᱛᱟᱵᱚᱱ ᱯᱮ, ᱦᱳᱭ ᱥᱮ? Okay, it's me, okay, okay. Okay. ᱟᱨᱥᱤᱭᱟᱱ ᱵᱮᱥᱨᱟ, ᱟᱹᱰᱤ ᱱᱟᱯᱟᱭ ᱠᱟᱛᱷᱟ ᱠᱟᱱᱟ᱾ ᱦᱚᱯᱚᱱ ᱦᱮᱢᱵᱨᱚᱢ, ᱩᱱᱟᱹᱜ ᱜᱷᱟᱹᱲᱤᱡ ᱯᱚᱨ ᱱᱤᱛᱚᱜ ᱮᱢ ᱠᱩᱞᱤᱧ ᱠᱟᱱᱟ ᱡᱮ ᱰᱟᱺᱜᱩᱣᱟᱹ ᱜᱤᱭᱟᱹᱧ ᱥᱮ ᱵᱟᱯᱞᱟ ᱜᱤᱭᱟᱹᱧ? ᱩᱱᱟᱹᱜ ᱜᱷᱟᱹᱲᱤᱡ ᱫᱷᱚᱨᱮ ᱵᱟᱢ ᱴᱷᱤᱠᱟᱹᱭᱮᱜᱼᱟ ᱡᱮᱧ ᱵᱟᱯᱞᱟ ᱜᱮᱭᱟ ᱥᱮᱧ ᱰᱟᱺᱜᱩᱣᱟᱹ ᱜᱮᱭᱟ? ᱟᱯᱟᱛᱚᱛᱚ ᱤᱧ ᱫᱚ ᱱᱤᱛᱚᱜ ᱥᱤᱝᱜᱮᱞ ᱜᱤᱭᱟᱹᱧ, ᱦᱮᱸ ᱥᱮ? ᱥᱤᱝᱜᱮᱞ ᱜᱤᱭᱟᱹᱧ᱾ ᱡᱷᱟᱲᱠᱷᱚᱸᱰ ᱠᱷᱚᱱ, ᱟᱹᱰᱤ ᱱᱟᱯᱟᱭ᱾ ᱟᱪᱪᱷᱟ, ᱨᱟᱡᱮᱥ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱳᱠᱮ, ᱦᱳᱭ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱥᱮᱴᱮᱨ ᱠᱟᱱ ᱛᱟᱵᱚ, ᱟᱹᱰᱤ ᱟᱹᱰᱤ ᱥᱟᱨᱦᱟᱣ᱾ ᱟᱨ ᱱᱮᱠᱥᱴ ᱴᱟᱭᱤᱢ ᱱᱟᱜ ᱦᱤᱡᱩᱜ ᱛᱟᱵᱚᱱ ᱯᱮ ᱞᱟᱭᱤᱵᱷ ᱨᱮ, ᱱᱮᱠᱥᱴ ᱫᱚ ᱵᱟᱝ, ᱱᱮᱠᱥᱴ ᱮᱯᱤᱥᱳᱰ ᱨᱮ ᱟᱨᱠᱤ᱾ ᱜᱟᱯᱟ ᱦᱤᱡᱩᱜ ᱛᱟᱵᱚᱱ ᱯᱮ ᱱᱟᱜ 8ᱴᱟ ᱠᱷᱚᱡ ᱞᱟᱭᱤᱵᱷ ᱨᱤᱧ ᱡᱩᱲᱟᱹᱜᱼᱟ ᱟᱯᱮ ᱠᱚ ᱥᱟᱞᱟᱜ᱾ ᱟᱨ ᱛᱮᱦᱮᱧ ᱡᱟᱦᱟᱸᱭ ᱛᱟᱭᱱᱚᱢ ᱨᱮᱯᱮ ᱦᱮᱡ ᱟᱠᱟᱱ ᱛᱟᱵᱚ, ᱠᱟᱹᱴᱤᱡ ᱜᱟᱯᱟ ᱠᱟᱹᱴᱤᱡ ᱴᱟᱭᱤᱢ ᱠᱚ ᱧᱟᱢ ᱠᱟᱛᱮ ᱠᱟᱹᱴᱤᱡ ᱮᱰᱵᱷᱟᱱᱥ ᱨᱮ ᱦᱤᱡᱩᱜ ᱛᱟᱵᱚ ᱯᱮ, ᱦᱮᱸ ᱥᱮ? ᱟᱨ ᱡᱷᱚᱛᱚ ᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱴᱟᱴᱟ, ᱵᱟᱭ ᱵᱟᱭ᱾